ᱵᱚᱨᱥᱚ ᱠᱷᱚᱱ ᱢᱤᱫᱴᱮᱱ ᱠᱚᱝᱜᱨᱮᱥ ᱨᱮᱱ ᱠᱟᱨᱡᱚᱠᱚᱨᱛᱟ ᱛᱟᱦᱮᱸ ᱠᱟᱱᱟ, ᱞᱟᱹᱴᱩ ᱠᱟᱨᱡᱚᱠᱚᱨᱛᱟ᱾ ᱩᱱᱤ ᱛᱚᱛᱷᱟᱠᱚᱛᱷᱤᱛᱚ ᱤᱱᱰᱤᱡᱤᱱᱟᱥ ᱯᱤᱯᱚᱞᱟᱜ ᱡᱮ ᱰᱮᱯᱷᱤᱱᱤᱥᱚᱱ ᱥᱮ ᱥᱚᱝᱜᱟ ᱢᱮᱱᱟᱜᱼᱟ, UNO ᱨᱮᱱᱟᱜ ᱰᱤᱠᱞᱟᱨᱮᱥᱚᱱ ᱨᱮᱱᱟᱜ ᱡᱮ ᱥᱚᱝᱜᱟᱭ ᱛᱮᱭᱟᱨ ᱠᱟᱜ, ᱚᱱᱟ ᱥᱚᱝᱜᱟ ᱚᱱᱩᱡᱟᱭᱤ ᱩᱱᱤ ᱤᱱᱰᱤᱡᱤᱱᱟᱥ ᱮ ᱵᱟᱝ ᱠᱟᱱᱟ᱾ ᱚᱱᱠᱟᱱ ᱵᱮᱠᱛᱤ ᱠᱚ ᱠᱩᱞ ᱠᱮᱫᱮᱭᱟ ᱮᱵᱚᱝ ᱩᱱᱤ ᱱᱤᱭᱟᱹ ᱯᱟᱲᱦᱟᱣ ᱠᱟᱛᱮ ᱠᱚ ᱠᱩᱞ ᱠᱟᱫᱮᱭᱟ ᱡᱮ ᱵᱷᱟᱨᱚᱛ ᱵᱚᱨᱥᱚ ᱨᱮᱫᱚ ᱤᱱᱰᱤᱡᱤᱱᱟᱥ ᱯᱤᱯᱚᱞ ᱜᱮ ᱵᱟᱹᱱᱩᱜ ᱠᱚᱣᱟ᱾ ᱮᱵᱚᱝ ᱦᱟᱸᱰᱮ ᱪᱟᱞᱟᱣ ᱠᱟᱛᱮ ᱢᱮᱱ ᱠᱮᱫᱟ, ᱟᱞᱮ ᱵᱷᱟᱨᱚᱛ ᱵᱚᱨᱥᱚ ᱨᱮᱫᱚ ᱤᱱᱰᱤᱡᱤᱱᱟᱥ ᱯᱤᱯᱚᱞ ᱜᱮ ᱵᱟᱹᱱᱩᱜ ᱠᱚᱣᱟ᱾ ᱤᱱᱰᱤᱡᱤᱱᱟᱥ ᱯᱤᱯᱚᱞ ᱡᱟᱦᱟᱸ UNO ᱨᱮᱱᱟᱜ ᱨᱮᱡᱩᱞᱩᱥᱚᱱ ᱨᱮ ᱡᱟᱦᱟᱸ ᱚᱞ ᱢᱮᱱᱟᱜ ᱡᱮ ᱱᱩᱠᱩ ᱱᱩᱠᱩ ᱤᱱᱰᱤᱡᱤᱱᱟᱥ ᱯᱤᱯᱚᱞ ᱠᱚ ᱯᱟᱲᱟᱜᱼᱟ, ᱱᱩᱭ ᱱᱚᱰᱮ ᱠᱷᱚᱱ ᱪᱟᱞᱟᱣ ᱠᱟᱛᱮ ᱢᱮᱱ ᱠᱮᱫᱟ, ᱟᱞᱮ ᱚᱸᱰᱮ ᱫᱚ ᱤᱱᱰᱤᱡᱤᱱᱟᱥ ᱯᱤᱯᱚᱞ ᱜᱮ ᱵᱟᱹᱱᱩᱜ᱾ ᱡᱟᱨ ᱡᱚᱱᱱᱚ ᱜᱞᱳᱵᱟᱞ ᱡᱮ ᱚᱨᱛᱷᱚᱱᱤᱛᱤ ᱨᱮᱱᱟᱜ ᱞᱟᱵᱷ ᱞᱚᱵᱷᱟᱝᱥᱚ ᱵᱷᱟᱨᱚᱛ ᱠᱩᱞ ᱯᱮ ᱢᱮᱱᱮᱫ ᱠᱟᱱ, ᱚᱱᱟ ᱫᱚ ᱚᱠᱚᱭ ᱴᱷᱮᱱ ᱪᱟᱞᱟᱜᱼᱟ? ᱩᱱᱠᱩ ᱦᱚᱲ ᱜᱮᱢᱟ ᱵᱟᱹᱱᱩᱜ ᱠᱚᱣᱟ᱾ ᱛᱚ ᱥᱚᱨᱠᱟᱨ ᱥᱟᱫᱷᱤᱱᱚᱛᱟ ᱨᱮᱱᱟᱜ ᱛᱤᱦᱤᱧ ᱥᱟᱵ ᱠᱟᱜ ᱢᱮ 74 ᱵᱚᱪᱷᱚᱨ ᱦᱩᱭᱱᱟ, ᱩᱱ ᱥᱚᱢᱚᱭ ᱯᱨᱟᱭ ᱯᱟᱥᱮ ᱚᱱᱠᱟ 68 ᱱᱟᱜᱟᱫ ᱪᱟᱞᱟᱜᱼᱟ, 68-69 ᱵᱚᱪᱷᱚᱨ ᱥᱟᱫᱷᱤᱱᱚᱛᱟ ᱨᱮᱱᱟᱜ ᱦᱩᱭᱩᱜᱚᱜ ᱠᱟᱱ ᱛᱟᱦᱮᱱᱟ᱾ ᱛᱚ 68-69 ᱵᱚᱪᱷᱚᱨ ᱥᱚᱨᱠᱟᱨ ᱢᱟᱛᱚ ᱫᱤᱥᱚᱢ ᱨᱮᱱᱟᱜ ᱥᱚᱝᱵᱤᱫᱷᱟᱱ ᱚᱱᱩᱡᱟᱭᱤ ᱚᱠᱟᱴᱟᱜ ᱟᱵᱚᱣᱟᱜ ᱯᱨᱟᱯᱯᱚ, ᱤᱱᱰᱤᱡᱤᱱᱟᱥ ᱯᱤᱯᱩᱞᱥ ᱠᱚᱣᱟᱜ ᱚᱠᱟᱴᱟᱜ ᱯᱨᱟᱯᱯᱚ, ᱚᱱᱟ ᱢᱟᱛᱚ ᱵᱟᱭ ᱮᱢ ᱞᱮᱱ᱾ ᱡᱟᱛᱮ ᱮᱴᱟᱜ ᱫᱤᱥᱚᱢ ᱠᱷᱚᱱ ᱦᱚᱸ, ᱜᱞᱳᱵᱟᱞ ᱠᱷᱚᱱ ᱦᱚᱸ ᱡᱟᱛᱮ ᱱᱩᱠᱩ ᱥᱟᱛᱷ ᱥᱚᱦᱚᱡᱳᱜᱤᱛᱟ ᱧᱟᱢ ᱠᱟᱛᱮ ᱵᱟᱝ ᱠᱚ ᱞᱟᱦᱟ ᱫᱟᱲᱮᱭᱟᱜ, ᱚᱱᱟ ᱵᱟᱠᱷᱨᱟ ᱜᱷᱳᱥᱚᱱᱟᱭ ᱮᱢ ᱠᱮᱫᱟ, ᱵᱷᱟᱨᱚᱛ ᱨᱮ ᱤᱱᱰᱤᱡᱤᱱᱟᱥ ᱯᱤᱯᱩᱞ ᱜᱮ ᱵᱟᱹᱱᱩᱜ ᱠᱚᱣᱟ᱾ International Day for the World Indigenous People, ᱚᱨᱛᱷᱟᱛ ᱱᱚᱣᱟ ᱡᱟᱦᱟᱸ ᱤᱝᱨᱮᱡᱤ ᱛᱮ ᱡᱟᱦᱟᱸ ᱵᱟᱠᱷᱨᱟᱧ ᱞᱟᱹᱭ ᱠᱮᱫ, International Day for the World Indigenous People, ᱱᱚᱣᱟ ᱧᱩᱛᱩᱢ ᱛᱮ 1994 ᱥᱟᱞ ᱨᱮᱱᱟᱜ ᱛᱤᱦᱤᱧᱟᱜ ᱫᱤᱱ ᱨᱮ ᱵᱤᱥᱥᱚ ᱨᱮᱱ ᱛᱟᱢᱟᱢ ᱡᱮ ᱤᱱᱰᱤᱡᱤᱱᱟᱥ ᱯᱤᱯᱩᱞ ᱦᱮᱱᱟᱜ ᱠᱚ, ᱛᱚ ᱩᱱᱠᱩᱣᱟᱜ ᱦᱚᱠ ᱟᱹᱭᱫᱟᱹᱨ ᱥᱮ ᱩᱱᱠᱩᱣᱟᱜ ᱩᱛᱛᱷᱟᱱ ᱞᱟᱹᱜᱤᱫ ᱟᱨᱛᱷᱤᱠ, ᱥᱟᱢᱟᱡᱤᱠ, ᱨᱟᱡᱽᱱᱳᱭᱛᱤᱠ, ᱥᱤᱠᱠᱷᱟᱱᱳᱭᱛᱤᱠ, ᱥᱟᱝᱥᱠᱨᱤᱛᱤᱠ ᱥᱚᱢᱚᱥᱛᱚ ᱞᱮᱠᱟᱱᱟᱜ ᱛᱮ ᱩᱛᱱᱟᱹᱣ ᱞᱟᱹᱜᱤᱫ ᱛᱮ ᱡᱟᱦᱟᱸ ᱢᱤᱫᱴᱮᱱ ᱜᱷᱳᱥᱚᱱᱟ ᱠᱚ ᱡᱟᱹᱨᱤ ᱞᱮᱫ, ᱡᱟᱦᱟᱸ ᱢᱤᱫᱴᱮᱱ ᱨᱮᱡᱩᱞᱩᱥᱚᱱ ᱠᱚ ᱛᱮᱭᱟᱨ ᱠᱟᱛᱮ ᱥᱟᱨᱟ ᱵᱤᱥᱥᱚᱵᱮᱯᱤ ᱠᱚ ᱪᱷᱟᱹᱴᱭᱟᱹᱨ ᱞᱮᱫ, ᱟᱨ ᱚᱱᱟ ᱛᱮᱜᱮ ᱛᱮᱦᱮᱧ International Day for the World Indigenous People ᱵᱚᱱ ᱢᱮᱛᱟᱜᱼᱟ᱾ ᱛᱚ ᱱᱚᱣᱟ ᱠᱟᱛᱷᱟ ᱨᱮᱱᱟᱜ ᱵᱟᱝᱞᱟ ᱥᱮ ᱦᱚᱲ ᱪᱮᱫᱟᱜ ᱵᱟᱹᱧ ᱞᱟᱹᱭ ᱮᱫᱟ? ᱠᱟᱨᱚᱱ ᱱᱚᱣᱟ ᱠᱟᱛᱷᱟ ᱚᱱᱩᱵᱟᱫ ᱞᱮᱠᱷᱟᱡ ᱜᱮ ᱛᱟᱢᱟᱢ ᱵᱷᱟᱨᱚᱛ ᱵᱚᱨᱥᱚ ᱨᱮ ᱟᱹᱰᱤ ᱢᱟᱨᱟᱝ ᱵᱤᱵᱟᱫ ᱡᱟᱱᱟᱢᱚᱜᱼᱟ᱾ ᱱᱚᱣᱟ ᱡᱟᱦᱟᱸ ᱤᱝᱨᱮᱡᱤ ᱠᱟᱛᱷᱟ ᱠᱟᱱᱟ, ᱱᱚᱣᱟ ᱠᱟᱛᱷᱟ ᱡᱩᱫᱤ ᱚᱱᱩᱵᱟᱫᱚᱜᱼᱟ, ᱛᱟᱦᱞᱮ ᱥᱟᱨᱟ ᱵᱷᱟᱨᱚᱛ ᱵᱚᱨᱥᱚ ᱵᱮᱯᱤ ᱢᱤᱫᱴᱮᱱ ᱟᱹᱰᱤ ᱢᱟᱨᱟᱝ ᱵᱤᱥᱨᱤᱝᱠᱷᱚᱞᱟ ᱯᱚᱨᱤᱥᱛᱷᱤᱛᱤ ᱛᱮᱭᱟᱨᱚᱜᱼᱟ᱾ ᱛᱚ ᱤᱧ ᱯᱟᱦᱴᱟ ᱥᱮᱫ ᱠᱷᱚᱱ ᱱᱤᱭᱟᱹᱧ ᱢᱮᱱᱟ, ᱡᱟᱦᱟᱸ UNO ᱚᱨᱛᱷᱟᱛ ᱤᱭᱩᱱᱟᱭᱴᱮᱰ ᱱᱮᱥᱚᱱᱥ ᱚᱯᱷ ᱚᱨᱜᱟᱱᱟᱭᱡᱮᱥᱚᱱᱥ ᱨᱮᱱᱟᱜ ᱡᱟᱦᱟᱸ ᱨᱮᱡᱩᱞᱮᱥᱚᱱ ᱢᱮᱱᱟᱜᱼᱟ, ᱚᱱᱟ ᱨᱮᱡᱩᱞᱮᱥᱚᱱ ᱨᱮ ᱡᱟᱦᱟᱸ ᱢᱮᱱᱟᱜᱼᱟ, ᱚᱱᱟ ᱠᱟᱛᱷᱟ ᱜᱮ ᱤᱧ ᱫᱚᱧ ᱢᱮᱱᱫᱟ, International Day for the World Indigenous People᱾ Bharat ᱵᱚᱨᱥᱚ ᱨᱮᱱ ᱛᱟᱢᱟᱢ ᱵᱩᱫᱽᱫᱷᱤᱡᱤᱵᱤ ᱚᱠᱚᱭ ᱚᱠᱟ ᱞᱮᱠᱟ ᱠᱚ ᱚᱱᱩᱵᱟᱫᱟ, ᱚᱱᱟ ᱩᱱᱠᱩᱣᱟᱜ ᱵᱮᱠᱛᱤᱜᱚᱛᱚ ᱵᱮᱯᱟᱨ ᱠᱟᱱᱟ᱾ ᱵᱷᱟᱨᱚᱛ ᱵᱚᱨᱥᱚ ᱨᱮᱱ ᱵᱩᱫᱽᱫᱷᱤᱡᱤᱵᱤ ᱠᱚ ᱩᱱᱠᱩ ᱚᱠᱚᱭ ᱚᱠᱟ ᱞᱮᱠᱟ ᱠᱚ ᱚᱱᱩᱵᱟᱫᱟ, ᱚᱱᱟ ᱩᱱᱠᱩᱣᱟᱜ ᱥᱟᱫᱷᱤᱱᱚᱛᱟᱧ ᱟᱲᱟᱜ ᱠᱮᱫᱟ᱾ ᱢᱮᱱᱠᱷᱟᱱ UN ᱨᱮᱱᱟᱜ ᱰᱤᱠᱞᱟᱨᱮᱥᱚᱱ ᱨᱮ ᱡᱟᱦᱟᱸ ᱚᱞ ᱢᱮᱱᱟᱜ, International Day for the World Indigenous People, ᱛᱚ ᱤᱧ ᱱᱚᱣᱟ ᱟᱯᱮ ᱥᱟᱢᱟᱝ ᱨᱮ ᱱᱚᱣᱟ ᱨᱮᱱᱟᱜ ᱡᱚᱠᱷᱚᱱ ᱛᱚᱨᱡᱚᱢᱟ ᱵᱟᱹᱧ ᱞᱟᱹᱭ ᱫᱟᱲᱮᱭᱟᱜ ᱠᱟᱱᱟ, ᱚᱱᱟ ᱠᱟᱨᱚᱱ ᱛᱮ ᱟᱹᱰᱤ ᱫᱩᱠ ᱤᱧ ᱯᱨᱚᱠᱟᱥ ᱮᱫᱟ᱾ ᱱᱚᱣᱟ ᱨᱮᱱᱟᱜ ᱛᱚᱨᱡᱚᱢᱟ ᱵᱟᱝ ᱞᱟᱹᱭ ᱫᱟᱲᱮ ᱠᱷᱟᱹᱛᱤᱨ ᱟᱹᱰᱤ ᱫᱩᱠ ᱤᱧ ᱯᱨᱚᱠᱟᱥ ᱮᱫᱟ᱾ ᱛᱚ ᱱᱚᱣᱟ ᱛᱟᱢᱟᱢ ᱵᱷᱟᱨᱚᱛᱵᱟᱥᱤ ᱴᱷᱮᱱ ᱤᱧ ᱟᱯᱤᱞ ᱤᱧ ᱫᱚᱦᱚᱭᱮᱫᱟ, ᱚᱠᱚᱭ ᱚᱠᱟ ᱞᱮᱠᱟ ᱠᱚ ᱚᱱᱩᱵᱟᱫᱟ, ᱚᱠᱟ ᱞᱮᱠᱟ ᱚᱨᱛᱷᱚ ᱠᱚ ᱩᱰᱩᱠᱟ, ᱩᱱᱠᱩ ᱪᱮᱛᱟᱱ ᱨᱮᱜᱮ ᱚᱱᱟ ᱵᱚᱨᱛᱟᱜ ᱠᱟᱱᱟ᱾ ᱛᱚᱵᱮ ᱤᱧ ᱣᱟᱨᱞᱰ ᱤᱱᱰᱤᱡᱤᱱᱟᱥ ᱯᱤᱯᱩᱞ ᱢᱮᱱᱛᱮ ᱡᱮᱴᱟ UN ᱨᱮᱱᱟᱜ ᱨᱮᱡᱩᱞᱮᱥᱚᱱ ᱯᱟᱲᱦᱟᱣ ᱠᱟᱛᱮ ᱡᱟᱦᱟᱸᱧ ᱵᱩᱡᱷᱟᱹᱣ ᱠᱮᱫ, ᱚᱱᱟ ᱤᱧᱟᱹᱜ ᱜᱟᱞᱚᱪ ᱛᱟᱞᱟ ᱛᱮᱜᱮ ᱦᱟᱸᱜ ᱯᱷᱩᱴᱮᱞ ᱨᱟᱠᱟᱵᱚᱜᱼᱟ᱾ ᱛᱚ ᱛᱤᱦᱤᱧ ᱚᱱᱟ ᱛᱤᱦᱤᱧᱟᱜ ᱫᱤᱱ ᱪᱮᱫᱟᱜ ᱢᱚᱦᱚᱛᱛᱚᱯᱩᱨᱱᱚᱣᱟ, ᱥᱮ ᱛᱤᱦᱤᱧ ᱱᱚᱣᱟ ᱤᱱᱰᱤᱡᱤᱱᱟᱥ ᱰᱮ, ᱤᱱᱴᱟᱨᱱᱮᱥᱱᱟᱞ ᱤᱱᱰᱤᱡᱤᱱᱟᱥ ᱰᱮ ᱜᱷᱳᱥᱚᱱᱟ ᱠᱟᱛᱮ ᱯᱨᱟᱭ 27 ᱵᱚᱪᱷᱚᱨ ᱦᱩᱭᱩᱜ ᱠᱟᱱᱟ᱾ ᱛᱤᱦᱤᱧ 27 ᱵᱚᱪᱷᱚᱨ ᱯᱚᱨ ᱦᱚᱸ ᱚᱫᱷᱤᱠᱟᱝᱥᱚ ᱵᱷᱟᱨᱚᱛᱵᱟᱥᱤ ᱜᱮ ᱵᱟᱝ ᱵᱚᱱ ᱵᱟᱰᱟᱭᱟ ᱡᱮ ᱤᱱᱰᱤᱡᱤᱱᱟᱥ ᱯᱤᱯᱚᱞ ᱧᱩᱛᱩᱢ ᱛᱮ ᱢᱤᱫᱴᱮᱱ ᱦᱚᱠ ᱟᱹᱭᱫᱟᱹᱨ ᱨᱮᱱᱟᱜ ᱠᱟᱛᱷᱟ ᱫᱤᱥᱚᱢ ᱨᱮᱱ ᱨᱟᱥᱴᱨᱚ ᱱᱟᱭᱚᱠ ᱠᱚᱠᱚ ᱪᱤᱱᱛᱟᱹ ᱵᱷᱟᱵᱽᱱᱟ ᱠᱟᱱᱟ ᱮᱵᱚᱝ ᱚᱱᱟ ᱨᱮᱱᱟᱜ ᱵᱮᱱᱤᱯᱷᱤᱴ ᱥᱮ ᱞᱟᱵᱷ ᱞᱚᱵᱷᱟᱝᱥᱚ ᱡᱟᱛᱮ ᱫᱤᱥᱚᱢ ᱨᱮᱱ ᱤᱱᱰᱤᱡᱤᱱᱟᱥ ᱯᱤᱯᱚᱞ ᱠᱚ ᱴᱷᱮᱱ ᱯᱳᱸᱣᱪᱷᱟᱜ ᱢᱟ ᱥᱮ ᱠᱚ ᱧᱟᱢ ᱢᱟ, ᱚᱱᱟ ᱵᱟᱠᱷᱨᱟ ᱡᱮ ᱵᱳᱭᱥᱤᱠ ᱥᱮ ᱛᱟᱢᱟᱢ ᱫᱤᱥᱚᱢ ᱨᱮᱱᱟᱜ ᱡᱮ ᱞᱚᱵᱷᱟᱝᱥᱚ ᱨᱮᱱᱟᱜ ᱡᱮ ᱥᱟᱨᱯᱞᱟᱥ ᱡᱟᱦᱟᱸ ᱠᱚ ᱢᱮᱛᱟᱜ ᱠᱟᱱ, ᱥᱮ ᱡᱟᱦᱟᱸ ᱜᱞᱳᱵᱟᱞ ᱤᱠᱳᱱᱚᱢᱤᱠ ᱤᱝᱨᱮᱡᱤ ᱛᱮᱠᱚ ᱢᱮᱛᱟᱜ ᱠᱟᱱ, ᱱᱚᱣᱟ ᱜᱞᱳᱵᱟᱞ ᱤᱠᱳᱱᱚᱢᱤ ᱠᱷᱚᱱ ᱡᱮ ᱱᱩᱠᱩ ᱤᱱᱰᱤᱡᱤᱱᱟᱥ ᱯᱤᱯᱚᱞ ᱠᱚ ᱩᱛᱷᱟᱱ ᱠᱚ ᱞᱟᱹᱜᱤᱫ, ᱩᱛᱱᱟᱹᱣ ᱨᱟᱠᱟᱵ ᱠᱚ ᱞᱟᱹᱜᱤᱫ ᱡᱟᱦᱟᱸ ᱵᱮᱱᱤᱯᱷᱤᱴ ᱨᱮᱱᱟᱜ ᱠᱟᱛᱷᱟ ᱠᱚ ᱜᱷᱳᱥᱚᱱᱟ ᱞᱮᱫ, ᱚᱱᱟ ᱛᱤᱦᱤᱧ ᱫᱷᱟᱹᱵᱤᱡ ᱟᱵᱚ 27 ᱵᱚᱪᱷᱚᱨ ᱛᱟᱭᱚᱢ ᱨᱮᱦᱚᱸ ᱟᱫᱷᱩᱨᱟ ᱜᱮᱭᱟ᱾ ᱛᱚ ᱡᱟᱨ ᱡᱚᱱᱱᱚ ᱛᱮᱜᱮ ᱛᱤᱦᱤᱧ ᱵᱚᱦᱩᱡᱚᱱ ᱠᱨᱟᱱᱛᱤ ᱢᱳᱨᱪᱟ ᱡᱟᱦᱟᱸ ᱥᱚᱝᱜᱚᱴᱷᱚᱱ, ᱚᱱᱟ ᱡᱟᱦᱟᱸ ᱯᱞᱟᱴᱯᱷᱚᱨᱢ, ᱚᱱᱟ ᱯᱞᱟᱴᱯᱷᱚᱨᱢ ᱢᱟᱫᱽᱫᱷᱚᱢ ᱛᱮ ᱛᱟᱢᱟᱢ ᱵᱷᱟᱨᱚᱛ ᱵᱚᱨᱥᱚ ᱨᱮ ᱡᱟᱦᱟᱸ ᱤᱱᱰᱤᱡᱤᱱᱟᱥ ᱯᱤᱯᱚᱞ ᱰᱮ ᱢᱟᱱᱟᱣ ᱵᱟᱛᱟᱣ ᱦᱩᱭᱩᱜᱚᱜ ᱠᱟᱱ, ᱢᱟᱲᱟᱝ ᱨᱮ ᱯᱨᱚᱛᱷᱚᱢ ᱯᱮ ᱧᱮᱞ ᱞᱮᱫ ᱜᱮᱭᱟ ᱡᱮ ᱢᱳᱢᱵᱟᱛᱤ ᱡᱟᱞᱟᱣ ᱢᱟᱫᱽᱫᱷᱚᱢ ᱛᱮ ᱚᱱᱟ ᱛᱤᱦᱤᱧ ᱵᱚᱱ ᱮᱛᱚᱦᱚᱵ ᱞᱮᱫᱟ᱾ ᱪᱮᱫᱟᱜ ᱢᱳᱢᱵᱟᱛᱤ ᱵᱚᱱ ᱡᱟᱞᱟᱣ ᱠᱮᱫᱟ? ᱢᱳᱢᱵᱟᱛᱤ ᱱᱤᱭᱟᱹ ᱠᱟᱨᱚᱱ ᱛᱮ ᱵᱚᱱ ᱡᱟᱞᱟᱣ ᱠᱮᱫᱟ, ᱱᱚᱜᱼᱚᱭ ᱡᱮ ᱱᱤᱱ ᱢᱟᱨᱟᱝ ᱜᱩᱨᱩᱛᱛᱚᱯᱩᱨᱱᱚ ᱦᱚᱠ ᱮᱵᱚᱝ ᱟᱹᱭᱫᱟᱹᱨ ᱨᱮᱱᱟᱜ ᱠᱟᱛᱷᱟ ᱱᱤᱛ ᱦᱚᱸ ᱧᱩᱛᱟᱹᱛ ᱨᱮᱜᱮ ᱢᱮᱱᱟᱜᱼᱟ᱾ ᱛᱚ ᱚᱱᱟ ᱧᱩᱛᱟᱹᱛ ᱡᱤᱱᱤᱥ ᱜᱮ ᱟᱵᱚ ᱯᱷᱳᱠᱟᱥ ᱥᱮ ᱞᱟᱭᱤᱴ ᱥᱮ ᱢᱟᱨᱥᱟᱞ ᱞᱟᱹᱜᱤᱫ ᱜᱮ ᱛᱤᱦᱤᱧ ᱢᱳᱢᱵᱟᱛᱤ ᱯᱨᱚᱡᱽᱡᱚᱞᱚᱱ ᱯᱨᱚᱛᱤᱠᱤ ᱦᱤᱥᱟᱹᱵ ᱛᱮ ᱢᱳᱢᱵᱟᱛᱤ ᱯᱨᱚᱡᱽᱡᱚᱞᱚᱱ ᱥᱮ ᱢᱳᱢᱵᱟᱛᱤ ᱡᱩᱞ ᱢᱟᱫᱽᱫᱷᱚᱢ ᱛᱮ ᱚᱱᱟ ᱵᱚᱱ ᱢᱟᱨᱥᱟᱞ ᱥᱮ ᱵᱚᱱ ᱯᱷᱩᱴᱮᱞ ᱨᱟᱠᱟᱵ ᱫᱟ, ᱵᱚᱱ ᱠᱩᱨᱩᱢᱩᱴᱩᱭᱮᱫᱟ ᱮᱵᱚᱝ ᱱᱚᱣᱟ ᱥᱟᱨᱟ ᱵᱷᱟᱨᱚᱛ ᱵᱚᱨᱥᱚ ᱨᱮ ᱦᱩᱭᱩᱜ᱾ ᱛᱚ ᱱᱚᱣᱟ ᱤᱱᱰᱤᱡᱤᱱᱟᱥ ᱯᱤᱯᱩᱞᱥ ᱨᱮᱱᱟᱜ ᱛᱷᱚᱲᱟ ᱵᱮᱠᱜᱨᱟᱣᱩᱱᱰ ᱥᱮ ᱱᱟᱜᱟᱢ ᱡᱩᱫᱤ ᱵᱟᱝ ᱪᱚᱨᱪᱟ ᱞᱮᱱᱠᱷᱟᱱ ᱟᱵᱚ ᱯᱷᱩᱴᱮᱞ ᱥᱟᱺᱦᱤᱡ ᱱᱚᱣᱟ ᱨᱮᱱᱟᱜ ᱯᱨᱮᱠᱠᱷᱟᱯᱚᱴ ᱵᱟᱝ ᱵᱚᱱ ᱵᱩᱡᱷᱟᱹᱣᱟ᱾ ᱛᱚ ᱚᱱᱟ ᱠᱷᱟᱹᱛᱤᱨ ᱛᱮ ᱤᱧᱤᱧ ᱟᱥᱚᱜᱼᱟ ᱥᱮ ᱤᱧ ᱡᱟᱹᱨᱩᱲᱤᱧ ᱢᱚᱱᱮᱭᱟ ᱡᱮ ᱱᱚᱣᱟ ᱤᱱᱰᱤᱡᱤᱱᱟᱥ ᱯᱤᱯᱩᱞ ᱡᱟᱦᱟᱸᱭ ᱫᱚ ᱟᱹᱫᱤᱵᱟᱹᱥᱤ ᱫᱤᱵᱚᱥ ᱠᱚ ᱢᱮᱛᱟᱜ ᱠᱟᱱᱟ, ᱚᱱᱮᱠᱮ ᱚᱱᱮᱠ ᱫᱚ ᱢᱩᱞ ᱱᱤᱵᱟᱥᱤ ᱫᱤᱵᱚᱥ ᱠᱚ ᱢᱮᱛᱟᱜ ᱠᱟᱱᱟ, ᱚᱱᱟ ᱠᱚ ᱵᱮᱠᱛᱤᱜᱚᱛᱚ ᱵᱮᱯᱟᱨ ᱚᱠᱚᱭ ᱚᱠᱟᱴᱟᱜ ᱠᱚ ᱢᱮᱛᱟᱣᱟᱜ ᱠᱟᱱᱟ᱾ ᱛᱚ ᱱᱚᱣᱟ ᱨᱮᱱᱟᱜ ᱵᱮᱠᱜᱨᱟᱣᱩᱱᱰ ᱡᱩᱫᱤ ᱵᱟᱝ ᱵᱚᱱ ᱵᱮᱠᱠᱷᱟ ᱵᱤᱥᱞᱮᱥᱚᱱᱟ ᱤᱱᱰᱤᱡᱤᱱᱟᱥ ᱯᱤᱯᱩᱞ ᱨᱮᱱᱟᱜ ᱵᱷᱟᱨᱚᱛ ᱨᱮᱱᱟᱜ ᱯᱨᱮᱠᱠᱷᱟᱯᱚᱴ ᱨᱮ, ᱛᱟᱦᱚᱞᱮ ᱟᱵᱚ ᱵᱷᱟᱨᱚᱛ ᱨᱮᱱᱟᱜ ᱥᱚᱨᱩᱯ ᱵᱟᱝ ᱵᱚᱱ ᱵᱩᱡᱷᱟᱹᱣ ᱫᱟᱲᱮᱭᱟᱜᱼᱟ᱾ ᱵᱷᱟᱨᱚᱛ ᱨᱮᱱᱟᱜ ᱪᱮᱦᱨᱟ, ᱵᱷᱟᱨᱚᱛ ᱨᱮᱱᱟᱜ ᱨᱟᱥᱴᱨᱚ ᱱᱟᱭᱚᱠ ᱠᱚᱣᱟᱜ ᱪᱤᱱᱛᱟᱹ ᱵᱷᱟᱵᱽᱱᱟ, ᱚᱠᱚᱭ ᱫᱮᱥ ᱠᱚ ᱪᱟᱞᱟᱣᱮᱫ ᱠᱟᱱ, ᱱᱩᱠᱩᱣᱟᱜ ᱪᱮᱦᱨᱟ ᱵᱟᱝ ᱯᱷᱩᱴᱮᱞ ᱨᱟᱠᱟᱵ᱾ ᱛᱚ ᱚᱱᱟ ᱠᱷᱟᱹᱛᱤᱨ ᱛᱮ ᱤᱧ ᱤᱱᱰᱤᱡᱤᱱᱟᱥ ᱯᱤᱯᱚᱞ ᱨᱮᱱᱟᱜ ᱛᱷᱚᱲᱟ ᱱᱟᱜᱟᱢ ᱪᱚᱨᱪᱟ ᱥᱟᱱᱟᱧ ᱠᱟᱱᱟ᱾ ᱛᱚ ᱟᱵᱚ ᱵᱚᱱ ᱵᱟᱲᱟᱭ ᱜᱮᱭᱟ ᱥᱮ ᱱᱤᱭᱟᱹ ᱞᱟᱦᱟ ᱜᱟᱞᱚᱪᱤᱭᱟᱹ ᱠᱚᱠᱚ ᱞᱟᱹᱭ ᱞᱮᱫ ᱜᱮᱭᱟ, ᱟᱵᱚ ᱱᱚᱣᱟ ᱫᱷᱟᱹᱨᱛᱤ ᱡᱟᱠᱟᱛ ᱨᱮ ᱟᱹᱰᱤ ᱢᱟᱨᱟᱝ ᱵᱤᱥᱨᱤᱝᱠᱷᱚᱞᱟ ᱡᱟᱱᱟᱢ ᱞᱮᱱᱟ, ᱞᱟᱹᱴᱩ ᱞᱟᱹᱴᱩ ᱡᱩᱫᱽᱫᱷᱚ ᱦᱩᱭ ᱞᱮᱱᱟ, ᱯᱨᱚᱛᱷᱚᱢ ᱵᱤᱥᱥᱚ ᱡᱩᱫᱽᱫᱷᱚ, ᱫᱤᱛᱤᱭᱚ ᱵᱤᱥᱥᱚ ᱡᱩᱫᱽᱫᱷᱚ᱾ ᱛᱚ ᱱᱚᱣᱟ ᱡᱩᱫᱽᱫᱷᱚ ᱨᱮᱱᱟᱜ ᱠᱟᱨᱚᱱ ᱜᱮ ᱯᱨᱚᱫᱷᱟᱱ ᱵᱤᱵᱷᱤᱱᱱᱚ ᱡᱮᱴᱟ ᱠᱟᱨᱚᱱ ᱛᱟᱦᱮᱸ ᱠᱟᱱ, ᱚᱱᱟ ᱠᱚ ᱠᱟᱨᱚᱱ ᱡᱩᱫᱤ ᱵᱚᱱ ᱢᱤᱫ ᱴᱷᱮᱡ ᱞᱮᱠᱷᱟᱡ, ᱛᱟᱦᱞᱮ ᱢᱩᱞ ᱥᱮ ᱜᱚᱸᱰᱟ ᱚᱠᱟᱴᱟᱜ ᱠᱟᱨᱚᱱ ᱵᱚᱱ ᱧᱟᱢᱟ, ᱚᱱᱟ ᱫᱚ ᱡᱮ ᱡᱚᱱᱚᱜᱚᱱ ᱚᱥᱚᱱᱛᱩᱥᱴ ᱦᱚᱪᱚ ᱟᱠᱟᱫ ᱠᱚᱣᱟ ᱠᱚ ᱵᱤᱥᱮᱥ ᱠᱳᱱᱳ ᱥᱚᱠᱛᱤ ᱥᱮ ᱫᱟᱲᱮ ᱥᱮ ᱨᱟᱥᱴᱨᱚ ᱥᱚᱠᱛᱤ᱾ ᱛᱚ ᱚᱱᱟ ᱵᱟᱝ ᱠᱚ ᱥᱟᱦᱟᱣ ᱫᱟᱲᱮ ᱟᱠᱟᱫ ᱛᱮᱠᱚ ᱵᱤᱫᱽᱨᱳᱦᱚ ᱠᱟᱫᱟ ᱥᱮ ᱠᱚ ᱞᱟᱹᱲᱦᱟᱹᱭ ᱠᱟᱱᱟ ᱥᱮ ᱵᱤᱥᱥᱚ ᱡᱩᱫᱽᱫᱷᱚ ᱦᱩᱭ ᱠᱟᱱᱟ᱾ ᱛᱚ ᱱᱚᱝᱠᱟᱱᱟᱜ ᱯᱚᱨᱤᱥᱛᱷᱤᱛᱤ ᱡᱟᱛᱮ ᱛᱟᱭᱱᱚᱢ ᱫᱟᱨᱟᱢ ᱵᱟᱝ ᱛᱮᱭᱟᱨ ᱨᱟᱠᱟᱵᱚᱜ, ᱱᱚᱝᱠᱟᱱᱟᱜ ᱵᱤᱥᱥᱚᱵᱮᱯᱤ ᱵᱤᱥᱨᱤᱝᱠᱷᱚᱞᱟ ᱥᱮ ᱵᱤᱥᱥᱚ ᱡᱩᱫᱽᱫᱷᱚ ᱞᱮᱠᱟᱱ ᱯᱚᱨᱤᱥᱛᱷᱤᱛᱤ ᱡᱟᱛᱮ ᱵᱟᱝ ᱛᱮᱭᱟᱨ ᱨᱟᱠᱟᱵᱚᱜ, ᱚᱱᱟ ᱠᱟᱨᱚᱱ ᱛᱮ 1945 ᱚᱨᱛᱷᱟᱛ ᱫᱤᱛᱤᱭᱚ ᱵᱤᱥᱥᱚ ᱡᱩᱫᱽᱫᱷᱚ ᱢᱩᱪᱟᱹᱫ ᱛᱟᱭᱱᱚᱢ 1945 ᱥᱟᱞ ᱨᱮᱱᱟᱜ 45 ᱥᱮᱨᱢᱟ ᱨᱮ, 1945 ᱥᱟᱞ ᱨᱮ ᱫᱷᱟᱹᱨᱛᱤ ᱨᱮᱱ ᱨᱟᱥᱴᱨᱚ ᱱᱟᱭᱚᱠ ᱠᱚ, ᱞᱟᱹᱴᱩ ᱞᱟᱹᱴᱩ ᱫᱟᱵᱚᱲ ᱫᱟᱵᱚᱲ ᱨᱟᱥᱴᱨᱚ ᱱᱟᱭᱚᱠ ᱠᱚ ᱫᱩᱲᱩᱵ ᱠᱟᱛᱮ ᱢᱤᱫᱴᱮᱱ ᱠᱚ ᱥᱟᱞᱟ ᱜᱚᱴᱟ ᱠᱚ ᱥᱤᱫᱽᱫᱷᱟᱱᱛᱚ ᱠᱮᱫᱟ ᱡᱮ ᱵᱟᱝ, ᱡᱩᱫᱽᱫᱷᱚ ᱫᱚ ᱵᱟᱝ, ᱫᱤᱥᱚᱢ ᱨᱮ ᱥᱟᱱᱛᱤ ᱨᱮᱱᱟᱜ ᱵᱮᱵᱚᱥᱛᱷᱟ ᱠᱟᱭᱮᱢ ᱫᱚᱦᱚᱭ ᱦᱩᱭᱩᱜᱼᱟ᱾ ᱡᱩᱫᱽᱫᱷᱚ ᱱᱚᱭ, ᱥᱟᱱᱛᱤ ᱪᱟᱭ, ᱱᱚᱣᱟ ᱟᱣᱟᱡᱽ ᱡᱚᱠᱷᱚᱱ ᱥᱟᱨᱟ ᱵᱤᱥᱥᱚᱵᱮᱯᱤ ᱟᱸᱫᱳᱲ ᱮᱱᱟ, ᱛᱚ ᱩᱱ ᱥᱚᱢᱚᱭ ᱵᱤᱥᱥᱚ ᱨᱮᱱ ᱨᱟᱥᱴᱨᱚ ᱱᱟᱭᱚᱠ ᱠᱚ ᱫᱩᱲᱩᱵ ᱠᱟᱛᱮ ᱥᱟᱱᱛᱤ ᱨᱮᱱᱟᱜ ᱢᱤᱫᱴᱮᱱ ᱨᱮᱡᱩᱞᱮᱥᱚᱱ ᱥᱮ ᱫᱚᱞᱤᱞ ᱫᱚᱥᱛᱟᱵᱮᱡ ᱠᱚ ᱛᱮᱭᱟᱨ ᱠᱮᱫᱟ ᱡᱮ ᱱᱚᱣᱟ ᱱᱚᱣᱟ ᱠᱚ ᱫᱚᱞᱤᱞ ᱫᱚᱥᱛᱟᱵᱮᱡ ᱡᱩᱫᱤ ᱵᱚᱱ ᱢᱟᱱᱟᱣ ᱵᱟᱛᱟᱣ ᱞᱮᱠᱷᱟᱡ ᱚᱠᱚᱭ ᱦᱚᱸ ᱵᱟᱭ ᱮᱲᱮᱜᱼᱟ, ᱚᱠᱚᱭ ᱦᱚᱸ ᱵᱟᱭ ᱯᱟᱹᱥᱤᱨᱟᱜᱼᱟ, ᱚᱠᱚᱭ ᱪᱮᱛᱟᱱ ᱨᱮᱦᱚᱸ ᱚᱱᱱᱟᱭ ᱚᱛᱛᱟᱪᱟᱨ ᱡᱩᱞᱩᱢ ᱵᱟᱝ ᱦᱩᱭᱩᱜᱼᱟ᱾ ᱛᱟᱦᱞᱮ ᱚᱠᱚᱭ ᱪᱮᱛᱟᱱ ᱨᱮᱦᱚᱸ, ᱵᱤᱥᱥᱚ ᱨᱮᱱ ᱡᱟᱦᱟᱸᱭ ᱱᱮᱥᱚᱱ ᱪᱮᱛᱟᱱ ᱨᱮᱦᱚᱸ ᱡᱩᱫᱤ ᱚᱱᱱᱟᱭ ᱚᱛᱛᱟᱪᱟᱨ ᱡᱩᱞᱩᱢ ᱥᱳᱥᱚᱱ ᱵᱚᱧᱪᱚᱱᱟ ᱵᱟᱝ ᱦᱩᱭ ᱞᱮᱱᱠᱷᱟᱡ ᱡᱩᱫᱽᱫᱷᱚ ᱨᱮᱱᱟᱜ ᱯᱚᱨᱤᱥᱛᱷᱤᱛᱤ ᱜᱮ ᱵᱟᱝ ᱛᱮᱭᱟᱨᱚᱜᱼᱟ᱾ ᱛᱚ ᱱᱚᱣᱟ ᱠᱚ ᱩᱭᱦᱟᱹᱨ ᱜᱩᱱᱟᱹᱱ ᱠᱟᱛᱮ 1945 ᱥᱟᱞ ᱨᱮ ᱤᱭᱩᱮᱱᱳ ᱠᱚ ᱛᱮᱭᱟᱨ ᱠᱮᱫᱟ᱾ ᱛᱚ ᱱᱩᱠᱩ ᱤᱭᱩᱮᱱᱳ ᱠᱚ ᱛᱮᱭᱟᱨ ᱠᱮᱫ 1945 ᱥᱟᱞ ᱨᱮ᱾ ᱤᱱᱟᱹ ᱯᱚᱨ ᱩᱱᱠᱩᱣᱟᱜ ᱵᱚᱦᱚᱜ ᱨᱮ ᱦᱮᱡ ᱮᱱᱟ ᱡᱮ ᱱᱚᱣᱟ ᱤᱭᱩᱮᱱᱳ ᱵᱚᱱ ᱛᱮᱭᱟᱨ ᱠᱮᱫ, ᱢᱮᱱᱠᱷᱟᱱ ᱚᱱᱟᱨᱮ ᱢᱤᱫᱴᱮᱱ ᱡᱤᱱᱤᱥ ᱠᱷᱟᱢᱛᱤ ᱢᱮᱱᱟᱜᱼᱟ᱾ ᱚᱨᱛᱷᱟᱛ ᱵᱤᱥᱥᱚᱵᱮᱯᱤ ᱡᱮ ᱤᱱᱰᱤᱡᱤᱱᱟᱥ ᱯᱤᱯᱚᱞ ᱢᱮᱱᱟᱜ ᱠᱚ, ᱡᱟᱦᱟᱸᱭ ᱫᱚ ᱚᱱᱮᱠᱮ ᱢᱩᱞ ᱱᱤᱵᱟᱥᱤ ᱵᱚᱱ ᱢᱮᱱᱮᱫ ᱠᱟᱱ, ᱡᱟᱦᱟᱸᱭ ᱫᱚ ᱟᱹᱫᱤᱵᱟᱹᱥᱤ ᱵᱚᱱ ᱢᱮᱱᱮᱫ ᱠᱟᱱ, ᱛᱚ ᱱᱩᱠᱩ ᱥᱯᱮᱥᱟᱞᱤ ᱴᱨᱤᱴᱢᱮᱱᱴ ᱡᱩᱫᱤ ᱵᱟᱝ ᱮᱢᱟᱣ ᱠᱚ ᱦᱩᱭᱩᱜᱼᱟ, ᱥᱯᱮᱥᱟᱞᱤ ᱡᱩᱫᱤ ᱱᱩᱠᱩ ᱵᱟᱵᱚᱱ ᱥᱩᱡᱳᱜᱽ ᱥᱩᱵᱤᱫᱷᱟ ᱵᱟᱝ ᱵᱚᱱ ᱮᱢᱟᱣ ᱠᱚᱣᱟ, ᱛᱟᱦᱞᱮ ᱯᱩᱱᱚᱨᱟᱭ ᱟᱨᱦᱚᱸ ᱵᱤᱥᱥᱚ ᱡᱩᱫᱽᱫᱷᱚ ᱨᱮᱱᱟᱜ ᱯᱚᱨᱤᱥᱛᱷᱤᱛᱤ ᱛᱮᱭᱟᱨ ᱨᱟᱠᱟᱵ ᱫᱟᱲᱮᱭᱟᱜᱼᱟ᱾ ᱛᱚ ᱚᱱᱟ ᱢᱚᱴᱟᱢᱩᱴᱤ UNO ᱛᱮᱭᱟᱨ ᱠᱟᱛᱮ 40 ᱵᱚᱪᱷᱚᱨ ᱯᱚᱨ ᱠᱚ ᱜᱩᱱᱟᱹᱱ ᱧᱟᱢ ᱠᱟᱫᱟ᱾ UNO ᱜᱚᱴᱷᱚᱱ ᱠᱟᱛᱮ 40 ᱵᱚᱪᱷᱚᱨ ᱯᱚᱨ ᱫᱤᱥᱚᱢ ᱨᱮᱱ ᱨᱟᱥᱴᱨᱚ ᱱᱟᱭᱚᱠ ᱠᱚ ᱜᱩᱱᱟᱹᱱ ᱧᱟᱢ ᱠᱮᱫᱟ ᱡᱮ ᱵᱤᱵᱷᱤᱱᱱᱚ ᱫᱮᱥ ᱨᱮ ᱡᱮ ᱤᱱᱰᱤᱡᱤᱱᱟᱥ ᱯᱤᱯᱞᱥ ᱠᱚ ᱢᱮᱱᱟᱜ ᱠᱚ, ᱱᱩᱠᱩ ᱵᱟᱠᱷᱨᱟ ᱡᱮ ᱥᱯᱮᱥᱟᱞ ᱥᱩᱡᱳᱜᱽ ᱥᱩᱵᱤᱫᱷᱟ ᱥᱮ ᱱᱩᱠᱩ ᱩᱛᱱᱟᱹᱣ ᱨᱟᱠᱟᱵ ᱠᱚ ᱨᱮᱱᱟᱜ ᱥᱯᱮᱥᱟᱞ ᱵᱮᱵᱚᱥᱛᱷᱟ ᱡᱩᱫᱤ ᱵᱟᱝᱵᱚᱱ ᱠᱚᱨᱟᱣᱟ, ᱛᱟᱦᱞᱮ ᱯᱩᱱᱚᱨᱟᱭ ᱟᱨᱦᱚᱸ ᱯᱨᱚᱛᱷᱚᱢ ᱵᱤᱥᱥᱚ ᱡᱩᱫᱽᱫᱷᱚ, ᱫᱤᱛᱤᱭᱚ ᱵᱤᱥᱥᱚ ᱡᱩᱫᱽᱫᱷᱚ ᱡᱟᱦᱟᱸ ᱵᱚᱱ ᱧᱮᱞ ᱞᱮᱫ, ᱛᱨᱤᱛᱤᱭᱚ ᱵᱤᱥᱥᱚ ᱡᱩᱫᱽᱫᱷᱚ ᱯᱟᱥᱮ ᱟᱹᱰᱤ ᱢᱟᱨᱟᱝ ᱵᱤᱥᱟᱞ ᱟᱠᱟᱨ ᱛᱮ ᱛᱮᱭᱟᱨ ᱨᱟᱠᱟᱵ ᱫᱟᱲᱮᱭᱟᱜᱼᱟ ᱮᱵᱚᱝ ᱢᱤᱫᱴᱮᱱ ᱫᱤᱥᱚᱢ ᱦᱚᱸ ᱚᱱᱟᱨᱮ ᱵᱟᱫ ᱵᱟᱭ ᱛᱟᱦᱮᱸ ᱫᱟᱲᱮᱭᱟᱜᱼᱟ, ᱱᱚᱝᱠᱟᱱ ᱯᱚᱨᱤᱥᱛᱷᱤᱛᱤ ᱛᱮᱭᱟᱨ ᱨᱟᱠᱟᱵᱼᱟ᱾ ᱪᱮᱠᱟ ᱛᱮᱠᱚ ᱜᱩᱱᱟᱹᱱ ᱧᱟᱢ ᱠᱮᱫᱟ? ᱠᱟᱨᱚᱱ ᱦᱟᱱᱮ ᱡᱮ 1945 ᱥᱟᱞ ᱨᱮ UNO ᱡᱮ ᱫᱤᱥᱚᱢ ᱨᱮ ᱥᱟᱱᱛᱤ ᱥᱨᱤᱝᱠᱷᱚᱞᱟ ᱵᱚᱡᱟᱭ ᱫᱚᱦᱚᱭ ᱞᱟᱹᱜᱤᱫ ᱡᱮ ᱥᱚᱝᱵᱤᱫᱷᱟᱱ ᱠᱚ ᱛᱮᱭᱟᱨ ᱠᱮᱫ, ᱠᱚᱱᱥᱴᱤᱴᱤᱭᱩᱥᱚᱱ ᱠᱚ ᱛᱮᱭᱟᱨ ᱠᱮᱫ, ᱨᱮᱡᱩᱞᱮᱥᱚᱱ ᱠᱚ ᱛᱮᱭᱟᱨ ᱠᱮᱫ, ᱚᱱᱟ ᱨᱮᱡᱩᱞᱮᱥᱚᱱ ᱛᱮᱭᱟᱨ ᱠᱟᱛᱮ ᱦᱚᱸ ᱧᱮᱞ ᱮᱱᱟ 40 ᱵᱚᱪᱷᱚᱨ ᱫᱷᱚᱨᱮ ᱫᱤᱥᱚᱢ ᱨᱮᱱ ᱤᱱᱰᱤᱡᱤᱱᱟᱥ ᱯᱤᱯᱚᱞ ᱠᱚ ᱵᱚᱨᱚᱝ ᱥᱳᱥᱚᱱ ᱵᱚᱧᱪᱚᱱᱟ ᱨᱚᱰᱚᱡ ᱠᱚᱪᱞᱚᱱ ᱱᱩᱠᱩ ᱪᱮᱛᱟᱱ ᱨᱮ ᱵᱟᱝ ᱠᱚᱢᱟᱣ ᱠᱟᱱᱟ, ᱵᱚᱨᱚᱝ ᱵᱟᱹᱲᱛᱤ ᱠᱟᱱᱟ᱾ ᱮᱵᱚᱝ ᱱᱚᱣᱟ 40 ᱵᱚᱪᱷᱚᱨ ᱨᱮᱱᱟᱜ ᱯᱚᱨᱤᱥᱚᱝᱠᱷᱟᱱ ᱨᱮ ᱫᱤᱥᱚᱢ ᱨᱮᱱ ᱨᱟᱥᱴᱨᱚ ᱱᱟᱭᱚᱠ ᱠᱚᱠᱚ ᱧᱮᱞ ᱞᱮᱫᱟ ᱡᱮ ᱤᱱᱰᱤᱡᱤᱱᱟᱥ ᱯᱤᱯᱚᱞ ᱠᱚ ᱫᱤᱱᱮᱨ ᱯᱚᱨ ᱫᱤᱱ ᱢᱚᱦᱚᱨ ᱢᱮᱴᱟᱜ ᱥᱮᱫ ᱠᱚ ᱪᱟᱞᱟᱜ ᱠᱟᱱᱟ, ᱥᱚᱢᱚᱥᱛᱚ ᱨᱚᱠᱚᱢ ᱦᱚᱠ ᱟᱹᱭᱫᱟᱹᱨ ᱛᱮ, ᱥᱚᱢᱚᱥᱛᱚ ᱨᱚᱠᱚᱢ ᱦᱚᱠ ᱟᱹᱭᱫᱟᱹᱨ ᱥᱮᱫ ᱠᱷᱚᱱ ᱱᱩᱠᱩ ᱢᱚᱦᱚᱨ ᱢᱮᱴᱟᱜ ᱠᱟᱱᱟ ᱠᱚ᱾ ᱱᱚᱝᱠᱟᱱ ᱯᱚᱨᱤᱥᱛᱷᱤᱛᱤ ᱨᱮᱱᱟᱜ ᱨᱳᱜᱽ ᱡᱩᱫᱤ ᱞᱟᱜᱟᱢ ᱡᱩᱫᱤ ᱵᱟᱝᱵᱚᱱ ᱞᱟᱜᱟᱣᱟ, ᱛᱟᱦᱞᱮ ᱤᱱᱰᱤᱡᱤᱱᱟᱥ ᱯᱤᱯᱚᱞ ᱡᱩᱫᱤ ᱢᱤᱫ ᱫᱚᱢ ᱵᱤᱥᱥᱚᱵᱮᱯᱤ ᱟᱣᱟᱡᱽ ᱠᱚ ᱨᱟᱠᱟᱵ ᱞᱮᱠᱷᱟᱱ, ᱚᱠᱚᱭ ᱥᱟᱞᱟᱜ ᱦᱤᱢᱢᱚᱛ ᱦᱚᱸ ᱵᱟᱹᱱᱩᱜᱼᱟ ᱤᱱᱰᱤᱡᱤᱱᱟᱥ ᱯᱤᱯᱚᱞ ᱮ ᱨᱚᱠᱟᱣ ᱫᱟᱲᱮ ᱠᱚᱣᱟ᱾ ᱱᱚᱣᱟ ᱵᱤᱥᱥᱚ ᱨᱮᱱ ᱨᱟᱥᱴᱨᱚ ᱱᱟᱭᱚᱠ ᱠᱚᱦᱚᱸ ᱠᱚ ᱵᱟᱲᱟᱭ ᱜᱮᱭᱟ᱾ ᱵᱤᱥᱥᱚ ᱨᱮᱱ ᱨᱟᱥᱴᱨᱚ ᱱᱟᱭᱚᱠ ᱠᱚᱦᱚᱸ ᱠᱚ ᱱᱚᱣᱟ ᱠᱚ ᱵᱟᱲᱟᱭ ᱜᱮᱭᱟ ᱡᱮ ᱤᱱᱰᱤᱡᱤᱱᱟᱥ ᱯᱤᱯᱚᱞ ᱟᱹᱰᱤ ᱥᱚᱦᱚᱱ ᱥᱚᱠᱛᱤ ᱢᱮᱱᱟᱜ ᱛᱟᱠᱚᱣᱟ, ᱥᱟᱦᱟᱣ ᱫᱟᱲᱮ ᱢᱮᱱᱟᱜ ᱛᱟᱠᱚᱣᱟ᱾ ᱠᱤᱱᱛᱩ ᱥᱟᱦᱟᱣ ᱫᱟᱲᱮ ᱨᱮᱱᱟᱜ ᱦᱚᱸ ᱢᱤᱫᱴᱮᱱ ᱞᱤᱢᱤᱴᱮᱥᱚᱱ ᱛᱟᱦᱮᱱᱟ, ᱥᱤᱢᱟ ᱛᱟᱦᱮᱱᱟ᱾ ᱛᱚ ᱱᱚᱣᱟ ᱥᱟᱦᱟᱣ ᱫᱟᱲᱮ ᱨᱮᱱᱟᱜ ᱥᱤᱢᱟ ᱡᱩᱫᱤ ᱚᱛᱤᱠᱨᱚᱢ ᱞᱮᱱᱠᱷᱟᱱ, ᱱᱩᱠᱩ ᱥᱟᱢᱵᱲᱟᱣ ᱠᱚ ᱞᱮᱠᱟ ᱯᱨᱤᱛᱷᱤᱵᱤ ᱨᱮ ᱚᱠᱚᱭ ᱵᱤᱜᱽᱜᱟᱱᱤ ᱦᱚᱸ ᱢᱤᱥᱟᱭᱤᱞ ᱛᱮᱦᱮᱧ ᱫᱷᱟᱹᱵᱤᱡ ᱟᱹᱣᱨᱤ ᱠᱚ ᱛᱮᱭᱟᱨ ᱨᱟᱠᱟᱵ ᱫᱟᱲᱮᱭᱟᱜᱼᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ, ᱩᱱᱠᱩ ᱫᱤᱥᱚᱢ ᱨᱮᱱ ᱨᱟᱥᱴᱨᱚ ᱱᱟᱭᱚᱠ ᱠᱚ ᱱᱚᱣᱟ ᱫᱩᱲᱩᱵ ᱠᱟᱛᱮ ᱫᱚᱨᱵᱟᱨ ᱠᱟᱛᱮ ᱱᱚᱣᱟ ᱠᱚ ᱥᱤᱫᱽᱫᱷᱟᱱᱛᱚ ᱠᱮᱫᱟ᱾ ᱟᱨ ᱱᱚᱣᱟ ᱥᱤᱫᱽᱫᱷᱟᱱᱛᱚ ᱨᱮᱱᱟᱜ ᱯᱚᱨᱤᱯᱨᱮᱠᱠᱷᱤᱛ ᱨᱮᱜᱮ ᱢᱤᱫᱴᱮᱱ ᱥᱯᱮᱥᱟᱞ ᱢᱤᱴᱤᱝ ᱠᱚ ᱦᱚᱦᱚ ᱞᱮᱫᱟ 1992 ᱥᱟᱞ ᱨᱮᱱᱟᱜ 9 ᱟᱜᱚᱥᱴ ᱦᱤᱞᱳᱜ UNO ᱨᱮᱱᱟᱜ ᱡᱮᱱᱮᱵᱷᱟ ᱥᱚᱦᱚᱨ ᱨᱮ᱾ ᱫᱤᱥᱚᱢ ᱨᱮᱱ ᱛᱟᱵᱚᱨ ᱛᱟᱵᱚᱨ ᱨᱟᱥᱴᱨᱚ ᱱᱟᱭᱚᱠ ᱠᱚ ᱚᱱᱟ ᱡᱮᱱᱮᱵᱷᱟ ᱥᱚᱦᱚᱨ ᱨᱮ 1992 ᱥᱟᱞ ᱨᱮᱱᱟᱜ ᱛᱤᱦᱤᱧᱟᱜ, 1982 ᱥᱟᱞ ᱨᱮᱱᱟᱜ ᱛᱤᱦᱤᱧᱟᱜ ᱛᱟᱹᱨᱤᱠᱷ ᱨᱮ ᱫᱩᱲᱩᱵ ᱠᱟᱛᱮ ᱥᱟᱞᱟ ᱜᱚᱴᱟ ᱠᱮᱫᱟ ᱠᱚ ᱡᱮ ᱫᱷᱟᱹᱨᱛᱤ ᱡᱟᱠᱟᱛ ᱨᱮ ᱡᱮ ᱤᱱᱰᱤᱡᱤᱱᱟᱥ ᱯᱤᱯᱚᱞᱥ ᱦᱮᱱᱟᱜ ᱠᱚ, ᱱᱩᱠᱩ ᱵᱟᱠᱷᱨᱟ, ᱱᱩᱠᱩ ᱠᱚᱣᱟᱜ ᱠᱨᱤᱥᱴᱤ, ᱥᱚᱵᱷᱭᱚᱛᱟ, ᱥᱚᱝᱥᱠᱨᱤᱛᱤ, ᱞᱟᱭ ᱞᱟᱠᱪᱟᱨ ᱛᱷᱮᱠᱮ ᱥᱟᱢᱟᱡᱤᱠ, ᱟᱨᱛᱷᱤᱠ, ᱥᱟᱝᱥᱠᱨᱤᱛᱤᱠ ᱵᱤᱵᱷᱤᱱᱱᱚ ᱡᱮ ᱫᱮᱠ ᱦᱮᱱᱟᱜ, ᱥᱤᱠᱠᱷᱟᱱᱳᱭᱛᱤᱠ, ᱱᱚᱣᱟ ᱠᱚᱨᱮᱱᱟᱜ ᱩᱛᱱᱟᱹᱣ ᱨᱟᱠᱟᱵ ᱨᱮᱱᱟᱜ ᱡᱩᱫᱤ ᱡᱳᱡᱚᱱᱟ ᱵᱟᱵᱚᱱ ᱛᱮᱭᱟᱨᱟ, ᱛᱟᱦᱞᱮ ᱟᱵᱚᱣᱟᱜ ᱤᱭᱩᱮᱱ ᱨᱮᱱᱟᱜ ᱡᱟᱦᱟᱸ ᱵᱚᱱ ᱛᱮᱭᱟᱨ ᱞᱮᱫ, ᱡᱟᱦᱟᱸ ᱩᱫᱽᱫᱮᱥᱥᱚ ᱛᱮ 1945 ᱥᱟᱞ ᱨᱮᱱᱟᱜ, ᱢᱩᱦᱩᱨᱛᱮᱨ ᱢᱚᱫᱽᱫᱷᱮ ᱠᱚ ᱨᱟᱹᱯᱩᱫ ᱫᱟᱲᱮᱭᱟᱜᱼᱟ ᱱᱩᱠᱩ ᱤᱱᱰᱤᱡᱤᱱᱟᱥ ᱯᱤᱯᱚᱞ᱾ ᱛᱚ ᱡᱟᱨ ᱡᱚᱱᱱᱚ ᱛᱚᱛᱠᱟᱞᱤᱱ 189ᱴᱤ ᱫᱤᱥᱚᱢ ᱨᱮᱱ ᱨᱟᱥᱴᱨᱚ ᱱᱟᱭᱚᱠ ᱠᱚ, ᱛᱟᱵᱚᱨ ᱛᱟᱵᱚᱨ ᱨᱟᱥᱴᱨᱚ ᱱᱟᱭᱚᱠ ᱠᱚ ᱫᱩᱲᱩᱵ ᱠᱟᱛᱮ ᱥᱟᱞᱟ ᱜᱚᱴᱟ ᱥᱤᱫᱽᱫᱷᱟᱱᱛᱚ ᱠᱚ ᱦᱟᱛ ᱠᱮᱫᱟ ᱡᱮ ᱵᱟᱝ, ᱱᱩᱠᱩ ᱵᱟᱠᱷᱨᱟ ᱟᱵᱚ ᱟᱞᱟᱫᱟ ᱵᱮᱵᱚᱥᱛᱷᱟ ᱠᱚᱨᱟᱣ ᱛᱮᱜᱮ ᱞᱟᱜᱟᱣ ᱵᱚᱱᱟ᱾ ᱛᱚ ᱛᱟᱨᱯᱚᱨ ᱱᱩᱠᱩ ᱛᱮ ᱪᱤᱠᱟᱛᱮ ᱱᱩᱠᱩ ᱵᱚᱱ ᱩᱛᱱᱟᱹᱣ ᱨᱟᱠᱟᱵ ᱫᱟᱲᱮᱭᱟᱠᱚᱣᱟ, ᱪᱮᱫ ᱪᱮᱫ ᱥᱩᱡᱳᱜᱽ ᱥᱩᱵᱤᱫᱷᱟ ᱥᱮ ᱚᱠᱟ ᱞᱮᱠᱟ ᱰᱟᱦᱟᱨ, ᱪᱮᱫ ᱰᱟᱦᱟᱨ ᱛᱮ ᱱᱩᱠᱩ ᱵᱚᱱ ᱥᱟᱢᱟᱝ ᱥᱮᱫ ᱵᱚᱱ ᱟᱹᱜᱩ ᱫᱟᱲᱮᱭᱟᱠᱚᱣᱟ, ᱛᱚ ᱱᱚᱣᱟ ᱤᱫᱤ ᱠᱟᱛᱮ 1982 ᱥᱟᱞ ᱠᱷᱚᱱ ᱵᱚᱪᱷᱚᱨᱮᱨ ᱯᱚᱨ ᱵᱚᱪᱷᱚᱨ, ᱵᱚᱪᱷᱚᱨᱮᱨ ᱯᱚᱨ ᱵᱚᱪᱷᱚᱨ, ᱵᱚᱪᱷᱚᱨᱮᱨ ᱯᱚᱨ ᱵᱚᱪᱷᱚᱨ ᱫᱩᱲᱩᱵ ᱠᱟᱛᱮ ᱯᱨᱟᱭ ᱢᱳᱨ ᱫᱮᱱ 20 ᱤᱭᱟᱨᱥ, ᱚᱨᱛᱷᱟᱛ 20 ᱵᱚᱪᱷᱚᱨ ᱠᱷᱚᱱ ᱦᱚᱸ ᱪᱮᱛᱟᱱ ᱫᱚᱨᱵᱟᱨ ᱥᱟᱞᱟ ᱜᱚᱴᱟ ᱠᱟᱛᱮ ᱥᱤᱫᱽᱫᱷᱟᱱᱛᱚ ᱠᱚ ᱛᱮᱭᱟᱨ ᱨᱟᱠᱟᱵ ᱠᱮᱫᱟ᱾ ᱟᱨ ᱚᱱᱟ ᱛᱮᱭᱟᱨ ᱨᱟᱠᱟᱵ ᱥᱟᱠᱟᱢ ᱜᱮ 1994 ᱥᱟᱞ ᱨᱮᱱᱟᱜ ᱛᱮᱦᱮᱧᱟᱜ ᱫᱤᱱ ᱨᱮᱠᱚ ᱪᱷᱟᱹᱴᱭᱟᱹᱨ ᱞᱮᱫᱟ᱾ ᱛᱚ ᱚᱱᱟ ᱫᱤᱨᱜᱷᱚ 20 ᱵᱚᱪᱷᱚᱨ ᱫᱷᱚᱨᱮ ᱫᱤᱥᱚᱢ ᱨᱮᱱ ᱤᱱᱰᱤᱡᱤᱱᱟᱥ ᱦᱚᱲ ᱠᱚ, ᱤᱱᱰᱤᱡᱤᱱᱟᱥ ᱯᱤᱯᱚᱞ ᱠᱚ ᱪᱤᱠᱟᱛᱮ ᱢᱩᱞ ᱥᱨᱳᱛ ᱨᱮ ᱟᱹᱜᱩ ᱠᱚ ᱦᱩᱭᱩᱜᱼᱟ, ᱪᱤᱠᱟᱛᱮ ᱱᱩᱠᱩᱣᱟᱜ ᱠᱚᱞᱟ, ᱥᱚᱵᱷᱭᱚᱛᱟ, ᱥᱚᱝᱥᱠᱨᱤᱛᱤ, ᱞᱟᱭ ᱞᱟᱠᱪᱟᱨ, ᱥᱤᱠᱠᱷᱟᱱᱳᱭᱛᱤᱠ ᱵᱮᱵᱚᱥᱛᱷᱟ, ᱱᱩᱠᱩᱣᱟᱜ ᱚᱴᱳᱱᱚᱢᱟᱥ ᱡᱮ ᱵᱮᱵᱚᱥᱛᱷᱟ, ᱥᱟᱭᱚᱛᱛᱚ ᱥᱟᱥᱚᱱ ᱨᱮᱱᱟᱜ ᱵᱮᱵᱚᱥᱛᱷᱟ ᱛᱷᱮᱠᱮ ᱥᱩᱨᱩ ᱠᱚᱨᱮ ᱱᱩᱠᱩᱣᱟᱜ ᱪᱤᱠᱟᱛᱮ ᱡᱤᱭᱟᱹᱲ ᱫᱚᱦᱚᱭ ᱦᱩᱭᱩᱜᱼᱟ, ᱪᱤᱠᱟᱛᱮ ᱵᱟᱧᱪᱟᱣ ᱫᱚᱦᱚᱭ ᱦᱩᱭᱩᱜᱼᱟ, ᱪᱤᱠᱟᱛᱮ ᱵᱤᱥᱥᱚ ᱨᱮᱱ ᱮᱴᱟᱜ ᱮᱴᱟᱜ ᱡᱮ ᱢᱟᱱᱚᱵ ᱢᱮᱱᱟᱜ ᱠᱚ, ᱩᱱᱠᱩ ᱥᱚᱢᱚᱛᱩᱞᱞᱚ ᱟᱹᱜᱩ ᱦᱩᱭᱩᱜᱼᱟ᱾ ᱚᱱᱟ ᱠᱷᱟᱹᱛᱤᱨ ᱛᱮ ᱚᱠᱟ ᱨᱮᱡᱩᱞᱮᱥᱚᱱ ᱠᱚ ᱛᱮᱭᱟᱨ ᱞᱮᱫ, ᱚᱱᱟ 1994 ᱥᱟᱞ ᱨᱮᱱᱟᱜ ᱛᱮᱦᱮᱧᱟᱜ ᱫᱤᱱ ᱨᱮᱠᱚ ᱰᱤᱠᱞᱟᱨᱮᱥᱚᱱ ᱞᱮᱫᱟ, ᱜᱷᱳᱥᱚᱱᱟ ᱞᱮᱫᱟ᱾ ᱛᱚ ᱚᱱᱟ ᱜᱷᱳᱥᱚᱱᱟ ᱞᱟᱦᱟᱨᱮ 1993 ᱥᱟᱞ ᱨᱮ ᱥᱯᱮᱥᱟᱞ ᱢᱤᱫᱴᱮᱱ ᱫᱩᱲᱩᱵ ᱠᱚ ᱦᱚᱦᱚ ᱞᱮᱫᱟ᱾ ᱪᱩᱲᱟᱱᱛᱚ ᱥᱤᱫᱽᱫᱷᱟᱱᱛᱚ ᱡᱚᱠᱷᱚᱱ 1994 ᱥᱟᱞ ᱨᱮᱠᱚ ᱠᱚᱨᱟᱣ ᱮᱫᱟ, ᱛᱚ ᱚᱱᱟ ᱞᱟᱦᱟᱨᱮ 1993 ᱥᱟᱞ ᱨᱮ ᱟᱯᱷᱨᱤᱠᱟ ᱨᱮᱱᱟᱜ ᱰᱟᱨᱵᱟᱱ ᱥᱚᱦᱚᱨ ᱨᱮ, ᱟᱯᱷᱨᱤᱠᱟ ᱨᱮᱱᱟᱜ ᱢᱤᱫᱴᱮᱱ ᱞᱟᱹᱴᱩ ᱥᱚᱦᱚᱨ ᱠᱟᱱᱟ ᱰᱟᱨᱵᱟᱱ ᱥᱚᱦᱚᱨ ᱨᱮ, ᱛᱟᱢᱟᱢ ᱟᱨᱦᱚᱸ ᱫᱤᱥᱚᱢ ᱨᱮᱱ ᱦᱚᱲ ᱠᱚ ᱫᱩᱲᱩᱵ ᱞᱮᱱᱟ᱾ ᱪᱩᱲᱟᱱᱛᱚ ᱥᱤᱫᱽᱫᱷᱟᱱᱛᱚ ᱠᱚ ᱦᱟᱛᱟᱣ ᱞᱟᱹᱜᱤᱫ ᱦᱟᱸᱜ, ᱢᱩᱪᱟᱹᱫ ᱯᱷᱟᱭᱥᱟᱞᱟ ᱠᱚ ᱦᱟᱛᱟᱣ ᱞᱟᱹᱜᱤᱫ᱾ ᱤᱱᱟᱹ ᱫᱩᱲᱩᱵ 1993 ᱥᱟᱞ ᱨᱮ ᱡᱟᱦᱟᱸ ᱫᱩᱲᱩᱵ ᱠᱚ ᱜᱚᱴᱟ ᱠᱮᱫ, 94 ᱨᱮᱠᱚ ᱜᱷᱳᱥᱚᱱᱟ᱾ ᱛᱚ ᱱᱚᱝᱠᱟᱱ ᱜᱩᱨᱩᱛᱛᱚᱯᱩᱨᱱᱚ ᱫᱩᱲᱩᱵ ᱨᱮ ᱯᱨᱚᱛᱮᱠ ᱫᱤᱥᱚᱢ ᱨᱮᱱ ᱯᱨᱚᱛᱤᱱᱤᱫᱷᱤ ᱠᱚ ᱠᱷᱚᱡᱽ ᱠᱮᱫ ᱠᱚᱣᱟ ᱡᱮ ᱟᱯᱮ ᱟᱯᱮ ᱥᱮᱫ ᱠᱷᱚᱱ ᱤᱱᱰᱤᱡᱤᱱᱟᱥ ᱯᱤᱯᱚᱞ ᱡᱟᱛᱮ ᱠᱩᱞ᱾ ᱵᱷᱟᱨᱚᱛ ᱠᱷᱚᱱ ᱦᱚᱸᱠᱚ ᱠᱩᱞ ᱠᱮᱫᱟ, ᱢᱮᱱᱠᱷᱟᱱ ᱵᱷᱟᱨᱚᱛ ᱠᱷᱚᱱ ᱢᱤᱫ ᱦᱚᱲ ᱦᱚᱸ ᱵᱟᱠᱚ ᱠᱩᱞ ᱞᱮᱫ ᱠᱚᱣᱟ᱾ ᱪᱮᱫᱟᱜ ᱠᱚ ᱠᱷᱚᱡᱽ ᱞᱮᱫ ᱠᱚᱣᱟ ᱚᱸᱰᱮ? ᱠᱟᱨᱚᱱ ᱫᱤᱥᱚᱢ ᱨᱮᱱᱟᱜ ᱞᱟᱹᱴᱩ ᱞᱟᱹᱴᱩ ᱤᱱᱰᱟᱥᱴᱨᱤᱭᱟᱞ ᱥᱮ ᱜᱞᱳᱵᱟᱞᱟᱭᱡᱮᱥᱚᱱ ᱥᱮ ᱵᱤᱥᱥᱟᱭᱚᱱ ᱨᱮᱱᱟᱜ ᱯᱚᱨᱤᱯᱨᱮᱠᱠᱷᱤᱛᱮ ᱚᱠᱚᱭ ᱞᱟᱹᱴᱩ ᱞᱟᱹᱴᱩ ᱤᱱᱰᱟᱥᱴᱨᱤᱭᱟᱞ ᱦᱮᱱᱟᱜ ᱠᱚᱣᱟ, ᱯᱷᱮᱠᱴᱚᱨᱤ ᱦᱮᱱᱟᱜ ᱛᱟᱠᱚᱣᱟ, ᱚᱢᱩᱠ ᱦᱮᱱᱟᱜ ᱠᱚᱣᱟ, ᱫᱚᱢᱩᱠ ᱦᱮᱱᱟᱜ ᱠᱚᱣᱟ᱾ ᱛᱚ ᱱᱩᱠᱩ ᱡᱮ ᱞᱟᱹᱴᱩ ᱞᱟᱹᱴᱩ ᱯᱷᱮᱠᱴᱚᱨᱤ ᱥᱮ ᱞᱟᱹᱴᱩ ᱞᱟᱹᱴᱩ ᱠᱨᱳᱲᱯᱚᱛᱤ ᱵᱮᱵᱽᱥᱟ ᱵᱟᱱᱤᱡᱽᱡᱚ ᱵᱟᱞᱟ, ᱛᱚ ᱱᱩᱠᱩᱣᱟᱜ ᱵᱮᱵᱽᱥᱟ ᱵᱟᱱᱤᱡᱽᱡᱚ ᱠᱷᱟᱹᱛᱤᱨ ᱛᱮ ᱫᱤᱥᱚᱢ ᱨᱮᱱᱟᱜ ᱵᱟᱛᱟᱵᱚᱨᱚᱱ ᱡᱮ ᱵᱟᱹᱲᱤᱡᱚᱜ ᱠᱟᱱᱟ, ᱟᱨ ᱱᱚᱣᱟ ᱫᱤᱥᱚᱢ ᱨᱮᱱᱟᱜ ᱵᱟᱛᱟᱵᱚᱨᱚᱱ ᱛᱮᱭᱟᱨ ᱨᱟᱠᱟᱵ ᱨᱮᱱᱟᱜ ᱚᱠᱚᱭ ᱠᱟᱱᱟ ᱠᱚ? ᱤᱱᱰᱤᱡᱤᱱᱟᱥ ᱯᱤᱯᱚᱞ᱾ ᱱᱩᱠᱩ ᱠᱷᱟᱹᱛᱤᱨ ᱛᱮ ᱫᱤᱥᱚᱢ ᱨᱮᱱᱟᱜ ᱯᱚᱨᱡᱟᱵᱚᱨᱚᱱ ᱥᱮ ᱵᱟᱛᱟᱵᱚᱨᱚᱱ ᱥᱮ ᱚᱠᱥᱤᱡᱮᱱ ᱥᱮ ᱵᱤᱵᱷᱤᱱᱱᱚ ᱨᱚᱠᱚᱢ ᱜᱮᱥ ᱨᱮᱱᱟᱜ ᱱᱚᱣᱟ ᱠᱚᱨᱮᱱᱟᱜ ᱢᱤᱫᱴᱮᱱ ᱥᱚᱢᱟᱱᱚᱛᱟ᱾ ᱛᱚ ᱱᱚᱣᱟ ᱱᱚᱥᱴᱚᱜ ᱠᱟᱱᱟ, ᱚᱠᱚᱭᱟᱜ ᱱᱚᱥᱴᱚᱜ ᱠᱟᱱᱟ? ᱱᱩᱠᱩ ᱱᱚᱣᱟ ᱨᱮᱱ ᱨᱚᱠᱠᱷᱚᱱᱟᱵᱮᱠᱠᱷᱚᱱ ᱠᱚ ᱠᱟᱱᱟ᱾ ᱛᱚ ᱚᱱᱟ ᱠᱷᱟᱹᱛᱤᱨ ᱛᱮ ᱜᱞᱳᱵᱟᱞ ᱡᱮ ᱵᱮᱱᱤᱯᱷᱤᱴ ᱦᱩᱭᱩᱜ ᱠᱟᱱ, ᱞᱟᱵᱷ ᱞᱚᱵᱷᱟᱝᱥ ᱦᱩᱭᱩᱜ ᱠᱟᱱ, ᱱᱚᱝᱠᱟᱱ ᱴᱷᱮᱡ ᱠᱷᱚᱡ ᱢᱤᱫᱴᱮᱱ ᱩᱱᱠᱩᱣᱟᱜ ᱟᱭᱤᱱ ᱦᱮᱱᱟᱜᱼᱟ, ILO ᱠᱚ ᱢᱮᱛᱟᱜ ᱠᱟᱱᱟ᱾ ᱚᱱᱟ ILO ᱥᱚᱝᱜᱚᱴᱷᱚᱱ ᱢᱟᱫᱽᱫᱷᱚᱢ ᱛᱮ ᱡᱮ ᱟᱭᱤᱱ ᱠᱚ ᱛᱮᱭᱟᱨ ᱠᱟᱫᱟ, ᱚᱱᱟ ᱟᱭᱤᱱ ᱢᱟᱫᱽᱫᱷᱚᱢ ᱛᱮ ᱵᱤᱥᱥᱚ ᱨᱮᱱ ᱛᱟᱢᱟᱢ ᱞᱟᱹᱴᱩ ᱞᱟᱹᱴᱩ ᱤᱭᱟᱹ ᱦᱚᱲ ᱚᱱᱟ ᱤᱱᱰᱤᱡᱤᱱᱟᱥ ᱯᱤᱯᱚᱞᱥ ᱠᱚ, ᱚᱨᱛᱷᱟᱛ ᱚᱠᱟ ᱯᱚᱨᱡᱟᱵᱚᱨᱚᱱ ᱚᱠᱚᱭ ᱠᱚ ᱨᱚᱠᱠᱷᱟ ᱟᱠᱟᱫ, ᱱᱩᱠᱩᱣᱟᱜ ᱡᱮ ᱵᱤᱱᱚᱥᱴᱚ ᱠᱟᱱ, ᱩᱱᱠᱩ ᱚᱱᱟ ᱠᱷᱚᱡ ᱡᱟᱛᱮ ᱵᱮᱱᱤᱯᱷᱤᱴ ᱠᱚ ᱧᱟᱢ ᱢᱟ᱾ ᱛᱚ ᱚᱱᱟ ᱡᱮ ᱜᱞᱳᱵᱟᱞ ᱤᱠᱳᱱᱚᱢᱤ, ᱵᱤᱥᱥᱟᱭᱚᱱ ᱨᱮᱱᱟᱜ ᱡᱮ ᱚᱨᱛᱷᱚᱱᱤᱛᱤ, ᱚᱱᱟ ᱚᱨᱛᱷᱚᱱᱤᱛᱤ ᱠᱷᱚᱱ ᱯᱨᱚᱛᱮᱠ ᱫᱤᱥᱚᱢ ᱨᱮᱱ ᱤᱱᱰᱤᱡᱤᱱᱟᱥ ᱯᱤᱯᱚᱞ ᱡᱟᱛᱮ ᱚᱱᱟ ᱨᱮᱱᱟᱜ ᱥᱟᱛᱷ ᱮᱵᱚᱝ ᱥᱚᱦᱚᱡᱳᱜᱤᱛᱟ, ᱜᱚᱲᱚ ᱜᱚᱯᱚᱲᱚ ᱠᱚ ᱧᱟᱢ ᱢᱟ, ᱚᱱᱟ ᱵᱟᱠᱷᱨᱟ ᱛᱮᱜᱮ ᱯᱨᱚᱛᱤᱱᱤᱫᱷᱤ ᱯᱨᱚᱛᱮᱠ ᱫᱤᱥᱚᱢ ᱠᱷᱚᱱ ᱠᱚ ᱠᱷᱚᱡᱽ ᱞᱮᱫ ᱠᱚᱣᱟ ᱡᱮ ᱟᱯᱮ ᱢᱤᱫᱴᱮᱱ ᱯᱨᱚᱛᱤᱱᱤᱫᱷᱤ ᱠᱩᱞᱤ ᱯᱮ, ᱡᱟᱦᱟᱸᱭ ᱯᱨᱚᱛᱤᱱᱤᱫᱷᱤ ᱢᱟᱫᱽᱫᱷᱚᱢ ᱛᱮᱫᱚ ᱚᱱᱟ ᱫᱤᱥᱚᱢ ᱨᱮᱱ ᱤᱱᱰᱤᱡᱤᱱᱟᱥ ᱯᱤᱯᱚᱞ ᱠᱚᱣᱟᱜ ᱞᱟᱦᱟᱱᱛᱤ ᱨᱮᱱᱟᱜ ᱰᱟᱦᱟᱨ ᱯᱷᱟᱭᱞᱟᱜᱼᱟ ᱥᱮ ᱩᱱᱤ ᱢᱟᱫᱽᱫᱷᱚᱢ ᱛᱮ ᱱᱚᱣᱟ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱯᱳᱸᱣᱪᱷᱟᱜᱼᱟ᱾ ᱛᱚ ᱱᱚᱝᱠᱟᱱ ᱜᱩᱨᱩᱛᱛᱚᱯᱩᱨᱱᱚ ᱥᱚᱢᱚᱭ ᱨᱮ ᱵᱷᱟᱨᱚᱛ ᱠᱷᱚᱱ ᱵᱟᱝ ᱠᱚ ᱠᱩᱞ ᱞᱮᱫ ᱠᱚᱣᱟ᱾ ᱱᱚᱝᱠᱟᱱ ᱜᱩᱨᱩᱛᱛᱚᱯᱩᱨᱱᱚ ᱥᱤᱫᱽᱫᱷᱟᱱᱛᱚ ᱚᱠᱟ ᱦᱤᱞᱳᱜ ᱦᱩᱭᱩᱜᱼᱟ, ᱦᱩᱭᱩᱜ ᱠᱟᱱᱟ, ᱤᱱ ᱦᱤᱞᱳᱜ ᱵᱷᱟᱨᱚᱛ ᱠᱷᱚᱱ ᱠᱳᱱᱳ ᱯᱨᱚᱛᱤᱱᱤᱫᱷᱤ ᱜᱮ ᱵᱟᱝ ᱠᱚ ᱪᱟᱞᱟᱣ ᱞᱮᱱᱟ᱾ 1993, 94 ᱥᱟᱞ ᱨᱮ ᱡᱚᱠᱷᱚᱱ ᱰᱤᱠᱞᱟᱨᱮᱥᱚᱱ ᱦᱩᱭᱩᱜᱚᱜ ᱠᱟᱱᱟ, ᱜᱷᱳᱥᱚᱱᱟ ᱦᱩᱭᱩᱜ ᱠᱟᱱᱟ, ᱤᱧ ᱠᱷᱚᱡ ᱵᱷᱟᱨᱚᱛ ᱵᱚᱨᱥᱚ ᱠᱷᱚᱡ ᱢᱤᱫᱴᱮᱱ ᱠᱚᱝᱜᱨᱮᱥ ᱨᱮᱱ ᱠᱟᱨᱡᱚᱠᱚᱨᱛᱟ ᱛᱟᱦᱮᱸ ᱠᱟᱱᱟ, ᱞᱟᱹᱴᱩ ᱠᱟᱨᱡᱚᱠᱚᱨᱛᱟ, ᱩᱱᱤ ᱛᱚᱛᱷᱟᱠᱚᱛᱷᱤᱛᱚ ᱤᱱᱰᱤᱡᱤᱱᱟᱥ ᱯᱤᱯᱚᱞ ᱟᱜ ᱡᱮ ᱰᱮᱯᱷᱤᱱᱤᱥᱚᱱ ᱥᱮ ᱥᱚᱝᱜᱟ ᱢᱮᱱᱟᱜᱼᱟ, UNO ᱨᱮᱱᱟᱜ ᱰᱤᱠᱞᱟᱨᱮᱥᱚᱱ ᱨᱮᱱᱟᱜ ᱡᱮ ᱥᱚᱝᱜᱟᱭ ᱛᱮᱭᱟᱨ ᱠᱟᱜ, ᱚᱱᱟ ᱥᱚᱝᱜᱟ ᱚᱱᱩᱡᱟᱭᱤ ᱩᱱᱤ ᱤᱱᱰᱤᱡᱤᱱᱟᱥ ᱮ ᱵᱟᱝ ᱠᱟᱱᱟ᱾ ᱚᱱᱠᱟᱱ ᱵᱮᱠᱛᱤ ᱠᱚ ᱠᱩᱞ ᱠᱮᱫᱮᱭᱟ ᱮᱵᱚᱝ ᱩᱱᱤ ᱱᱤᱭᱟᱹ ᱯᱟᱲᱦᱟᱣ ᱠᱟᱛᱮ ᱠᱚ ᱠᱩᱞ ᱠᱟᱫᱮᱭᱟ ᱡᱮ ᱵᱷᱟᱨᱚᱛ ᱵᱚᱨᱥᱚ ᱨᱮᱫᱚ ᱤᱱᱰᱤᱡᱤᱱᱟᱥ ᱯᱤᱯᱚᱞ ᱜᱮ ᱵᱟᱹᱱᱩᱜ ᱠᱚᱣᱟ᱾ ᱮᱵᱚᱝ ᱦᱟᱸᱰᱮ ᱪᱟᱞᱟᱣ ᱠᱟᱛᱮ ᱢᱮᱱ ᱠᱮᱫᱟ, ᱟᱞᱮ ᱵᱷᱟᱨᱚᱛ ᱵᱚᱨᱥᱚ ᱨᱮᱫᱚ ᱤᱱᱰᱤᱡᱤᱱᱟᱥ ᱯᱤᱯᱚᱞ ᱜᱮ ᱵᱟᱹᱱᱩᱜ ᱠᱚᱣᱟ᱾ ᱤᱱᱰᱤᱡᱤᱱᱟᱥ ᱯᱤᱯᱚᱞ ᱡᱟᱦᱟᱸ UNO ᱨᱮᱱᱟᱜ ᱨᱮᱡᱩᱞᱩᱥᱚᱱ ᱨᱮ ᱡᱟᱦᱟᱸ ᱚᱞ ᱢᱮᱱᱟᱜ ᱡᱮ ᱱᱩᱠᱩ ᱱᱩᱠᱩ ᱤᱱᱰᱤᱡᱤᱱᱟᱥ ᱯᱤᱯᱚᱞ ᱠᱚ ᱯᱟᱲᱟᱜᱼᱟ, ᱱᱩᱭ ᱱᱚᱰᱮ ᱠᱷᱚᱱ ᱪᱟᱞᱟᱣ ᱠᱟᱛᱮ ᱢᱮᱱ ᱠᱮᱫᱟ, ᱟᱞᱮ ᱚᱸᱰᱮ ᱫᱚ ᱤᱱᱰᱤᱡᱤᱱᱟᱥ ᱯᱤᱯᱚᱞ ᱜᱮ ᱵᱟᱹᱱᱩᱜ᱾ ᱡᱟᱨ ᱡᱚᱱᱱᱚ ᱜᱞᱳᱵᱟᱞ ᱡᱮ ᱚᱨᱛᱷᱚᱱᱤᱛᱤ ᱨᱮᱱᱟᱜ ᱞᱟᱵᱷ ᱞᱚᱵᱷᱟᱝᱥᱚ ᱵᱷᱟᱨᱚᱛ ᱠᱩᱞ ᱯᱮ ᱢᱮᱱᱮᱫ ᱠᱟᱱ, ᱚᱱᱟ ᱫᱚ ᱚᱠᱚᱭ ᱴᱷᱮᱱ ᱪᱟᱞᱟᱜᱼᱟ? ᱩᱱᱠᱩ ᱦᱚᱲ ᱜᱮᱢᱟ ᱵᱟᱹᱱᱩᱜ ᱠᱚᱣᱟ᱾ ᱛᱚ ᱥᱚᱨᱠᱟᱨ ᱥᱟᱫᱷᱤᱱᱚᱛᱟ ᱨᱮᱱᱟᱜ ᱛᱤᱦᱤᱧ ᱥᱟᱵ ᱠᱟᱜ ᱢᱮ 74 ᱵᱚᱪᱷᱚᱨ ᱦᱩᱭᱱᱟ, ᱩᱱ ᱥᱚᱢᱚᱭ ᱯᱨᱟᱭ ᱯᱟᱥᱮ ᱚᱱᱠᱟ 68 ᱱᱟᱜᱟᱫ ᱪᱟᱞᱟᱜᱼᱟ, 68-69 ᱵᱚᱪᱷᱚᱨ ᱥᱟᱫᱷᱤᱱᱚᱛᱟ ᱨᱮᱱᱟᱜ ᱦᱩᱭᱩᱜᱚᱜ ᱠᱟᱱ ᱛᱟᱦᱮᱱᱟ᱾ ᱛᱚ 68-69 ᱵᱚᱪᱷᱚᱨ ᱥᱚᱨᱠᱟᱨ ᱢᱟᱛᱚ ᱫᱤᱥᱚᱢ ᱨᱮᱱᱟᱜ ᱥᱚᱝᱵᱤᱫᱷᱟᱱ ᱚᱱᱩᱡᱟᱭᱤ ᱚᱠᱟᱴᱟᱜ ᱟᱵᱚᱣᱟᱜ ᱯᱨᱟᱯᱯᱚ, ᱤᱱᱰᱤᱡᱤᱱᱟᱥ ᱯᱤᱯᱩᱞᱥ ᱠᱚᱣᱟᱜ ᱚᱠᱟᱴᱟᱜ ᱯᱨᱟᱯᱯᱚ, ᱚᱱᱟ ᱢᱟᱛᱚ ᱵᱟᱭ ᱮᱢ ᱞᱮᱱ᱾ ᱡᱟᱛᱮ ᱮᱴᱟᱜ ᱫᱤᱥᱚᱢ ᱠᱷᱚᱱ ᱦᱚᱸ, ᱜᱞᱳᱵᱟᱞ ᱠᱷᱚᱱ ᱦᱚᱸ ᱡᱟᱛᱮ ᱱᱩᱠᱩ ᱥᱟᱛᱷ ᱥᱚᱦᱚᱡᱳᱜᱤᱛᱟ ᱧᱟᱢ ᱠᱟᱛᱮ ᱵᱟᱝ ᱠᱚ ᱞᱟᱦᱟ ᱫᱟᱲᱮᱭᱟᱜ, ᱚᱱᱟ ᱵᱟᱠᱷᱨᱟ ᱜᱷᱳᱥᱚᱱᱟᱭ ᱮᱢ ᱠᱮᱫᱟ, ᱵᱷᱟᱨᱚᱛ ᱨᱮ ᱤᱱᱰᱤᱡᱤᱱᱟᱥ ᱯᱤᱯᱩᱞ ᱜᱮ ᱵᱟᱹᱱᱩᱜ ᱠᱚᱣᱟ᱾ ᱛᱚ ᱱᱚᱣᱟ ᱡᱮ ᱱᱤᱱ ᱢᱟᱨᱟᱝ ᱵᱷᱨᱚᱥᱴᱟᱪᱟᱨᱤ ᱠᱟᱹᱢᱤ ᱠᱟᱹᱢᱤ ᱛᱮ ᱱᱚᱣᱟ ᱵᱟᱠᱷᱨᱟ ᱛᱚᱛᱠᱟᱞᱤᱱ NDA ᱥᱚᱨᱠᱟᱨ ᱦᱚᱸ ᱪᱩᱯᱪᱟᱯ, UPA ᱥᱚᱨᱠᱟᱨ ᱦᱚᱸ ᱪᱩᱯᱪᱟᱯ, ᱮᱵᱚᱝ NDA UP ᱨᱮᱱ ᱥᱚᱨᱤᱠ ᱫᱚᱞ ᱠᱚ ᱠᱟᱹᱴᱤᱡ ᱠᱟᱹᱴᱤᱡ ᱦᱮᱱᱟᱜ ᱠᱚ, CPM, ᱵᱚᱨᱛᱚᱢᱟᱱ ᱤᱱ ᱥᱚᱢᱚᱭ TMC ᱨᱮᱱᱟᱜ ᱡᱟᱱᱟᱢ ᱵᱟᱝ ᱦᱩᱭ ᱠᱟᱱ ᱛᱟᱦᱮᱱᱟ, ᱠᱚᱝᱜᱨᱮᱥ ᱨᱮᱜᱮ ᱛᱟᱦᱮᱸ ᱠᱟᱱᱟ ᱵᱚᱨᱛᱚᱢᱟᱱ TMC ᱨᱮᱱ ᱱᱮᱛᱨᱤ, ᱩᱱᱤ ᱦᱚᱸ ᱪᱩᱯᱪᱟᱯ ᱜᱮ ᱛᱟᱦᱮᱸ ᱠᱟᱱᱟ᱾ CPI, CPIM ᱩᱱᱠᱩ ᱦᱚᱸ ᱪᱩᱯᱪᱟᱯ ᱜᱮᱠᱚ ᱛᱟᱦᱮᱸ ᱠᱟᱱᱟ᱾ ᱟᱨᱦᱚᱸ ᱮᱴᱟᱜ ᱮᱴᱟᱜ ᱯᱨᱟᱱᱛᱤᱭᱚ ᱫᱚᱞ ᱪᱩᱯᱪᱟᱯ ᱜᱮᱠᱚ ᱛᱟᱦᱮᱸ ᱠᱟᱱᱟ᱾ ᱚᱠᱚᱭ ᱦᱚᱸ ᱱᱚᱣᱟ ᱠᱷᱚᱵᱚᱨ ᱵᱟᱝ ᱠᱚ, ᱮᱵᱚᱝ ᱵᱷᱟᱨᱚᱛ ᱵᱚᱨᱥᱚ ᱨᱮᱱ ᱚᱠᱚᱭ ᱦᱚᱲ ᱦᱚᱸ ᱡᱟᱛᱮ ᱜᱞᱳᱵᱟᱞ ᱵᱤᱥᱥᱚ ᱨᱮᱱ ᱛᱟᱢᱟᱢ ᱨᱟᱥᱴᱨᱚ ᱱᱟᱭᱚᱠ ᱠᱚ ᱡᱮ ᱱᱚᱣᱟ ᱠᱚ ᱜᱷᱳᱥᱚᱱᱟ ᱠᱟᱜᱼᱟ, ᱤᱱᱰᱤᱡᱤᱱᱟᱥ ᱯᱤᱯᱚᱞ ᱠᱚ ᱩᱛᱱᱟᱹᱣ ᱨᱟᱠᱟᱵ ᱠᱚ ᱞᱟᱹᱜᱤᱫ, ᱱᱚᱣᱟ ᱡᱟᱛᱮ ᱵᱷᱟᱨᱚᱛ ᱵᱚᱨᱥᱚ ᱨᱮᱱ ᱦᱚᱲᱟᱜ ᱞᱩᱛᱩᱨ ᱨᱮ ᱚᱠᱚᱭ ᱴᱷᱮᱱ ᱦᱚᱸ ᱵᱟᱝ ᱯᱳᱸᱣᱪᱷᱟ, ᱚᱱᱟ ᱠᱟᱨᱚᱱ ᱨᱮᱱᱟᱜ ᱠᱚᱲᱟ ᱱᱤᱨᱫᱮᱥᱚᱱ ᱠᱚ ᱡᱟᱹᱨᱤ ᱞᱮᱫᱟ᱾ ᱛᱤᱦᱤᱧ ᱫᱷᱟᱹᱵᱤᱡ ᱟᱵᱚ ᱵᱟᱵᱚᱱ ᱵᱟᱲᱟᱭᱟ᱾ ᱛᱤᱦᱤᱧ ᱫᱷᱟᱹᱵᱤᱡ ᱟᱵᱚ ᱵᱟᱵᱚᱱ ᱵᱟᱲᱟᱭᱟ᱾ ᱵᱷᱟᱨᱚᱛ ᱨᱮᱱ ᱛᱚᱛᱠᱟᱞᱤᱱ ᱥᱚᱨᱠᱟᱨ ᱠᱚᱠᱚ ᱜᱷᱳᱥᱚᱱᱟ ᱞᱮᱫᱟ, ᱚᱠᱟ ᱤᱭᱩᱮᱱᱳ ᱨᱮᱱᱟᱜ ᱵᱮᱯᱟᱨ, ᱤᱭᱩᱮᱱᱳ ᱨᱮᱱᱟᱜ ᱚᱠᱟ ᱨᱮᱡᱩᱞᱮᱥᱚᱱ ᱮ ᱜᱷᱳᱥᱚᱱᱟ ᱟᱠᱟᱫ, ᱚᱱᱟ ᱵᱷᱟᱨᱚᱛ ᱨᱮᱱ ᱦᱚᱲ ᱡᱟᱛᱮ ᱵᱟᱝ ᱠᱚ ᱠᱚᱨᱟᱣ ᱢᱟ᱾ ᱡᱩᱫᱤ ᱠᱚ ᱠᱚᱨᱟᱣᱟ, ᱛᱟᱦᱞᱮ ᱩᱱᱤ ᱫᱮᱥᱚᱫᱨᱳᱦᱤ ᱦᱤᱥᱟᱹᱵ ᱛᱮ ᱪᱤᱱᱦᱤᱛᱚᱜᱼᱟᱭ, ᱱᱚᱝᱠᱟ ᱜᱷᱳᱥᱚᱱᱟ ᱛᱟᱦᱮᱸ ᱠᱟᱱᱟ᱾ ᱡᱩᱫᱤ ᱤᱱᱰᱤᱡᱤᱱᱟᱥ ᱯᱤᱯᱚᱞ ᱨᱮᱱᱟᱜ ᱠᱚ ᱢᱟᱱᱟᱣ ᱵᱟᱛᱟᱣᱟ, ᱪᱚᱨᱪᱟᱭᱟ ᱠᱚ, ᱱᱚᱝᱠᱟᱱᱟᱜ ᱠᱚ ᱥᱚᱵᱷᱟᱭᱟ, ᱛᱟᱦᱞᱮ ᱩᱱᱤ ᱫᱮᱥᱚᱫᱨᱳᱦᱤ ᱢᱮᱱᱛᱮ ᱵᱟᱛᱟᱜᱼᱟ᱾ ᱟᱨ ᱫᱮᱥᱚᱫᱨᱳᱦᱤ ᱨᱮᱱᱟᱜ ᱥᱟᱡᱟ ᱫᱚ ᱦᱩᱭᱩᱜ ᱠᱟᱱᱟ ᱠᱚ ᱯᱷᱟᱹᱥᱤᱭᱟ᱾ ᱫᱮᱥᱚᱫᱨᱳᱦᱤ ᱨᱮᱱᱟᱜ ᱯᱷᱟᱸᱥᱟ ᱟᱵᱚᱨᱮᱱ ᱦᱚᱲ ᱵᱟᱠᱚ ᱵᱩᱡᱷᱟᱹᱣᱟ᱾ ᱫᱮᱥᱚᱫᱨᱳᱦᱤ ᱢᱮᱱᱛᱮ ᱩᱱᱤ ᱩᱪᱷᱟᱹᱱᱚᱜᱼᱟ ᱮᱵᱚᱝ ᱩᱱᱤ ᱠᱚ ᱯᱷᱟᱹᱥᱤᱭᱟ᱾ ᱡᱩᱫᱤ ᱤᱱᱰᱤᱡᱤᱱᱟᱥ ᱯᱤᱯᱚᱞ ᱨᱮᱱᱟᱜ ᱚᱠᱟᱴᱟᱜ ᱪᱚᱨᱪᱟ, ᱚᱠᱟᱴᱟᱜ ᱨᱮᱡᱩᱞᱮᱥᱚᱱ ᱤᱭᱩᱮᱱᱳᱭ ᱰᱤᱠᱞᱟᱨ ᱟᱠᱟᱫᱟ, ᱚᱱᱟ ᱡᱩᱫᱤ ᱠᱚ ᱪᱚᱨᱪᱟᱭᱟ, ᱛᱟᱦᱞᱮ ᱩᱱᱤᱭᱟᱜ ᱯᱷᱟᱹᱥᱤ ᱦᱩᱭᱩᱜᱼᱟ᱾ ᱛᱚ ᱱᱚᱝᱠᱟᱱᱟᱜ ᱯᱚᱨᱤᱥᱛᱷᱤᱛᱤ ᱨᱮ ᱵᱷᱟᱨᱚᱛ ᱵᱚᱨᱥᱚ ᱨᱮᱱ ᱦᱚᱲ ᱢᱤᱫ ᱵᱟᱨ ᱦᱚᱲ ᱠᱚ ᱵᱟᱲᱟᱭ ᱞᱮᱫ ᱨᱮᱦᱚᱸ ᱵᱚᱛᱚᱨ ᱛᱮ ᱵᱟᱝ ᱠᱚ ᱪᱚᱨᱪᱟ ᱞᱮᱫᱟ, ᱚᱠᱚᱭ ᱴᱷᱮᱱ ᱦᱚᱸ ᱞᱟᱹᱭ ᱨᱮᱱᱟᱜ ᱡᱟᱹᱨᱩᱲ ᱵᱟᱠᱚ ᱢᱚᱱᱮ ᱞᱮᱫᱟ, ᱠᱟᱨᱚᱱ ᱡᱤᱣᱤ ᱪᱟᱞᱟᱜ ᱛᱟᱭᱟ᱾ ᱠᱚᱝᱜᱨᱮᱥ, ᱵᱤᱡᱮᱯᱤ, ᱥᱤᱯᱤᱮᱢ, ᱴᱤᱮᱢᱥᱤ ᱩᱱᱠᱩ ᱛᱚ ᱞᱟᱹᱭ ᱜᱮ ᱵᱟᱠᱚ ᱞᱟᱹᱭ, ᱩᱱᱠᱩ ᱢᱟ ᱥᱚᱲᱚᱡᱚᱱᱛᱨᱚ ᱠᱟᱛᱮ ᱠᱚ ᱠᱚᱨᱟᱣ ᱟᱠᱟᱫ᱾ ᱛᱟᱦᱞᱮ ᱱᱚᱝᱠᱟᱱ ᱯᱚᱨᱤᱥᱛᱷᱤᱛᱤ ᱨᱮ ᱪᱟᱞᱟᱣᱮᱱ 1999 ᱥᱟᱞ ᱨᱮ ᱟᱹᱫᱤᱵᱟᱹᱥᱤ ᱠᱚ ᱟᱨ ᱵᱟᱝ ᱠᱚ ᱥᱟᱢᱵᱲᱟᱣ ᱫᱟᱲᱮᱭᱟᱫᱟ᱾ 1999 ᱥᱟᱞ ᱨᱮ ᱟᱵᱚ ᱱᱚᱣᱟ ᱡᱷᱟᱲᱠᱷᱚᱸᱰ ᱨᱮᱱᱟᱜ ᱪᱟᱭᱵᱟᱥᱟ ᱴᱟᱣᱩᱱ ᱦᱚᱞ ᱨᱮ ᱢᱤᱫᱴᱮᱱ ᱢᱤᱴᱤᱝ ᱠᱚ ᱦᱚᱦᱚ ᱠᱮᱫᱟ, ᱤᱱᱰᱳᱨ ᱨᱮ, ᱚᱱᱟ ᱦᱚᱸ ᱱᱚᱝᱠᱟ ᱠᱷᱩᱞᱟᱢ ᱠᱷᱩᱞᱟ ᱫᱚ ᱵᱟᱝ, ᱤᱱᱰᱳᱨ ᱨᱮ᱾ ᱮᱵᱚᱝ ᱢᱩᱴᱷᱩ ᱢᱩᱴᱷᱩ ᱦᱚᱲ ᱠᱚ ᱡᱟᱣᱨᱟᱭᱮᱱᱟ᱾ ᱚᱱᱟ ᱢᱩᱴᱷᱩ ᱢᱩᱴᱷᱩ ᱦᱚᱲ ᱢᱩᱫᱽᱨᱮ ᱵᱤᱥᱮᱥ ᱠᱚᱭᱮᱠᱡᱚᱱ ᱵᱮᱠᱛᱤᱛᱛᱚ ᱥᱮ ᱱᱮᱛᱨᱤᱛᱛᱚ ᱠᱚ ᱛᱟᱦᱮᱸ ᱠᱟᱱᱟ᱾ ᱩᱱᱠᱩ ᱫᱚᱠᱚ ᱦᱩᱭᱩᱜ ᱠᱟᱱᱟ ᱯᱨᱚᱵᱷᱟᱠᱚᱨ ᱛᱤᱨᱠᱤ, ᱨᱚᱛᱱᱟᱠᱚᱨ ᱵᱷᱤᱝᱲᱟ, ᱨᱚᱛᱚᱱ ᱛᱤᱨᱠᱤ ᱮᱵᱚᱝ ᱰᱚᱠᱴᱚᱨ ᱥᱟᱱᱛᱤ ᱠᱷᱟᱞᱠᱳ᱾ ᱱᱩᱠᱩ ᱠᱚᱣᱟᱜ ᱱᱮᱛᱨᱤᱛᱛᱚ ᱛᱮ ᱱᱩᱠᱩ ᱥᱤᱫᱽᱫᱷᱟᱱᱛᱚ ᱠᱚ ᱦᱟᱛᱟᱣ ᱠᱮᱫᱟ, ᱥᱟᱞᱟ ᱯᱷᱟᱹᱥᱤ ᱠᱷᱟᱡ ᱠᱚ ᱯᱷᱟᱹᱥᱤ ᱵᱚᱱᱟ, ᱜᱚᱡ ᱠᱷᱟᱡ ᱠᱚ ᱜᱚᱡ ᱵᱚᱱᱟ᱾ ᱢᱮᱱᱠᱷᱟᱱ ᱱᱚᱣᱟ ᱨᱮᱱᱟᱜ ᱥᱟᱞᱟ ᱵᱤᱪᱟᱹᱨ, ᱵᱤᱥᱞᱮᱥᱚᱱ, ᱵᱮᱠᱠᱷᱟ, ᱱᱚᱣᱟ ᱨᱮᱱᱟᱜ ᱯᱨᱚᱪᱟᱨ ᱯᱨᱚᱥᱟᱨ ᱟᱵᱚ ᱵᱚᱱ ᱠᱚᱨᱟᱣ ᱛᱟᱦᱮᱸᱫ, ᱡᱟᱱ ᱪᱟᱞᱟᱜ ᱪᱟᱦᱮ᱾ ᱛᱚ ᱯᱨᱚᱛᱷᱚᱢᱚᱛᱚ ᱤᱱᱰᱳᱨ ᱨᱮᱠᱚ ᱠᱚᱨᱟᱣ ᱞᱮᱫᱟ ᱪᱟᱭᱵᱟᱥᱟ ᱴᱟᱣᱩᱱ ᱦᱚᱞ ᱨᱮ 1999 ᱥᱟᱞ ᱨᱮ᱾ ᱛᱚ ᱡᱟᱠ, ᱡᱟᱦᱟᱸ ᱞᱮᱠᱟᱛᱮ ᱛᱤᱱᱟᱹᱜ ᱦᱚᱲ ᱠᱚ ᱡᱟᱣᱨᱟ ᱞᱮᱱᱟ, ᱤᱱᱟᱹᱜ ᱦᱚᱲ ᱠᱚ ᱵᱟᱲᱟᱭ ᱠᱮᱫᱟ᱾ ᱛᱚ ᱱᱤᱝᱠᱟ ᱠᱟᱛᱮ ᱯᱚᱨᱚᱵᱚᱨᱛᱤ 1999 ᱨᱮᱠᱚ ᱠᱚᱨᱟᱣ ᱠᱮᱫᱟ, 2000 ᱨᱮᱠᱚ ᱠᱚᱨᱟᱣ ᱠᱮᱫᱟ, ᱤᱱᱰᱳᱨ ᱨᱮᱜᱮ ᱠᱟᱨᱭᱚᱠᱨᱚᱢ ᱪᱟᱞᱟᱜ ᱠᱟᱱᱟ, ᱠᱤᱱᱛᱩ ᱵᱷᱤᱛᱨᱤ ᱨᱮ, ᱚᱲᱟᱜ ᱵᱷᱤᱛᱨᱤ ᱨᱮ, ᱵᱟᱨᱦᱮ ᱨᱮᱫᱚ ᱵᱟᱝ, ᱱᱚᱝᱠᱟ ᱫᱚ ᱵᱟᱝ᱾ ᱛᱚ ᱱᱚᱝᱠᱟ ᱠᱟᱛᱮ ᱵᱷᱟᱨᱚᱛ ᱵᱚᱨᱥᱚ ᱨᱮ ᱢᱤᱫᱴᱮᱱ, ᱵᱷᱟᱨᱚᱛ ᱵᱚᱨᱥᱚ ᱥᱟᱹᱫᱷᱤᱱ ᱵᱟᱭ ᱧᱟᱢ ᱠᱟᱫᱟ, ᱚᱱᱟ ᱞᱟᱦᱟᱨᱮ ᱢᱤᱫᱴᱮᱱ ᱥᱚᱝᱜᱚᱴᱷᱚᱱ ᱛᱮᱭᱟᱨ ᱛᱟᱦᱮᱸ ᱠᱟᱱᱟ, ᱚᱱᱟ ᱫᱚ ᱟᱹᱫᱤᱵᱟᱹᱥᱤ ᱢᱚᱦᱟᱥᱚᱵᱷᱟ ᱠᱚ ᱢᱮᱛᱟᱜ ᱠᱟᱱᱟ᱾ ᱛᱟᱨᱯᱚᱨᱮ 2008 ᱥᱟᱞ ᱨᱮ ᱟᱹᱫᱤᱵᱟᱹᱥᱤ ᱢᱚᱦᱟᱥᱚᱵᱷᱟ ᱥᱤᱫᱽᱫᱷᱟᱱᱛᱚ ᱨᱤᱠᱤᱲ ᱮ ᱦᱟᱛᱟᱣ ᱠᱮᱫᱟ, ᱨᱤᱠᱟᱹᱭ ᱦᱟᱛᱟᱣ ᱠᱮᱫᱟ ᱡᱮ ᱠᱷᱩᱞᱞᱟᱢ ᱠᱷᱩᱞᱞᱟ ᱟᱵᱚ ᱯᱨᱚᱠᱟᱥᱚ ᱨᱮᱵᱚᱱ ᱠᱚᱨᱟᱣᱟ, ᱡᱟᱦᱟᱸᱭ ᱥᱟᱞᱟᱣᱟ ᱡᱟᱦᱟᱱᱟᱜ ᱪᱤᱠᱟ ᱨᱮᱱᱟᱜ ᱢᱮᱱᱟᱜ ᱛᱟᱭᱟ ᱪᱤᱠᱟᱭᱟ᱾ ᱛᱚ ᱠᱷᱩᱞᱞᱟᱢ ᱠᱷᱩᱞᱞᱟ ᱩᱱᱠᱩ ᱡᱟᱢᱥᱮᱫᱽᱯᱩᱨ ᱨᱮᱱᱟᱜ ᱨᱮᱜᱮᱞ ᱢᱚᱭᱫᱟᱱ ᱨᱮ 2008 ᱥᱟᱞ ᱨᱮ ᱠᱷᱩᱞᱞᱟᱢ ᱠᱷᱩᱞᱞᱟ ᱣᱟᱨᱞᱰ ᱤᱱᱰᱤᱡᱤᱱᱟᱥ ᱰᱮ ᱢᱟᱱᱟᱣ ᱠᱚ ᱞᱟᱜᱟᱣ ᱠᱮᱫᱟ᱾ ᱮᱵᱚᱝ ᱚᱱᱟᱨᱮ ᱢᱟᱛᱨᱚ 3000 ᱦᱚᱲ ᱠᱚ ᱥᱮᱴᱮᱨ ᱞᱮᱱᱟ᱾ ᱵᱚᱛᱚᱨ ᱛᱮ ᱚᱠᱚᱭ ᱠᱚ ᱜᱩᱡᱩᱜ ᱠᱚ ᱥᱤᱠᱟᱹᱨ ᱮᱱᱟ ᱡᱮ ᱡᱟᱠ ᱥᱟᱞᱟ ᱪᱟᱞᱟᱣ ᱮᱱᱟ, ᱜᱚᱡ ᱠᱷᱟᱡ ᱜᱚᱡᱤᱧᱟ ᱠᱚ, ᱯᱷᱟᱹᱥᱤ ᱠᱷᱟᱡ ᱠᱚ ᱯᱷᱟᱹᱥᱤᱧᱟ, ᱱᱚᱝᱠᱟᱱ ᱦᱚᱲ ᱠᱚ ᱥᱮᱴᱮᱨᱟ᱾ ᱟᱨ ᱱᱤᱝᱠᱟᱱ ᱦᱚᱲᱟᱜ ᱥᱚᱝᱠᱷᱟ ᱛᱟᱦᱮᱸ ᱠᱟᱱᱟ ᱢᱟᱛᱨᱚ 3000᱾ ᱠᱷᱩᱞᱟ ᱢᱚᱭᱫᱟᱱ ᱨᱮᱠᱚ ᱛᱟᱦᱮᱸ ᱠᱟᱱᱟ᱾ ᱛᱚ ᱵᱷᱟᱨᱚᱛ ᱵᱚᱨᱥᱚ ᱨᱮᱱᱟᱜ ᱴᱟᱨᱱᱤᱝ ᱯᱚᱭᱮᱱᱴ ᱚᱱᱟ 2008 ᱥᱟᱞ ᱠᱷᱚᱱ ᱜᱮ ᱮᱦᱚᱵ ᱞᱮᱱᱟ᱾ ᱛᱚ 2008 ᱥᱟᱞ ᱨᱮ ᱵᱷᱟᱨᱚᱛ ᱵᱚᱨᱥᱚ ᱨᱮᱱ ᱤᱱᱰᱤᱡᱤᱱᱟᱥ ᱯᱤᱯᱩᱞ, ᱵᱤᱵᱷᱤᱱᱱᱚ ᱨᱟᱡᱽᱡᱚ ᱠᱷᱚᱱ ᱡᱮ ᱤᱱᱰᱤᱡᱤᱱᱟᱥ ᱯᱤᱯᱩᱞ ᱨᱮᱱ ᱯᱨᱚᱛᱤᱱᱤᱫᱷᱤ ᱠᱚ ᱥᱮᱴᱮᱨ ᱞᱮᱱ, ᱩᱱᱠᱩ ᱚᱸᱰᱮ ᱠᱷᱚᱱ ᱨᱮᱜᱮᱞ ᱢᱚᱭᱫᱟᱱ ᱠᱷᱚᱱ ᱡᱮ ᱵᱟᱨᱛᱟ ᱠᱚ ᱤᱫᱤ ᱠᱮᱫ, ᱛᱟᱨ ᱯᱚᱨᱚᱵᱚᱨᱛᱤ ᱠᱷᱚᱱ ᱵᱤᱵᱷᱤᱱᱱᱚ ᱨᱟᱡᱽᱡᱚ ᱨᱮ ᱱᱚᱣᱟ ᱨᱮᱱᱟᱜ ᱯᱨᱚᱪᱟᱨ ᱯᱨᱚᱥᱟᱨᱚᱱ ᱥᱮ ᱱᱚᱣᱟ ᱨᱮᱱᱟᱜ ᱱᱚᱣᱟ ᱠᱟᱨᱡᱚᱠᱨᱚᱢ ᱵᱤᱵᱷᱤᱱᱱᱚ ᱨᱟᱡᱽᱡᱚ ᱨᱮ ᱤᱱᱟᱹ ᱛᱟᱭᱱᱚᱢ ᱠᱷᱚᱱ ᱯᱷᱟᱭᱞᱟᱣ ᱠᱟᱱᱟ᱾ ᱤᱱᱟᱹ ᱞᱟᱦᱟ ᱠᱷᱚᱱ ᱫᱚ ᱵᱟᱝ, ᱤᱱᱟᱹ ᱞᱟᱦᱟ ᱠᱷᱚᱱ ᱫᱚ ᱵᱟᱝ᱾ ᱮᱵᱚᱝ ᱤᱧ ᱦᱚᱞᱚᱯ ᱠᱟᱛᱮ ᱤᱧ ᱞᱟᱹᱭ ᱫᱟᱲᱮᱭᱟᱜᱼᱟ, ᱚᱠᱚᱭ ᱠᱚᱝᱜᱨᱮᱥ, ᱵᱤᱡᱮᱯᱤ, ᱥᱤᱯᱤᱮᱢ, ᱴᱤᱮᱢᱥᱤ ᱵᱟᱝ ᱠᱚ ᱠᱚᱨᱟᱣᱮᱫ ᱠᱟᱱ ᱛᱟᱦᱮᱱᱟ, ᱠᱚᱨᱟᱣ ᱛᱚ ᱫᱩᱨ ᱠᱤ ᱵᱟᱛ, ᱡᱟᱦᱟᱸᱭ ᱠᱚ ᱠᱚᱨᱟᱣ ᱩᱱᱠᱩᱣᱟᱜ ᱯᱷᱟᱹᱥᱤ ᱨᱮᱱᱟᱜ ᱚᱨᱰᱟᱨ ᱠᱚ ᱜᱷᱳᱥᱚᱱᱟ ᱞᱮᱫᱟ᱾ ᱟᱨ ᱛᱤᱦᱤᱧ ᱩᱱᱠᱩ ᱠᱚᱝᱜᱨᱮᱥ, ᱵᱤᱡᱮᱯᱤ, ᱴᱤᱮᱢᱥᱤ ᱜᱮ ᱞᱟᱹᱴᱩ ᱞᱟᱹᱴᱩ ᱯᱮᱱᱰᱮᱞ ᱠᱟᱛᱮ, ᱞᱟᱹᱴᱩ ᱞᱟᱹᱴᱩ ᱥᱴᱮᱡ ᱠᱟᱛᱮ ᱟᱵᱚᱨᱮᱱ ᱦᱚᱲ ᱪᱮᱛᱟᱱ ᱠᱚ ᱵᱩᱡᱷᱟᱹᱣ ᱠᱚ ᱠᱟᱱᱟ ᱡᱮ ᱱᱚᱜᱼᱚᱭ ᱟᱞᱮ ᱟᱯᱮ ᱵᱟᱠᱷᱨᱟ, ᱱᱚᱜᱼᱚᱭ ᱟᱯᱮ ᱩᱛᱱᱟᱹᱣ ᱨᱟᱠᱟᱵᱚᱜ ᱢᱟ, ᱚᱱᱟ ᱵᱟᱠᱷᱨᱟ ᱱᱚᱜᱼᱚᱭ ᱱᱤᱱ ᱢᱟᱨᱟᱝ ᱞᱟᱹᱴᱩ ᱞᱟᱹᱴᱩ ᱯᱨᱳᱜᱨᱟᱢ ᱞᱮ ᱠᱚᱨᱟᱣ ᱮᱫᱟ᱾ ᱠᱤᱱᱛᱩ ᱟᱵᱚ ᱦᱤᱥᱴᱨᱤ ᱵᱟᱵᱚᱱ ᱵᱟᱲᱟᱭᱟ, ᱤᱛᱤᱦᱟᱥ ᱵᱟᱵᱚᱱ ᱵᱟᱲᱟᱭᱟ᱾ ᱛᱤᱱᱟᱹᱜ ᱨᱚᱠᱛᱚᱠᱷᱚᱭᱤ ᱥᱚᱝᱜᱨᱟᱢ ᱛᱟᱭᱱᱚᱢ ᱛᱮᱦᱮᱧ ᱟᱵᱚ ᱠᱷᱩᱞᱞᱟᱢ ᱠᱷᱩᱞᱞᱟ ᱱᱚᱣᱟ ᱵᱚᱱ ᱠᱚᱨᱟᱣ ᱫᱟᱲᱮᱭᱟᱜ ᱠᱟᱱᱟ, ᱚᱠᱚᱭᱟᱜ ᱠᱷᱚᱵᱚᱨ ᱦᱚᱸ ᱵᱟᱹᱱᱩᱜ ᱛᱟᱵᱚᱱᱟ᱾ ᱛᱚ ᱱᱚᱣᱟ ᱪᱮᱛᱟᱱ ᱨᱮ ᱪᱮᱫᱟᱜ ᱤᱱᱟᱹᱜ ᱨᱳᱠ ᱞᱟᱜᱟᱣᱱᱟ? ᱱᱤᱥᱪᱚᱭ ᱵᱮᱯᱟᱨ ᱢᱮᱱᱟᱜᱼᱟ᱾ ᱥᱚᱨᱠᱟᱨ ᱱᱚᱣᱟ ᱪᱮᱛᱟᱱ ᱨᱮ ᱪᱮᱫᱟᱜ ᱤᱱᱟᱹᱜ ᱵᱟᱫᱷᱟ ᱛᱮᱭᱟᱨ ᱫᱟ? ᱮᱢᱚᱱ ᱠᱤ ᱟᱵᱚ ᱢᱤᱫᱴᱮᱱ ᱟᱭᱤᱱ ᱵᱷᱟᱨᱚᱛ ᱵᱚᱨᱥᱚ ᱨᱮᱱᱟᱜ ᱵᱟᱵᱚᱱ ᱢᱮᱛᱟᱜᱼᱟ, ᱢᱟᱨᱥᱟᱞ ᱞᱚ ᱠᱚ ᱢᱮᱛᱟᱜᱼᱟ᱾ ᱛᱚ ᱤᱱᱰᱤᱡᱤᱱᱟᱥ ᱯᱤᱯᱚᱞ ᱡᱟᱦᱟᱸᱭ ᱠᱚ ᱠᱚᱨᱟᱣᱟ, ᱩᱱᱠᱩ ᱪᱮᱛᱟᱱ ᱨᱮ ᱢᱟᱨᱥᱟᱞ ᱞᱚ ᱡᱟᱹᱨᱤᱜᱼᱟ, ᱚᱨᱛᱷᱟᱛ ᱵᱤᱱᱟᱹ ᱯᱟᱨᱢᱤᱥᱚᱱ, ᱵᱤᱱᱟᱹ ᱚᱨᱰᱟᱨ, ᱵᱤᱱᱟᱹ ᱚᱱᱩᱢᱚᱛᱤ ᱛᱮ ᱩᱱᱤ ᱪᱮᱛᱟᱱ ᱨᱮ ᱜᱩᱞᱤ ᱪᱟᱞᱟᱜᱼᱟ᱾ ᱱᱚᱝᱠᱟᱱ ᱟᱭᱤᱱ ᱦᱚᱸ ᱥᱚᱨᱠᱟᱨ ᱜᱩᱯᱛᱚ ᱵᱷᱟᱵᱮ ᱠᱚ ᱥᱤᱫᱽᱫᱷᱟᱱᱛᱚ ᱥᱟᱞᱟ ᱜᱚᱴᱟᱣ ᱟᱠᱟᱫ ᱛᱟᱦᱮᱱᱟ ᱡᱮ ᱤᱱᱰᱤᱡᱤᱱᱟᱥ ᱯᱤᱯᱚᱞ ᱚᱠᱚᱭ ᱠᱚ ᱢᱟᱱᱟᱣ ᱵᱟᱛᱟᱣᱟ, ᱩᱱᱠᱩ ᱪᱮᱛᱟᱱ ᱨᱮ ᱵᱤᱱᱟᱹ ᱵᱤᱪᱟᱹᱨ ᱛᱮ, ᱵᱤᱱᱟᱹ ᱯᱟᱨᱢᱤᱥᱚᱱ ᱛᱮ ᱜᱩᱞᱤ ᱪᱟᱞᱟᱜᱼᱟ᱾ ᱛᱚ ᱪᱮᱫ ᱠᱟᱱᱟ ᱤᱱᱰᱤᱡᱤᱱᱟᱥ ᱯᱤᱯᱚᱞ 9 ᱟᱜᱚᱥᱴ? ᱪᱮᱫ ᱠᱟᱱᱟ? ᱪᱮᱫᱟᱜ ᱤᱱᱟᱹᱜ ᱱᱚᱣᱟ ᱪᱮᱛᱟᱱ ᱨᱮ ᱪᱮᱫᱟᱜ ᱤᱱᱟᱹᱜ ᱨᱳᱠ? ᱮᱴᱟᱜ ᱮᱴᱟᱜ ᱡᱤᱱᱤᱥ ᱪᱮᱛᱟᱱ ᱛᱚ ᱨᱳᱠ ᱵᱟᱹᱱᱩᱜᱼᱟ᱾ ᱪᱮᱫᱟᱜ ᱱᱤᱱᱟᱹᱜ ᱨᱳᱠ? ᱛᱚ 2008 ᱥᱟᱞ ᱨᱮ ᱡᱟᱦᱟᱸᱭ ᱚᱸᱰᱮ ᱠᱷᱚᱱ ᱥᱟᱸᱫᱮᱥ ᱠᱚ ᱤᱫᱤ ᱠᱮᱫ, ᱤᱱᱟᱹ ᱛᱟᱭᱱᱚᱢ ᱵᱤᱵᱷᱤᱱᱱᱚ ᱡᱟᱭᱜᱟ ᱨᱮ ᱱᱚᱣᱟ ᱨᱮᱱᱟᱜ ᱠᱷᱚᱵᱨᱟ ᱠᱷᱚᱵᱚᱨ, ᱚᱱᱟ ᱵᱷᱤᱛᱨᱤ ᱨᱮ ᱪᱮᱫ ᱨᱮᱡᱩᱞᱮᱥᱚᱱ ᱪᱮᱫ ᱚᱞ ᱦᱮᱱᱟᱜ ᱱᱤᱛ ᱦᱚᱸ ᱟᱹᱣᱨᱤ ᱵᱚᱱ ᱵᱟᱲᱟᱭᱟ, ᱯᱚᱨᱚᱵᱚᱨᱛᱤ ᱱᱟᱦᱟᱜ ᱵᱚᱱ ᱵᱟᱲᱟᱭ ᱫᱟ᱾ ᱛᱚ ᱱᱤᱝᱠᱟ ᱠᱟᱛᱮ ᱛᱟᱨ ᱯᱚᱨᱚᱵᱚᱨᱛᱤ, ᱛᱟᱨᱯᱚᱨᱮ ᱟᱵᱚᱨᱮᱱ ᱦᱚᱲᱟᱜ ᱢᱚᱱ ᱨᱮᱦᱚᱸ ᱥᱟᱦᱚᱥ ᱡᱚᱜᱟᱣ ᱮᱱᱟ, ᱛᱟᱨᱯᱚᱨᱮ ᱠᱷᱩᱞᱞᱟᱢ ᱠᱷᱩᱞᱞᱟ ᱠᱚᱨᱟᱣ ᱠᱚ ᱞᱟᱜᱟᱣ ᱮᱱᱟ᱾ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱠᱚᱱᱟ ᱠᱚᱱᱟ ᱨᱮ ᱠᱷᱩᱞᱞᱟᱢ ᱠᱷᱩᱞᱞᱟ ᱣᱟᱨᱞᱰ ᱤᱱᱰᱤᱡᱤᱱᱟᱥ ᱰᱮ ᱨᱮᱱᱟᱜ ᱢᱚᱦᱚᱛᱛᱚ ᱥᱮ ᱱᱚᱣᱟ ᱵᱤᱪᱟᱨ ᱫᱷᱟᱨᱟ ᱦᱚᱲᱟᱜ ᱡᱚᱱ ᱡᱚᱱ ᱴᱷᱮᱱ ᱡᱟᱛᱮ ᱯᱳᱸᱣᱪᱷᱟᱜ ᱢᱟ, ᱱᱚᱣᱟ ᱵᱟᱠᱷᱨᱟ ᱠᱷᱩᱞᱞᱟᱢ ᱠᱷᱩᱞᱞᱟ ᱱᱚᱝᱠᱟ ᱯᱨᱚᱠᱟᱥᱥᱚ ᱡᱚᱱᱚᱥᱚᱵᱷᱟ ᱠᱚ ᱠᱚᱨᱟᱣ ᱠᱚ ᱞᱟᱜᱟᱣ ᱮᱱᱟ᱾ ᱛᱚ ᱦᱟᱱᱮ 1994 ᱥᱟᱞ ᱨᱮ ᱵᱷᱟᱨᱚᱛ ᱨᱮᱱ ᱯᱨᱚᱛᱤᱱᱤᱫᱷᱤ ᱡᱟᱦᱟᱸᱭ ᱠᱚ ᱠᱩᱞ ᱞᱮᱫᱮ, ᱩᱱᱤ ᱯᱨᱚᱛᱤᱱᱤᱫᱷᱤ ᱯᱨᱚᱠᱟᱥ ᱟᱢᱵᱮᱫᱠᱟᱨ ᱧᱩᱛᱩᱢ ᱛᱮ, ᱩᱱᱤ ᱯᱨᱚᱠᱟᱥ ᱟᱢᱵᱮᱫᱠᱟᱨ ᱢᱟᱫᱽᱫᱷᱚᱢ ᱛᱮ ᱦᱟᱸᱰᱮ ᱠᱚ ᱨᱚᱲ ᱦᱚᱪᱚ ᱠᱮᱫ ᱡᱮ ᱵᱷᱟᱨᱚᱛ ᱵᱚᱨᱥᱚ ᱨᱮᱫᱚ ᱤᱱᱰᱤᱡᱤᱱᱟᱥ ᱯᱤᱯᱚᱞ ᱵᱟᱹᱱᱩᱜ ᱠᱚᱣᱟ᱾ ᱮᱵᱚᱝ ᱱᱤᱭᱟᱹ ᱠᱚ ᱟᱭᱤᱱ ᱠᱚ ᱛᱮᱭᱟᱨ ᱠᱮᱫ ᱡᱮ ᱵᱷᱟᱨᱚᱛ ᱵᱚᱨᱥᱚ ᱨᱮ ᱤᱱᱰᱤᱡᱤᱱᱟᱥ ᱯᱤᱯᱚᱞ ᱰᱮ ᱢᱮᱱᱛᱮ ᱡᱟᱦᱟᱸᱭ ᱠᱚ ᱢᱟᱱᱟᱣ ᱵᱟᱛᱟᱣᱟ, ᱩᱱᱠᱩ ᱪᱮᱛᱟᱱ ᱨᱮ ᱱᱤᱨᱵᱤᱪᱟᱨ ᱨᱮ ᱜᱩᱞᱤ ᱪᱟᱞᱟᱜᱼᱟ, ᱯᱷᱟᱹᱥᱤ ᱦᱩᱭᱩᱜᱼᱟ᱾ ᱚᱱᱟ ᱵᱚᱛᱚᱨ ᱛᱮ ᱚᱠᱚᱭ ᱦᱚᱸ ᱵᱟᱝ ᱠᱚ ᱠᱚᱨᱟᱣᱮᱫ ᱠᱟᱱ ᱛᱟᱦᱮᱱᱟ, ᱠᱤᱱᱛᱩ ᱫᱤᱨᱜᱷᱚ ᱫᱤᱱ ᱨᱮᱱᱟᱜ ᱚᱵᱷᱤᱜᱽᱜᱚᱛᱟ ᱨᱮᱱᱟᱜ ᱠᱚᱨᱟᱣ, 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 ᱠᱚᱨᱟᱣ ᱛᱮ ᱡᱮ ᱚᱵᱷᱤᱜᱽᱜᱚᱛᱟ ᱠᱚ ᱧᱟᱢ ᱠᱮᱫᱟ, ᱯᱚᱨᱚᱵᱚᱨᱛᱤ ᱨᱮ ᱡᱚᱠᱷᱚᱱ ᱱᱚᱝᱠᱟᱱᱟᱜ ᱯᱚᱨᱤᱥᱛᱷᱤᱛᱤ ᱛᱮᱭᱟᱨ ᱮᱱᱟ ᱡᱮ ᱱᱤᱛᱚᱜ ᱫᱚ ᱡᱟᱦᱟᱸ ᱞᱮᱠᱟ ᱜᱮ ᱦᱩᱭᱩᱜ, ᱟᱱ ᱵᱚᱱ ᱠᱚᱨᱟᱣ᱾ ᱛᱚ ᱱᱚᱝᱠᱟ ᱠᱟᱛᱮ ᱦᱚᱸ ᱟᱵᱚ ᱵᱚᱱ ᱠᱚᱨᱟᱣᱮᱫ ᱠᱟᱱ ᱵᱷᱟᱨᱚᱛ ᱵᱚᱨᱥᱚ ᱨᱮ, ᱴᱷᱤᱠ ᱜᱮᱭᱟ, ᱠᱤᱱᱛᱩ ᱵᱤᱥᱥᱚ ᱨᱮᱱᱟᱜ ᱨᱮᱡᱩᱞᱮᱥᱚᱱ ᱨᱮ ᱡᱮ ᱟᱵᱚᱣᱟᱜ ᱚᱞ ᱵᱤᱞ ᱨᱮ ᱵᱟᱹᱱᱩᱜ, ᱟᱵᱚᱣᱟᱜ ᱫᱟᱲᱮ ᱛᱮ, ᱟᱵᱚᱣᱟᱜ ᱡᱳᱨ ᱛᱮ ᱵᱷᱟᱨᱚᱛ ᱵᱚᱨᱥᱚ ᱵᱚᱱ ᱠᱚᱨᱟᱣᱮᱫ ᱠᱟᱱ, ᱴᱷᱤᱠ ᱜᱮᱭᱟ, ᱠᱤᱱᱛᱩ ᱵᱤᱥᱥᱚ ᱨᱮᱱᱟᱜ UNO ᱨᱮᱱᱟᱜ ᱨᱮᱡᱩᱞᱮᱥᱚᱱ ᱨᱮ ᱡᱮ ᱤᱱᱰᱤᱭᱟ ᱨᱮ ᱡᱮ ᱤᱱᱰᱤᱡᱤᱱᱟᱥ ᱯᱤᱯᱚᱞ ᱢᱮᱱᱟᱜ ᱠᱚ, ᱱᱚᱣᱟ ᱚᱞ ᱡᱮ ᱵᱟᱹᱱᱩᱜ, ᱵᱮᱱᱤᱯᱷᱤᱴ ᱮᱢ ᱧᱟᱢᱟ ᱚᱠᱟᱨᱮ? ᱚᱸᱰᱮ ᱚᱞ ᱛᱟᱦᱮᱱ ᱛᱟᱢᱟ ᱛᱚ, ᱛᱚᱵᱮ ᱛᱚᱢ ᱧᱟᱢᱟ᱾ ᱧᱩᱛᱩᱢ ᱛᱟᱦᱮᱱ ᱛᱟᱢᱟ, ᱛᱚᱵᱮ ᱛᱚ ᱥᱚᱨᱠᱟᱨᱤ ᱥᱩᱡᱳᱜᱽ ᱥᱩᱵᱤᱫᱷᱟ ᱠᱚ ᱮᱢᱟ ᱠᱚ ᱠᱟᱱᱟ᱾ ᱚᱱᱛᱚᱛᱚ ᱧᱩᱛᱩᱢ ᱛᱚ ᱪᱟᱭ᱾ ᱛᱚ ᱟᱵᱚᱣᱟᱜ ᱤᱭᱩᱱᱤᱭᱚᱱ ᱨᱮ ᱧᱩᱛᱩᱢ ᱜᱮ ᱵᱟᱹᱱᱩᱜᱼᱟ᱾ ᱛᱚ ᱱᱚᱝᱠᱟ ᱠᱟᱛᱮ ᱵᱷᱟᱨᱚᱛ ᱵᱚᱨᱥᱚ ᱨᱮᱱ ᱡᱮ ᱟᱹᱫᱤᱵᱟᱹᱥᱤ ᱢᱚᱦᱟᱥᱚᱵᱷᱟ ᱧᱩᱛᱩᱢ ᱛᱮ ᱞᱟᱹᱴᱩ ᱢᱤᱫᱴᱮᱱ ᱥᱚᱵᱷᱟ ᱛᱟᱦᱮᱸ ᱠᱟᱱ, ᱡᱟᱦᱟᱸ ᱫᱚ ᱵᱷᱟᱨᱚᱛ ᱛᱚᱛᱷᱟᱠᱚᱛᱷᱤᱛᱚ ᱥᱟᱹᱫᱷᱤᱱᱚᱜ ᱨᱮᱱᱟᱜ ᱞᱟᱦᱟᱨᱮ ᱛᱮᱭᱟᱨ ᱛᱟᱦᱮᱸ ᱠᱟᱱ, ᱡᱟᱦᱟᱸᱭ ᱫᱚ ᱵᱚᱨᱛᱚᱢᱟᱱ ᱟᱹᱫᱤᱵᱟᱹᱥᱤ ᱢᱮᱱᱛᱮ ᱡᱟᱦᱟᱸᱭ ᱵᱚᱱ ᱵᱩᱡᱷᱟᱹᱣ ᱠᱚ, ᱩᱱᱠᱩ ᱦᱚᱲ ᱠᱚ ᱛᱮᱭᱟᱨ ᱞᱮᱫᱟ᱾ ᱚᱱᱠᱟᱱ ᱥᱚᱢᱯᱨᱚᱫᱟᱭ ᱨᱮᱱ ᱱᱮᱛᱨᱤᱛᱛᱚ ᱛᱮᱠᱚ ᱛᱮᱭᱟᱨ ᱞᱮᱫᱟ ᱫᱤᱥᱚᱢ ᱥᱟᱹᱫᱷᱤᱱᱚᱜ ᱞᱟᱦᱟᱨᱮ᱾ ᱛᱚ ᱱᱚᱣᱟ ᱟᱹᱫᱤᱵᱟᱹᱥᱤ ᱢᱚᱦᱟᱥᱚᱵᱷᱟ ᱢᱟᱫᱽᱫᱷᱚᱢ ᱛᱮ 2016 ᱥᱟᱞ ᱨᱮ ᱯᱩᱱᱚᱨᱟᱭ ᱟᱨᱦᱚᱸ ᱨᱮᱜᱮᱞ ᱢᱚᱭᱫᱟᱱ ᱨᱮ ᱤᱱᱴᱟᱨᱱᱮᱥᱱᱟᱞ ᱥᱚᱵᱷᱟ ᱠᱚ ᱠᱚᱨᱟᱣ ᱞᱮᱫᱟ᱾ ᱞᱟᱦᱟ ᱛᱮᱢᱟ ᱱᱮᱥᱱᱟᱞ ᱥᱚᱵᱷᱟ ᱠᱚ ᱠᱚᱨᱟᱣ, ᱛᱚ ᱤᱱᱴᱟᱨᱱᱮᱥᱱᱟᱞ ᱥᱚᱵᱷᱟ ᱠᱚ ᱠᱚᱨᱟᱣ ᱠᱮᱫᱟ᱾ ᱛᱚ ᱚᱸᱰᱮ ᱫᱤᱥᱚᱢ ᱨᱮᱱ ᱵᱤᱵᱷᱤᱱᱱᱚ ᱡᱟᱭᱜᱟ ᱨᱮ ᱡᱮ ᱤᱱᱰᱤᱡᱤᱱᱟᱥ ᱯᱤᱯᱚᱞ ᱠᱚ ᱦᱮᱱᱟᱜ ᱠᱚ, ᱩᱱᱠᱩ ᱠᱚ ᱱᱮᱣᱛᱟ ᱠᱮᱫ ᱠᱚᱣᱟ᱾ ᱮᱵᱚᱝ ᱩᱱᱠᱩ ᱴᱷᱮᱱ ᱠᱷᱚᱱ ᱡᱟᱦᱟᱸᱭ ᱫᱚ ᱤᱭᱩᱮᱱ ᱨᱮᱱ ᱢᱮᱢᱵᱟᱨ ᱠᱟᱱᱟ ᱠᱚ, ᱥᱚᱫᱚᱥᱥᱚ ᱠᱟᱱᱟ ᱠᱚ, ᱩᱱᱠᱩ ᱴᱷᱮᱱ ᱠᱷᱚᱱ ᱪᱮᱫ ᱠᱟᱱᱟ ᱤᱭᱩᱮᱱ ᱨᱮᱱᱟᱜ ᱥᱤᱫᱽᱫᱷᱟᱱᱛᱚ, ᱨᱮᱡᱩᱞᱮᱥᱚᱱ, ᱚᱱᱟ ᱵᱟᱰᱟᱭ ᱵᱟᱠᱷᱨᱟ ᱱᱚᱣᱟ ᱡᱷᱟᱲᱠᱷᱚᱸᱰ ᱨᱮᱱᱟᱜ ᱨᱮᱜᱮᱞ ᱢᱚᱭᱫᱟᱱ ᱨᱮ ᱤᱱᱴᱟᱨᱱᱮᱥᱱᱟᱞ ᱥᱚᱵᱷᱟ ᱦᱩᱭ ᱞᱮᱱᱟ 2016 ᱨᱮ᱾ ᱛᱚ ᱛᱚᱛᱠᱟᱞᱤᱱ ᱥᱚᱢᱚᱭ ᱨᱮ United Nations Permanent Forum on Indigenous People ᱧᱩᱛᱩᱢ ᱛᱮ ᱢᱤᱫᱴᱮᱱ ᱡᱮ ᱥᱚᱝᱜᱚᱴᱷᱚᱱ, ᱥᱯᱮᱥᱟᱞ ᱥᱚᱝᱜᱚᱴᱷᱚᱱ ᱦᱮᱱᱟᱜ, ᱚᱨᱛᱷᱟᱛ ᱚᱱᱟ ᱨᱮᱱᱟᱜ ᱢᱟᱹᱱᱤᱥ ᱫᱚ ᱦᱩᱭᱩᱜ ᱠᱟᱱᱟ ᱤᱭᱩᱮᱱ ᱨᱮᱱᱟᱜ ᱢᱤᱫᱴᱮᱱ ᱥᱟᱠᱷᱟ ᱥᱚᱝᱜᱚᱴᱷᱚᱱ ᱠᱟᱱᱟ, ᱡᱟᱦᱟᱸ ᱫᱚ ᱠᱷᱟᱹᱞᱤ ᱤᱱᱰᱤᱡᱤᱱᱟᱥ ᱯᱤᱯᱚᱞ ᱤᱫᱤ ᱠᱟᱛᱮ ᱜᱮ ᱠᱟᱹᱢᱤᱭᱟ᱾ ᱛᱚ ᱚᱱᱠᱟᱱᱟᱜ ᱢᱤᱫᱴᱮᱱ ᱥᱚᱫᱚᱥᱥᱚᱭ ᱛᱟᱦᱮᱸ ᱠᱟᱱᱟ, ᱡᱟᱦᱟᱸ ᱱᱮᱯᱟᱞ ᱨᱮᱱᱮ ᱛᱟᱦᱮᱸ ᱠᱟᱱᱟ, ᱩᱱᱤ ᱦᱚᱸ ᱢᱟᱸᱜᱟᱣ ᱛᱟᱦᱮᱸ ᱠᱟᱱᱟ᱾ ᱛᱚ ᱩᱱᱤ ᱱᱮᱯᱟᱞ ᱨᱮᱱ ᱡᱟᱦᱟᱸᱭ ᱛᱟᱦᱮᱸ ᱠᱟᱱ ᱯᱷᱩᱞᱢᱟᱱ ᱪᱳᱣᱫᱷᱩᱨᱤ, ᱩᱱᱤ ᱱᱚᱰᱮ 2016 ᱨᱮᱱᱟᱜ ᱮ ᱜᱷᱳᱥᱚᱱᱟ ᱠᱮᱫᱟ ᱡᱮ ᱦᱤᱡᱩᱜ ᱠᱟᱱ 2017 ᱠᱷᱚᱱ ᱩᱱᱤ ᱤᱭᱩᱮᱱᱳ ᱚᱨᱛᱷᱟᱛ United Nations Permanent Forum on Indigenous Issue ᱨᱮᱱ ᱵᱷᱟᱭᱤᱥ ᱪᱮᱭᱟᱨᱢᱮᱱ ᱯᱚᱫ ᱮ ᱧᱟᱢ ᱞᱟᱹᱜᱤᱫ᱾ ᱛᱚ ᱩᱱᱤ ᱜᱷᱳᱥᱚᱱᱟ ᱠᱮᱫᱟ ᱡᱮ ᱤᱧ ᱡᱩᱫᱤ ᱵᱷᱟᱭᱤᱥ ᱪᱮᱭᱟᱨᱢᱮᱱ ᱨᱮᱱᱟᱜ ᱠᱟᱨᱡᱚᱠᱚᱨ ᱯᱨᱚᱱᱟᱞᱤ ᱡᱚᱠᱷᱚᱱ 2017 ᱠᱷᱚᱱ ᱛᱮᱭᱟᱨᱚᱜ ᱛᱤᱧᱟ, ᱤᱧ ᱵᱷᱟᱨᱚᱛ ᱵᱚᱨᱥᱚ ᱨᱮᱱ ᱤᱱᱰᱤᱡᱤᱱᱟᱥ ᱯᱤᱯᱩᱞ ᱠᱚ ᱯᱩᱨᱟᱹ ᱟᱥᱣᱟᱥᱚᱱ ᱤᱧ ᱮᱢᱟ ᱠᱚ ᱠᱟᱱᱟ, ᱤᱧᱟᱹᱜ ᱡᱤᱣᱤ ᱡᱟᱱ ᱪᱟᱞᱟᱜᱼᱟ, ᱢᱮᱱᱠᱷᱟᱱ ᱚᱸᱰᱮ ᱟᱯᱮᱭᱟᱜ ᱨᱮᱡᱩᱞᱮᱥᱚᱱ ᱨᱮ ᱚᱱᱟ ᱠᱷᱟᱛᱟ ᱨᱮ ᱧᱩᱛᱩᱢ ᱚᱵᱚᱥᱥᱳᱭ ᱨᱟᱠᱟᱵ ᱦᱚᱪᱚᱭ ᱛᱟᱯᱮ ᱜᱮᱭᱟ ᱡᱮ ᱵᱷᱟᱨᱚᱛ ᱵᱚᱨᱥᱚ ᱨᱮᱦᱚᱸ ᱤᱱᱰᱤᱡᱤᱱᱟᱥ ᱯᱤᱯᱩᱞ ᱢᱮᱱᱟᱜ ᱠᱚᱣᱟ᱾ ᱱᱤᱱ ᱢᱟᱨᱟᱝ ᱨᱤᱠᱟᱹᱭ ᱦᱟᱛᱟᱣ ᱠᱮᱫᱟ ᱠᱚ ᱱᱮᱯᱟᱞ ᱨᱮᱱ ᱦᱚᱲ, ᱵᱷᱟᱨᱚᱛ ᱨᱮᱱ ᱫᱚ ᱯᱷᱩᱞᱢᱟᱱ ᱪᱳᱣᱫᱷᱩᱨᱤ᱾ ᱛᱚ ᱯᱚᱨᱚᱵᱚᱨᱛᱤ 2017 ᱨᱮ ᱡᱚᱠᱷᱚᱱ ᱯᱷᱩᱞᱢᱟᱱ ᱪᱳᱣᱫᱷᱩᱨᱤ ᱚᱱᱟ UNO ᱨᱮᱱᱟᱜ Permanent Forum on Indigenous Issues ᱡᱮ ᱢᱤᱫᱴᱮᱱ ᱥᱟᱠᱷᱟ ᱥᱚᱝᱜᱚᱴᱷᱚᱱ, ᱡᱟᱦᱟᱸ ᱥᱚᱝᱜᱚᱴᱷᱚᱱ ᱠᱷᱟᱹᱞᱤ ᱟᱹᱫᱤᱵᱟᱹᱥᱤ ᱠᱚ ᱤᱫᱤ ᱠᱟᱛᱮ ᱠᱟᱹᱢᱤᱭᱮᱫ ᱠᱟᱱ ᱥᱮ ᱤᱱᱰᱤᱡᱤᱱᱟᱥ ᱠᱚ ᱤᱫᱤ ᱠᱟᱛᱮ ᱠᱟᱹᱢᱤᱭᱮᱫ ᱠᱟᱱ, ᱱᱚᱣᱟ ᱨᱮᱱᱟᱜ ᱡᱚᱠᱷᱚᱱ ᱵᱷᱟᱭᱤᱥ ᱪᱮᱭᱟᱨᱢᱮᱱ ᱮ ᱛᱮᱭᱟᱨ ᱠᱮᱫᱮᱭᱟ ᱮᱵᱚᱝ 2017 ᱨᱮᱱᱟᱜ ᱡᱮ ᱮᱱᱩᱣᱟᱞ ᱚᱸᱰᱮ ᱵᱟᱨᱥᱤᱠ ᱥᱚᱵᱷᱟ ᱦᱩᱭ ᱞᱮᱱᱟ, ᱚᱱᱟ ᱵᱟᱨᱥᱤᱠ ᱥᱚᱵᱷᱟ ᱨᱮ ᱩᱱᱤ ᱫᱚᱞᱤᱞ ᱫᱚᱥᱛᱟᱵᱮᱡ ᱥᱟᱞᱟᱜ ᱛᱮ 2016 ᱨᱮ ᱡᱮ ᱱᱚᱰᱮ ᱩᱱᱤ ᱯᱷᱩᱞᱢᱟᱱ ᱪᱳᱣᱫᱷᱩᱨᱤ ᱦᱮᱡ ᱞᱮᱱ, ᱱᱚᱰᱮ ᱟᱭᱢᱟ ᱫᱤᱱ ᱛᱟᱦᱮᱸ ᱠᱟᱛᱮ ᱵᱷᱟᱨᱚᱛ ᱵᱚᱨᱥᱚ ᱨᱮᱱᱟᱜ ᱠᱚᱱᱟ ᱠᱚᱱᱟ ᱠᱷᱚᱡ ᱥᱟᱨᱵᱷᱮ ᱥᱚᱢᱤᱠᱠᱷᱟ ᱦᱟᱛᱟᱣ ᱠᱟᱛᱮ ᱫᱚᱞᱤᱞ ᱫᱚᱥᱛᱟᱵᱮᱡ ᱰᱟᱴᱟᱭ ᱛᱮᱭᱟᱨ ᱴᱷᱤᱠ ᱠᱟᱜ ᱛᱟᱦᱮᱱᱟ 2016 ᱨᱮᱜᱮ᱾ ᱛᱚ 2017 ᱨᱮ ᱚᱱᱟ ᱠᱚ ᱮᱵᱷᱤᱰᱮᱱᱥ ᱚᱸᱰᱮ ᱨᱟᱥᱴᱨᱚ ᱱᱟᱭᱚᱠ ᱠᱚ ᱥᱟᱢᱟᱝ ᱨᱮ ᱩᱯᱚᱥᱛᱷᱟᱯᱚᱱ ᱠᱮᱫᱟ᱾ ᱛᱟᱨᱯᱚᱨᱮ 2017 ᱨᱮ ᱱᱤᱱ ᱢᱟᱨᱟᱝ ᱡᱮ ᱵᱤᱥᱢᱚᱭᱠᱚᱨ ᱨᱚᱠᱚᱢ ᱞᱚᱡᱡᱟᱡᱚᱱᱚᱠ ᱯᱚᱨᱤᱥᱛᱷᱤᱛᱤ ᱵᱷᱟᱨᱚᱛ ᱤᱫᱤ ᱠᱟᱛᱮ ᱵᱤᱥᱥᱚ ᱨᱮᱱ ᱦᱚᱲ ᱠᱚ ᱠᱚᱢᱮᱱᱴ ᱞᱮᱫ, ᱟᱵᱚ ᱫᱚ ᱛᱷᱚᱲᱤ ᱵᱚᱱ ᱵᱟᱲᱟᱭᱟ ᱡᱮ ᱵᱷᱟᱨᱚᱛ ᱵᱚᱨᱥᱚ ᱨᱮᱱ ᱫᱤᱥᱚᱢ ᱪᱟᱪᱞᱟᱣ ᱠᱚ, ᱨᱟᱥᱴᱨᱚ ᱱᱟᱭᱚᱠ ᱠᱚ ᱱᱤᱱᱟᱹᱜ ᱜᱷᱤᱱᱚᱱᱟ ᱠᱚ ᱠᱟᱹᱢᱤ ᱫᱟᱲᱮᱭᱟᱜᱼᱟ, ᱡᱟᱦᱟᱸ ᱜᱷᱤᱱᱚᱱᱟ ᱠᱟᱹᱢᱤ ᱨᱮᱱᱟᱜ ᱫᱚ ᱢᱚᱪᱟᱛᱮ ᱵᱟᱝ ᱞᱟᱹᱭ ᱥᱚᱫᱚᱨᱚᱜᱼᱟ, ᱤᱱᱟᱹᱜ ᱵᱟᱹᱲᱤᱡ ᱠᱚ ᱠᱟᱹᱢᱤ ᱫᱟᱲᱮᱭᱟᱜᱼᱟ᱾ ᱡᱟᱦᱟᱸ ᱫᱚ ᱡᱤᱱᱫᱟᱹ ᱡᱤᱣᱮᱫ ᱦᱚᱲ ᱛᱟᱦᱮᱸ ᱛᱩᱞᱩᱡ, ᱱᱤᱱᱟᱹᱜ ᱜᱟᱱ ᱥᱚᱝᱠᱷᱟ ᱢᱮᱱᱟᱜ ᱛᱟᱦᱮᱱ ᱛᱩᱞᱩᱡ ᱩᱱᱠᱩ ᱠᱚ ᱱᱟᱭ ᱠᱮᱫ ᱠᱚᱣᱟ᱾ ᱛᱚ ᱱᱤᱱ ᱢᱟᱨᱟᱝ ᱵᱷᱨᱚᱥᱴᱟᱪᱟᱨᱤ ᱠᱟᱹᱢᱤ ᱫᱚ ᱮᱠᱢᱟᱛᱨᱚ ᱵᱷᱟᱨᱚᱛ ᱵᱚᱨᱥᱚ ᱨᱮᱱ ᱨᱟᱥᱴᱨᱚ ᱱᱟᱭᱚᱠ ᱜᱮᱠᱚ ᱠᱚᱨᱟᱣ ᱫᱟᱲᱮᱭᱟᱜᱼᱟ᱾ 2017 ᱨᱮ ᱚᱱᱟ ᱠᱚ ᱠᱚᱢᱮᱱᱴ ᱠᱮᱫᱟ ᱫᱤᱥᱚᱢ ᱨᱮᱱ ᱨᱟᱥᱴᱨᱚ ᱱᱟᱭᱚᱠ ᱠᱚ, UNO ᱨᱮᱱ ᱞᱟᱥᱮᱨ ᱦᱟᱛᱟᱝ ᱠᱚ᱾ ᱛᱚ 2017 ᱡᱚᱠᱷᱚᱱ ᱟᱵᱚᱣᱟᱜ ᱧᱩᱛᱩᱢ ᱪᱟᱞᱟᱣᱱᱟ, ᱦᱚᱲ ᱫᱚᱭ ᱜᱚᱡ ᱠᱟᱱ ᱛᱟᱦᱮᱱᱟ᱾ ᱟᱵᱚᱣᱟᱜ ᱧᱩᱛᱩᱢ ᱡᱚᱠᱷᱚᱱ ᱪᱟᱞᱟᱣᱱᱟ, ᱦᱚᱲ ᱫᱚᱭ ᱜᱚᱡ ᱟᱠᱟᱱ ᱛᱟᱦᱮᱱᱟ᱾ ᱪᱮᱫ ᱞᱮᱠᱟᱱ ᱜᱚᱡ ᱨᱮᱱᱟᱜ ᱠᱟᱛᱷᱟᱧ ᱢᱮᱱᱫᱟ? ᱛᱚ UNO, United Nations of Organizations, ᱥᱮ ᱡᱟᱦᱟᱸ ᱨᱟᱥᱴᱨᱚ ᱥᱚᱝᱜᱷᱚ ᱵᱚᱱ ᱢᱮᱛᱟᱜ ᱠᱟᱱ, ᱱᱚᱣᱟ ᱨᱟᱥᱴᱨᱚ ᱥᱚᱝᱜᱷᱚ 1994 ᱥᱟᱞ ᱨᱮ ᱡᱚᱠᱷᱚᱱ ᱩᱱᱠᱩ ᱤᱱᱰᱤᱡᱤᱱᱟᱥ ᱯᱤᱯᱚᱞ ᱠᱚ ᱩᱛᱱᱟᱹᱣ ᱨᱟᱠᱟᱵ ᱨᱮᱱᱟᱜ ᱡᱮ ᱯᱞᱟᱱ ᱯᱚᱨᱤᱠᱚᱞᱯᱚᱱᱟᱭ ᱦᱟᱛᱟᱣ ᱞᱮᱫᱟ, ᱯᱨᱚᱛᱷᱚᱢ 10 ᱵᱚᱪᱷᱚᱨ ᱞᱟᱹᱜᱤᱫ ᱦᱟᱛᱟᱣ ᱞᱮᱫᱟ, ᱡᱮ 2004 ᱥᱟᱞ ᱫᱷᱟᱹᱵᱤᱡ ᱛᱮ ᱫᱷᱟᱹᱨᱛᱤ ᱡᱟᱠᱟᱛ ᱨᱮ ᱱᱤᱭᱟᱹ 10 ᱵᱚᱪᱷᱚᱨ ᱨᱮᱱᱟᱜ ᱴᱟᱨᱢ ᱥᱚᱢᱚᱭ ᱥᱤᱢᱟ ᱨᱮ ᱡᱟ ᱢᱮᱱᱟᱜ ᱠᱚ ᱱᱚᱣᱟ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱤᱫᱤ ᱠᱟᱛᱮ ᱥᱟᱢᱟᱝ ᱨᱮᱱᱟᱜ ᱥᱟᱹᱨᱤ ᱨᱮ ᱟᱹᱜᱩ ᱠᱚ ᱦᱩᱭᱩᱜᱼᱟ᱾ ᱛᱚ ᱱᱚᱝᱠᱟ ᱠᱟᱛᱮ 2004 ᱥᱟᱞ ᱨᱮ ᱡᱚᱠᱷᱚᱱ ᱟᱨᱦᱚᱸ ᱥᱟᱨᱵᱷᱮ ᱥᱚᱢᱤᱠᱠᱷᱟ ᱠᱚ ᱫᱩᱲᱩᱵ ᱮᱱᱟ, ᱤᱱ ᱥᱚᱢᱚᱭ ᱢᱟ ᱟᱵᱚᱣᱟᱜ ᱧᱩᱛᱩᱢ ᱜᱮ ᱵᱟᱝ ᱯᱳᱸᱣᱪᱷᱟᱣ ᱠᱟᱱᱟ, ᱧᱟᱢᱟᱢ ᱵᱮᱱᱤᱯᱷᱤᱴ ᱚᱠᱟᱨᱮ? ᱧᱩᱛᱩᱢ ᱜᱮᱛᱚ ᱵᱟᱝ ᱯᱳᱸᱣᱪᱷᱟᱣ ᱠᱟᱱ ᱛᱟᱦᱮᱱᱟ, ᱟᱵᱚ ᱢᱟ 17 ᱨᱮ ᱤᱱᱠᱞᱩᱰ ᱠᱟᱱ ᱛᱟᱵᱚᱱᱟ᱾ ᱛᱚ ᱯᱩᱱᱚᱨᱟᱭ 2000 ᱨᱮ ᱡᱚᱠᱷᱚᱱ ᱟᱨᱦᱚᱸ ᱥᱚᱢᱤᱠᱠᱷᱟ ᱠᱚ ᱫᱩᱲᱩᱵ ᱮᱱᱟ ᱡᱮ ᱛᱤᱱᱟᱹᱜ ᱜᱟᱱ ᱠᱚ ᱞᱟᱦᱟᱱᱛᱤᱭᱮᱱᱟ, ᱛᱤᱱᱟᱹᱜ ᱜᱟᱱ ᱫᱚ ᱵᱟᱹᱠᱤ ᱢᱮᱱᱟᱜ ᱠᱚᱣᱟ, ᱚᱱᱠᱟ ᱠᱟᱛᱮ ᱠᱚ ᱧᱮᱞ ᱠᱮᱫᱟ ᱟᱨᱦᱚᱸ ᱰᱷᱮᱨ ᱚᱝᱥᱚ ᱜᱮ ᱵᱟᱹᱠᱤ ᱢᱮᱱᱟᱜ ᱠᱚᱣᱟ, ᱢᱩᱞ ᱥᱨᱳᱛ ᱥᱮ ᱵᱟᱝ ᱵᱚᱱ ᱟᱹᱜᱩ ᱫᱟᱲᱮ ᱟᱠᱟᱫ ᱠᱚᱣᱟ᱾ ᱛᱟᱦᱚᱞᱮ ᱯᱩᱱᱚᱨᱟᱭ ᱟᱨᱦᱚᱸ 2004 ᱥᱟᱞ ᱨᱮᱠᱚ ᱜᱷᱳᱥᱚᱱᱟ ᱠᱮᱫᱟ ᱟᱨᱦᱚᱸ 10 ᱵᱚᱪᱷᱚᱨ ᱱᱚᱣᱟ ᱨᱮᱱᱟᱜ ᱴᱟᱨᱢ ᱥᱮ ᱥᱚᱢᱚᱭ ᱥᱤᱢᱟ ᱵᱟᱲᱦᱟᱣ ᱛᱟᱦᱮᱸᱭᱮᱱᱟ᱾ ᱛᱟᱦᱚᱞᱮ 2004 ᱠᱷᱚᱱ ᱟᱨ 10 ᱵᱚᱪᱷᱚᱨ ᱵᱚᱱ ᱵᱟᱲᱦᱟᱣ ᱞᱮᱠᱷᱟᱱ 2014᱾ ᱛᱚ 2014 ᱫᱷᱟᱹᱵᱤᱡ ᱟᱨᱦᱚᱸ ᱴᱟᱨᱢ 10 ᱵᱚᱪᱷᱚᱨ ᱠᱚ ᱮᱢ ᱠᱮᱫᱟ, ᱡᱮ ᱱᱤᱭᱟᱹ 10 ᱵᱚᱪᱷᱚᱨ ᱥᱚᱢᱚᱭ ᱥᱤᱢᱟ ᱨᱮ ᱟᱨᱦᱚᱸ ᱜᱞᱳᱵᱟᱞ ᱵᱮᱱᱤᱯᱷᱤᱴ ᱮᱢ ᱠᱟᱛᱮ ᱩᱱᱠᱩ ᱦᱚᱲ ᱵᱚᱱ ᱥᱟᱢᱟᱝ ᱥᱟᱹᱨᱤ ᱨᱮᱵᱚᱱ ᱟᱹᱜᱩ ᱠᱚᱣᱟ᱾ ᱯᱚᱨᱚᱵᱚᱨᱛᱤ 10 ᱵᱚᱪᱷᱚᱨ ᱨᱮᱦᱚᱸ ᱟᱵᱚᱣᱟᱜ ᱧᱩᱛᱩᱢ ᱵᱟᱝ ᱥᱮᱱ ᱠᱟᱱᱟ, ᱠᱟᱨᱚᱱ 14 ᱥᱟᱞ ᱨᱮ ᱯᱚᱨᱚᱵᱚᱨᱛᱤ 10 ᱵᱚᱪᱷᱚᱨ ᱨᱮᱱᱟᱜ ᱥᱚᱢᱚᱭ ᱥᱤᱢᱟ ᱟᱵᱚᱣᱟᱜ ᱪᱟᱞᱟᱣ ᱠᱟᱱᱟ, ᱚᱱᱟ ᱠᱷᱚᱱ ᱦᱚᱸ 3 ᱵᱚᱪᱷᱚᱨ ᱯᱚᱨ ᱯᱟᱹᱥᱩᱲ ᱮᱱᱟ ᱵᱚᱱ᱾ ᱟᱨ ᱚᱱᱟ ᱠᱷᱚᱱ ᱵᱚᱱ ᱯᱟᱹᱥᱩᱲᱚᱜ ᱞᱟᱹᱜᱤᱫ ᱛᱮᱜᱮ ᱱᱚᱣᱟ ᱫᱤᱥᱚᱢ ᱨᱮᱱ ᱠᱚᱝᱜᱨᱮᱥ, BJP, CPM, TMC UN ᱨᱮ ᱥᱮᱱ ᱠᱟᱛᱮ ᱠᱚ ᱞᱟᱹᱭ ᱞᱮᱫᱟ ᱡᱮ ᱵᱷᱟᱨᱚᱛ ᱨᱮ ᱤᱱᱰᱤᱡᱤᱱᱟᱥ ᱯᱤᱯᱩᱞ ᱦᱮᱱᱟᱜ ᱠᱚᱣᱟ᱾ ᱟᱨ ᱟᱵᱚᱨᱮᱱ ᱦᱚᱲ ᱜᱩᱫᱩᱲ ᱜᱩᱫᱩᱲ ᱩᱱᱠᱩ ᱪᱮᱛᱟᱱ ᱨᱮ ᱩᱱᱠᱩ ᱠᱚ ᱯᱟᱸᱡᱟ ᱵᱟᱲᱟᱭᱮᱫ ᱠᱚᱣᱟ᱾ ᱞᱟᱡᱟᱜ ᱨᱮᱱᱟᱜ ᱦᱚᱸ ᱥᱤᱢᱟᱹ ᱛᱟᱦᱮᱱ ᱫᱚᱨᱠᱟᱨ᱾ ᱞᱟᱡᱟᱜ ᱨᱮᱱᱟᱜ ᱦᱚᱸ ᱥᱤᱢᱟᱹ ᱛᱟᱦᱮᱱ ᱫᱚᱨᱠᱟᱨ᱾ ᱚᱠᱚᱭ ᱦᱚᱲ ᱥᱟᱞᱟᱜ ᱟᱢᱮ ᱪᱟᱵᱟ ᱢᱮᱭᱟ, ᱠᱚᱞᱥᱟ ᱞᱩᱥᱩ ᱯᱩᱸᱰᱩ ᱢᱮᱭᱟ, ᱩᱱᱠᱩ ᱦᱚᱲ ᱜᱮ ᱟᱵᱚ ᱵᱚᱱ ᱜᱩᱭᱩᱨ ᱜᱩᱭᱩᱨ ᱵᱟᱲᱟᱭᱟ᱾ ᱡᱟᱱᱠᱟᱨᱤ ᱨᱮᱱᱟᱜ ᱚᱵᱷᱟᱵᱽ᱾ ᱟᱨ ᱡᱟᱱᱠᱟᱨᱤ ᱪᱤᱠᱟᱛᱮ? ᱚᱲᱟᱜ ᱨᱮ ᱪᱟᱞᱟᱣ ᱠᱟᱛᱮ ᱫᱚ ᱡᱟᱱᱠᱟᱨᱤ ᱡᱚᱱᱚᱢᱚᱜ ᱠᱟᱱᱟ ᱚᱲᱟᱜ ᱨᱮᱫᱚ? ᱛᱚ ᱱᱚᱝᱠᱟᱱᱟᱜ ᱵᱳᱭᱥᱤᱠ ᱵᱮᱯᱟᱨ ᱟᱵᱚᱣᱟᱜ ᱦᱚᱠ ᱟᱹᱭᱫᱟᱹᱨ ᱱᱚᱰᱮ ᱵᱚᱱ ᱡᱟᱣᱨᱟ ᱠᱟᱱᱟ, ᱪᱮᱫ ᱦᱚᱸ ᱧᱟᱢ ᱞᱟᱹᱜᱤᱫ ᱫᱚ ᱵᱟᱝ, ᱵᱚᱨᱚᱝ ᱟᱜᱟᱢᱤ ᱫᱤᱱ ᱨᱮ ᱱᱚᱝᱠᱟᱱ ᱡᱤᱱᱤᱥ ᱵᱚᱱ ᱧᱟᱢ ᱞᱟᱹᱜᱤᱫ, ᱡᱟᱦᱟᱸ ᱡᱤᱱᱤᱥ ᱧᱟᱢ ᱠᱟᱛᱮ ᱟᱵᱚ ᱨᱟᱡᱽ ᱨᱟᱯᱟᱡᱽ ᱵᱚᱱ ᱛᱮᱭᱟᱨᱟ, ᱱᱚᱣᱟ ᱫᱮᱥ ᱵᱚᱱ ᱪᱟᱞᱟᱜᱼᱟ᱾ ᱚᱠᱚᱭ ᱠᱚ ᱢᱮᱱᱟ ᱪᱮᱫ ᱧᱟᱢᱟᱭ? ᱟᱫᱚ ᱛᱤᱱᱟᱹᱜ ᱜᱟᱱ ᱱᱟᱞᱟᱭᱤᱠ ᱦᱩᱭ ᱞᱮᱱᱠᱷᱟᱱ ᱟᱵᱚ ᱚᱱᱟ ᱵᱚᱱ ᱜᱩᱱᱟᱹᱱᱟ᱾ ᱚᱱᱟᱛᱮ ᱚᱱᱮᱠ ᱥᱚᱢᱚᱭ ᱤᱧ ᱢᱮᱱ ᱜᱮᱭᱟ ᱡᱮ ᱜᱩᱱᱟᱹᱱᱚᱜ ᱨᱮᱱᱟᱜ ᱦᱚᱸ ᱢᱤᱫᱴᱮᱱ ᱥᱤᱢᱟᱹ ᱛᱟᱦᱮᱱᱟ᱾ ᱛᱚ ᱟᱹᱰᱤ ᱛᱮ ᱟᱹᱰᱤ ᱵᱚᱠᱟ ᱦᱩᱭ ᱞᱮᱱ ᱠᱷᱟᱡ ᱟᱢ ᱚᱱᱠᱟᱢ ᱜᱩᱱᱟᱹᱱ ᱫᱟᱲᱮᱭᱟᱜᱼᱟ ᱡᱮ ᱪᱮᱫ ᱦᱚᱸ ᱵᱟᱝ ᱧᱟᱢᱚᱜᱼᱟ᱾ ᱚᱱᱟ ᱪᱮᱫ ᱦᱚᱸ ᱵᱟᱝ ᱧᱟᱢᱚᱜ ᱞᱟᱹᱜᱤᱫ ᱦᱚᱸ ᱢᱤᱫᱴᱮᱱ ᱞᱮᱵᱮᱞ ᱢᱮᱱᱟᱜᱼᱟ᱾ ᱪᱮᱫ ᱞᱮᱵᱮᱞ? ᱟᱹᱰᱤ ᱛᱮ ᱟᱹᱰᱤ ᱵᱚᱠᱟ ᱦᱩᱭᱩᱜ ᱦᱩᱭᱩᱜᱼᱟ, ᱛᱚᱵᱮ ᱮᱱᱮ ᱟᱢ ᱚᱱᱟ ᱠᱟᱛᱷᱟᱢ ᱢᱮᱱ ᱫᱟᱲᱮᱭᱟᱜᱼᱟ ᱡᱮ ᱪᱮᱫ ᱦᱚᱸ ᱵᱟᱝ ᱧᱟᱢᱚᱜᱼᱟ᱾ ᱵᱩᱡᱷᱟᱹᱣ ᱧᱟᱢᱮᱫ ᱠᱟᱱ ᱜᱮᱭᱟ ᱯᱮ ᱛᱚ ᱚᱱᱟ ᱠᱟᱛᱷᱟ? ᱚᱸᱰᱮ ᱪᱟᱞᱟᱣ ᱠᱟᱛᱮ ᱪᱮᱫ ᱧᱟᱢᱚᱜᱼᱟ? ᱛᱚ ᱱᱚᱣᱟ ᱠᱟᱛᱷᱟ ᱢᱮᱱ ᱞᱟᱹᱜᱤᱫ ᱦᱚᱸ ᱟᱹᱰᱤ ᱛᱮ ᱟᱹᱰᱤ ᱵᱚᱠᱟ ᱵᱮᱱᱟᱜ ᱞᱟᱜᱟᱜᱼᱟ, ᱛᱚᱵᱮ ᱮᱱᱮ ᱱᱚᱣᱟ ᱠᱟᱛᱷᱟ ᱢᱮᱱ᱾ ᱛᱟᱦᱞᱮ ᱟᱵᱚᱣᱟᱜ ᱞᱮᱭᱟᱨ ᱮᱢ ᱜᱩᱱᱟᱹᱱ ᱫᱟᱲᱮᱭᱟᱜ ᱠᱟᱱᱟ, ᱚᱠᱟ ᱞᱮᱠᱟ ᱞᱮᱭᱟᱨ ᱨᱮ ᱟᱵᱚ ᱵᱷᱟᱨᱚᱛ ᱵᱚᱨᱥᱚ ᱨᱮᱱ ᱤᱱᱰᱤᱡᱤᱱᱟᱥ ᱯᱤᱯᱩᱞ ᱠᱚᱣᱟᱜ ᱜᱩᱱᱟᱹᱱ ᱪᱤᱱᱛᱟᱹ ᱨᱮᱱᱟᱜ ᱞᱮᱭᱟᱨ ᱚᱠᱟ ᱞᱮᱵᱮᱞ ᱨᱮ ᱦᱮᱱᱟᱜ ᱛᱟᱵᱚᱱᱟ? ᱟᱵᱚ ᱜᱩᱱᱟᱹᱱ ᱵᱟᱵᱚᱱ ᱫᱟᱲᱮᱭᱟᱜ ᱠᱟᱱᱟ ᱟᱵᱚᱣᱟᱜ ᱪᱤᱱᱛᱟᱹ ᱨᱮᱱᱟᱜ ᱞᱮᱭᱟᱨ ᱚᱠᱟ ᱞᱮᱵᱮᱞ ᱨᱮ ᱢᱮᱱᱟᱜ ᱛᱟᱵᱚᱱᱟ᱾ ᱛᱚ ᱡᱟᱦᱟᱸᱴᱟᱜ ᱟᱨ ᱪᱚᱨᱪᱟ ᱟᱞᱳᱪᱚᱱᱟ ᱪᱟᱞᱟᱜ ᱠᱟᱱ ᱛᱟᱦᱮᱱᱟ, ᱛᱚ ᱱᱚᱣᱟ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱧᱟᱢ ᱠᱟᱛᱮ ᱜᱮ ᱵᱷᱟᱨᱚᱛ ᱵᱚᱨᱥᱚ ᱪᱷᱟᱲᱟ ᱮᱴᱟᱜ ᱮᱴᱟᱜ ᱫᱤᱥᱚᱢ ᱨᱮᱱ ᱤᱱᱰᱤᱡᱤᱱᱟᱥ ᱯᱤᱯᱩᱞ ᱛᱤᱦᱤᱧ ᱩᱰᱟᱹᱱ ᱜᱟᱹᱰᱤ ᱛᱮᱠᱚ ᱩᱰᱟᱹᱣ ᱵᱟᱲᱟᱭ ᱠᱟᱱᱟ᱾ ᱩᱱᱠᱩᱣᱟᱜ ᱟᱨᱛᱷᱤᱠ, ᱥᱟᱢᱟᱡᱤᱠ, ᱠᱨᱤᱥᱴᱤ, ᱠᱟᱞᱪᱟᱨ, ᱠᱚᱞᱟ, ᱥᱚᱵᱷᱭᱚᱛᱟ, ᱥᱚᱝᱥᱠᱨᱤᱛᱤ ᱪᱮᱛᱟᱱ ᱥᱛᱚᱨ ᱨᱮ ᱢᱮᱱᱟᱜᱼᱟ᱾ ᱪᱤᱠᱟᱛᱮ? ᱠᱟᱨᱚᱱ ᱚᱱᱟ ᱫᱤᱥᱚᱢ ᱨᱮᱱ ᱥᱚᱨᱠᱟᱨ ᱢᱟ ᱡᱟ ᱥᱩᱡᱳᱜᱽ ᱥᱩᱵᱤᱫᱷᱟ ᱮᱢᱟ ᱠᱚ ᱠᱟᱱ, ᱵᱤᱥᱥᱚᱵᱮᱯᱤ ᱠᱷᱚᱱ ᱦᱚᱸ ᱚᱠᱟᱴᱟᱜ ᱥᱩᱡᱳᱜᱽ ᱥᱩᱵᱤᱫᱷᱟ ᱩᱱᱠᱩ ᱠᱚ ᱟᱨᱦᱚᱸ ᱩᱛᱱᱟᱹᱣ ᱨᱟᱠᱟᱵ ᱠᱚ ᱨᱮᱱᱟᱜ, ᱚᱱᱟ ᱠᱚ ᱥᱩᱡᱳᱜᱽ ᱥᱩᱵᱤᱫᱷᱟ ᱠᱚ ᱧᱟᱢ ᱞᱮᱫ ᱛᱮᱜᱮ ᱮᱴᱟᱜ ᱮᱴᱟᱜ ᱫᱤᱥᱚᱢ ᱨᱮᱱ ᱤᱱᱰᱤᱡᱤᱱᱟᱥ ᱯᱤᱯᱩᱞ ᱠᱚᱫᱚ ᱛᱮᱦᱮᱧ ᱞᱟᱯᱷᱟᱝ ᱥᱴᱮᱡ ᱨᱮ ᱦᱮᱱᱟᱜ ᱠᱚᱣᱟ᱾ ᱟᱨ ᱵᱷᱟᱨᱚᱛ ᱵᱚᱨᱥᱚ ᱨᱮᱱ ᱤᱱᱰᱤᱡᱤᱱᱟᱥ ᱯᱤᱯᱩᱞᱟᱜ ᱥᱳᱪ ᱫᱚ ᱪᱮᱫ ᱞᱮᱠᱟ? ᱪᱮᱫ ᱧᱟᱢᱚᱜᱼᱟ? ᱚᱱᱟ ᱪᱮᱫ ᱧᱟᱢᱚᱜ ᱞᱟᱹᱜᱤᱫ ᱦᱚᱸ ᱟᱹᱰᱤ ᱛᱮ ᱟᱹᱰᱤ ᱵᱚᱠᱟ ᱦᱩᱭᱩᱜ ᱞᱟᱜᱟᱜᱼᱟ, ᱛᱚᱵᱮ ᱮᱱᱟᱝ ᱚᱱᱟ ᱠᱟᱛᱷᱟᱢ ᱢᱮᱱ ᱫᱟᱲᱮᱭᱟᱜᱼᱟ᱾ ᱛᱟᱦᱞᱮ ᱟᱵᱚᱣᱟᱜ ᱞᱮᱭᱟᱨ ᱚᱠᱟᱨᱮ? ᱩᱱᱠᱩᱣᱟᱜ ᱞᱮᱭᱟᱨ ᱚᱠᱟᱨᱮ? ᱱᱚᱣᱟ ᱯᱚᱨᱤᱥᱛᱷᱤᱛᱤ ᱚᱠᱚᱭ ᱛᱮᱭᱟᱨ ᱠᱮᱫᱟ? ᱱᱚᱣᱟ ᱫᱤᱥᱚᱢ ᱨᱮᱱ ᱨᱟᱥᱴᱨᱚ ᱱᱟᱭᱚᱠ ᱠᱚ ᱟᱵᱚ ᱚᱱᱟ ᱥᱳᱪ ᱨᱮᱱᱟᱜ ᱯᱚᱨᱤᱥᱛᱷᱤᱛᱤ ᱠᱚ ᱱᱤᱨᱢᱟᱱ ᱠᱮᱫᱟ᱾ ᱜᱩᱱᱟᱹᱱ ᱫᱟᱲᱮᱭᱟᱜ ᱠᱟᱱᱟ? ᱟᱵᱚ ᱪᱮᱛᱟᱱ ᱨᱮ ᱪᱮᱫ ᱠᱷᱮᱞ ᱛᱟᱢᱟᱥᱟ ᱪᱟᱞᱟᱜ ᱠᱟᱱᱟ ᱵᱚᱱ ᱜᱩᱱᱟᱹᱱ ᱫᱟᱲᱮᱭᱟᱜ ᱠᱟᱱᱟ? ᱟᱨ ᱟᱵᱚ ᱵᱚᱱ ᱢᱮᱱᱫᱟ, ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱᱟ, ᱡᱤᱣᱤ ᱱᱟᱞᱟ ᱨᱮ ᱫᱟᱜ ᱵᱚᱱ᱾ ᱦᱟᱸᱰᱮ ᱥᱟᱞᱟᱜ ᱟᱢ ᱥᱚᱢᱟᱯᱛᱚ ᱨᱮᱱᱟᱜ ᱠᱟᱨᱡᱚᱠᱨᱚᱢ ᱪᱟᱞᱟᱜ ᱠᱟᱱᱟ, ᱟᱢ ᱪᱟᱵᱟ ᱢᱮ ᱨᱮᱱᱟᱜ ᱠᱟᱨᱡᱚᱠᱨᱚᱢ ᱪᱟᱞᱟᱜ ᱠᱟᱱᱟ, ᱟᱢ ᱱᱚᱰᱮ ᱩᱱᱠᱩᱣᱟᱜ ᱠᱟᱨᱡᱚᱠᱨᱚᱢ ᱨᱮᱵᱚᱱ ᱫᱚᱱ ᱫᱟ, ᱮᱱᱮᱡ ᱫᱟᱵᱚᱱ᱾ ᱞᱟᱡᱟᱣ ᱨᱮᱱᱟᱜ ᱫᱚᱨᱠᱟᱨ᱾ ᱟᱵᱚ ᱵᱷᱟᱨᱚᱛ ᱵᱚᱨᱥᱚ ᱨᱮᱱ ᱡᱮ ᱤᱱᱰᱤᱡᱤᱱᱟᱥ ᱯᱤᱯᱩᱞ ᱦᱮᱱᱟᱜ ᱠᱚᱣᱟ, ᱩᱱᱠᱩ ᱞᱟᱡᱟᱣ ᱨᱮᱱᱟᱜ ᱫᱚᱨᱠᱟᱨ᱾ ᱪᱟᱞᱟᱣᱮᱱ ᱠᱤᱪᱷᱩ ᱫᱤᱱ ᱞᱟᱦᱟ ᱨᱮ ᱥᱳᱥᱟᱞ ᱢᱤᱰᱤᱭᱟ ᱨᱮᱧ ᱧᱮᱞ ᱠᱮᱫᱟ, ᱯᱚᱥᱪᱤᱢ ᱵᱚᱝᱜᱚ ᱨᱮᱱ ᱢᱩᱠᱠᱷᱚᱢᱚᱱᱛᱨᱤ ᱚᱨᱛᱷᱟᱛ ᱢᱚᱢᱚᱛᱟ ᱵᱮᱱᱟᱨᱡᱤ ᱱᱚᱣᱟ ᱯᱚᱥᱪᱤᱢ ᱵᱟᱝᱞᱟ ᱨᱮ ᱞᱟᱜᱽᱵᱷᱟᱜᱽ 18 ᱛᱷᱮᱠᱮ 20ᱴᱤ ᱡᱮᱞᱟ ᱨᱮ ᱵᱤᱥᱥᱚ ᱟᱹᱫᱤᱵᱟᱹᱥᱤ ᱫᱤᱵᱚᱥ ᱮ ᱠᱚᱨᱟᱣ ᱮᱫᱟ᱾ ᱟᱨ ᱚᱸᱰᱮ ᱟᱵᱚᱨᱮᱱ ᱜᱚᱜᱚ ᱵᱟᱵᱟ ᱵᱚᱭᱦᱟ ᱢᱤᱥᱤ ᱪᱟᱞᱟᱣ ᱠᱟᱛᱮ ᱠᱚ ᱵᱷᱤᱲ ᱫᱟ᱾ ᱪᱮᱫᱟᱜ ᱠᱚ ᱵᱷᱤᱲ ᱫᱟ? ᱠᱟᱛᱷᱟᱭ ᱚᱸᱰᱮ ᱪᱟᱞᱟᱣ ᱠᱟᱛᱮ ᱵᱤᱵᱷᱤᱱᱱᱚ ᱨᱚᱠᱚᱢ ᱚᱱᱩᱫᱟᱱ ᱯᱨᱚᱠᱚᱞᱯᱚ ᱪᱮᱫ ᱠᱚ ᱦᱟᱹᱵᱤ ᱡᱟᱹᱵᱤ ᱚᱱᱟ ᱠᱚ ᱮᱢ ᱟᱠᱚ ᱠᱟᱱᱟ᱾ ᱠᱟᱥᱴ ᱥᱟᱨᱴᱤᱯᱷᱤᱠᱮᱴ ᱛᱷᱮᱠᱮ ᱥᱩᱨᱩ ᱠᱚᱨᱮ, ᱥᱚᱵᱩᱡ ᱥᱟᱛᱷᱤ ᱨᱮᱱᱟᱜ ᱥᱟᱭᱠᱮᱞ ᱛᱷᱮᱠᱮ ᱥᱩᱨᱩ ᱠᱚᱨᱮ, ᱟᱨᱦᱚᱸ ᱮᱴᱟᱜ ᱮᱴᱟᱜ ᱥᱠᱤᱢ ᱪᱮᱫ ᱠᱚ, ᱯᱷᱟᱞᱱᱟ ᱥᱨᱤ, ᱛᱩᱥᱠᱟᱹ ᱥᱨᱤ, ᱩᱢᱩᱠ ᱥᱨᱤ, ᱫᱩᱢᱩᱠ ᱥᱨᱤ ᱛᱮᱭᱟᱨ ᱠᱟᱜ, ᱚᱱᱟ ᱠᱚᱨᱮᱱᱟᱜ ᱥᱩᱡᱳᱜᱽ ᱥᱩᱵᱤᱫᱷᱟᱭ ᱮᱢᱟ ᱠᱚ ᱠᱟᱱᱟ᱾ ᱛᱚ ᱱᱚᱣᱟ ᱞᱚᱵᱽ ᱛᱮ ᱟᱵᱚᱨᱮᱱ ᱦᱚᱲ ᱦᱚᱸᱠᱚ ᱪᱟᱞᱟᱜ ᱠᱟᱱᱟ᱾ ᱵᱤᱥᱥᱚ ᱟᱹᱫᱤᱵᱟᱹᱥᱤ ᱫᱤᱵᱚᱥ ᱮ ᱠᱚᱨᱟᱣ ᱮᱫᱟ᱾ ᱚᱠᱚᱭ ᱵᱤᱥᱥᱚ ᱟᱹᱫᱤᱵᱟᱹᱥᱤ ᱫᱤᱵᱚᱥ ᱦᱟᱸᱰᱮ ᱠᱷᱚᱵᱚᱨ ᱵᱟᱠᱚ ᱮᱢ ᱞᱮᱫ, ᱩᱱᱠᱩ ᱟᱵᱚᱣᱟᱜ ᱵᱤᱥᱥᱚ ᱟᱹᱫᱤᱵᱟᱹᱥᱤ ᱫᱤᱵᱚᱥ ᱮ ᱠᱚᱨᱟᱣ ᱮᱫᱟ᱾ তো আমি আজকের এই মঞ্চ থেকে বলতে চাই, আজ 9 August International Day for the World Indigenous People। Mamata ব্যানার্জিকে আমি তথা পশ্চিমবঙ্গের মুখ্যমন্ত্রীকে বলতে চাই, আপনি ব্রাহ্মণদের সভা, ব্রাহ্মণ দিবস পালন করুন, আদিবাসী দিবস পালন করার আপনার কোনো হক অধিকার নেই। আপনি ব্রাহ্মণদের ব্রাহ্মণ দিবস পালন করুন, তাতে আমার কোনো অবজেকশন নেই, কিন্তু আদিবাসী দিবস পালন করার আপনার কোনো নৈতিক অধিকার নেই। কেন নেই? কারণ যে সময় ভারতের প্রতিনিধি ইউএনএতে গিয়ে রিপোর্ট দেয়, খবর দেয় যে ভারতে ইন্ডিজিনাস পিপল নেই, ওই সময় আপনি কংগ্রেসের মধ্যে বড় পদাধিকারী ছিলেন, কেন আপনি আওয়াজ তুলতে পারলেন না? আপনি যদি আদিবাসীদের জন্য এতই দরদ দেখান, তখন আপনি আদিবাসীদের জন্য আপনার একটুকু আপনার হৃদয় কাঁপলো না, আপনার হৃদয় ব্যথা পেল না? তো আপনার মতো মুখ্যমন্ত্রী আমার প্রয়োজন নেই। আপনি একজন নালায়েক। কেন নালায়েক বলছি? কারণ দেশের যে ডাইরেক্টিভ প্রিন্সিপাল ছাড়াও, দেশের যে কনস্টিটিউশন, এছাড়াও ইন্টারন্যাশনাল যে কনস্টিটিউশন এবং ট্রিটিস যেগুলো মান্য করে চলতে হয়, সেগুলোকে ওবে করার মতো আপনাদের লিডার নেই, এই জন্য আপনারা নালায়েক আছেন। আপনি সহ ভারতের যা রাষ্ট্রনায়ক, ব্রাহ্মণ্যবাদী রাষ্ট্রনায়ক, যারা আজকের তারিখ পর্যন্ত এই ভারতবর্ষকে শোষণ শাসন, পরিচালনা নয়, আজকের তারিখ পর্যন্ত যারা শোষণ শাসন করলো এবং তার ভিতরে সবচেয়ে বেশি ইন্ডিজিনাস পিপলদেরকে আপনারা পিষিয়ে মেরেছেন, আপনাদের কোনো লিডার নেই, আপনাদের কোনো লিডার নেই। এবং আমি আজকের এই মঞ্চ থেকে বলতে পারি যারা স্বাধীনতার 74 বছর ধরে এই দেশকে শোষণ শাসন করলো, তারা এই দেশের চালক নয়, তারা এই দেশের রাক্ষস। তারা এই দেশের পরিচালক নয়, তারা রাষ্ট্রনেতা নয়, তারা এই দেশের রাক্ষস। उसको जो करना है कर ले, हमारे ऊपर उसको जो करने का है वो कर ले, हम सब देख लेंगे। ᱩᱱᱤᱭᱟᱜ ᱪᱮᱫ ᱪᱤᱠᱟᱹ ᱨᱮᱱᱟᱜ ᱦᱮᱱᱟᱜᱼᱟ, ᱚᱱᱟ ᱪᱤᱠᱟᱹᱭᱟ, ᱤᱧ ᱧᱮᱞᱟ᱾ ᱛᱚ ᱤᱱᱴᱟᱨᱱᱮᱥᱱᱟᱞ ᱨᱮᱡᱩᱞᱮᱥᱚᱱ ᱨᱮᱱᱟᱜ ᱫᱚᱞᱤᱞ ᱫᱚᱥᱛᱟᱵᱮᱡ ᱦᱮᱱᱟᱜᱼᱟ᱾ ᱮᱢᱱᱤ ᱫᱚ ᱦᱟᱣᱟ ᱛᱮᱫᱚ ᱱᱚᱣᱟ ᱠᱟᱛᱷᱟ ᱫᱚ ᱵᱟᱹᱧ ᱨᱚᱲ ᱮᱫᱟ᱾ ᱡᱩᱫᱤ ᱵᱷᱟᱨᱚᱛ ᱵᱚᱨᱥᱚ ᱨᱮᱱ ᱯᱨᱚᱫᱷᱟᱱ ᱢᱚᱱᱛᱨᱤ, ᱢᱩᱠᱠᱷᱚ ᱢᱚᱱᱛᱨᱤ ᱱᱚᱣᱟ ᱛᱤᱦᱤᱧᱟᱜ ᱪᱮᱛᱟᱱ ᱨᱮ ᱵᱤᱵᱟᱫ ᱠᱚ ᱞᱟᱜᱟᱣᱟ, ᱠᱳᱨᱴ ᱨᱮᱠᱚ ᱪᱟᱞᱟᱜᱼᱟ, ᱩᱱᱠᱩᱣᱟᱜ ᱱᱟᱹᱛᱷᱩ ᱪᱮᱛᱟᱱ ᱨᱮ ᱚᱱᱟ ᱤᱭᱩᱮᱱ ᱨᱮᱱᱟᱜ ᱰᱤᱠᱞᱟᱨᱮᱥᱚᱱ ᱪᱟᱯᱟᱜ᱾ ᱩᱱᱠᱩᱣᱟᱜ ᱱᱟᱹᱛᱷᱩ ᱪᱮᱛᱟᱱ ᱨᱮ ᱚᱱᱟ ᱤᱭᱩᱮᱱ ᱨᱮᱱᱟᱜ ᱰᱤᱠᱞᱟᱨᱮᱥᱚᱱ ᱨᱮᱡᱩᱞᱮᱥᱚᱱ ᱪᱟᱯᱟᱜ᱾ ᱛᱚ ᱠᱟᱛᱷᱟ ᱦᱩᱭᱩᱜ ᱠᱟᱱᱟ, ᱟᱵᱚᱣᱟᱜ ᱦᱚᱠ ᱮᱵᱚᱝ ᱟᱹᱭᱫᱟᱹᱨ ᱪᱷᱤᱱᱜᱟᱹᱣ ᱟᱹᱜᱩᱭ ᱞᱟᱹᱜᱤᱫ ᱦᱚᱸ ᱡᱩᱱᱩᱢ ᱫᱚᱨᱠᱟᱨ᱾ ᱱᱚᱝᱠᱟᱱᱟᱜ ᱢᱤᱫᱴᱮᱱ ᱢᱮᱱᱴᱟᱞ ᱥᱟᱦᱚᱥ ᱫᱚᱨᱠᱟᱨ, ᱢᱟᱱᱚᱥᱤᱠ ᱥᱚᱠᱛᱤ ᱫᱟᱲᱮ ᱦᱚᱸ ᱫᱚᱨᱠᱟᱨ, ᱜᱮᱭᱟᱱ ᱵᱩᱫᱽᱫᱷᱤ ᱱᱚᱛᱷᱤ ᱦᱚᱸ ᱫᱚᱨᱠᱟᱨ, ᱫᱚᱞᱤᱞ ᱫᱚᱥᱛᱟᱵᱮᱡ ᱦᱚᱸ ᱫᱚᱨᱠᱟᱨ᱾ ᱛᱚ ᱡᱟᱦᱟᱸᱭ ᱥᱟᱞᱟᱜ 74 ᱵᱚᱪᱷᱚᱨ ᱫᱷᱚᱨᱮ ᱟᱵᱚ ᱵᱟᱠᱚ ᱵᱮᱸᱜᱮᱫ ᱟᱵᱚᱱᱟ, ᱮᱴᱟᱜ ᱫᱤᱥᱚᱢ ᱠᱷᱚᱱ ᱦᱚᱸ ᱡᱟᱛᱮ ᱜᱚᱲᱚ ᱜᱚᱯᱚᱲᱚ ᱵᱟᱝ ᱵᱚᱱ ᱧᱟᱢ, ᱚᱱᱟ ᱵᱟᱠᱷᱨᱟ ᱛᱮ ᱠᱷᱚᱵᱚᱨ ᱦᱚᱸ ᱵᱟᱠᱚ ᱮᱢ ᱞᱮᱫᱟ, ᱮᱵᱚᱝ ᱚᱱᱟ ᱨᱮᱱᱟᱜ ᱪᱚᱨᱪᱟ ᱟᱞᱳᱪᱚᱱᱟ ᱡᱟᱛᱮ ᱵᱷᱟᱨᱚᱛ ᱵᱚᱨᱥᱚ ᱨᱮ ᱵᱟᱝ ᱦᱩᱭᱩᱜ, ᱚᱱᱟ ᱠᱟᱨᱚᱱ ᱛᱮ ᱢᱟᱨᱥᱟᱞ ᱞᱚ ᱞᱮᱠᱟᱱ ᱟᱭᱤᱱ ᱦᱚᱸ ᱥᱮ ᱫᱮᱥᱚᱫᱨᱳᱦᱤ ᱞᱮᱠᱟᱱ ᱟᱭᱤᱱ ᱦᱚᱸᱠᱚ ᱛᱮᱭᱟᱨ ᱠᱮᱫᱟ᱾ ᱥᱟᱞᱟᱢ ᱜᱩᱱᱟᱹᱱ ᱫᱟᱲᱮᱭᱟᱜ ᱠᱟᱱᱟ ᱛᱤᱱ ᱢᱟᱨᱟᱝ ᱵᱚᱫᱢᱟᱥ ᱟᱨ ᱱᱟᱞᱟᱭᱮᱠ ᱦᱚᱲ ᱠᱟᱱᱟ ᱠᱚ, ᱛᱤᱱ ᱢᱟᱨᱟᱝ ᱵᱚᱫᱢᱟᱥ ᱮᱵᱚᱝ ᱱᱟᱞᱟᱭᱮᱠ ᱦᱚᱲ ᱠᱟᱱᱟ ᱠᱚ᱾ ᱤᱭᱩᱮᱱ ᱨᱮᱱᱟᱜ ᱰᱤᱠᱞᱟᱨᱮᱥᱚᱱ ᱮ ᱢᱮᱱᱫᱟ, ᱵᱷᱟᱨᱚᱛ ᱵᱚᱨᱥᱚ ᱨᱮᱱᱟᱜ ᱠᱚᱱᱥᱴᱤᱴᱤᱭᱩᱥᱚᱱ ᱨᱮ 5 ᱮᱵᱚᱝ 6 ᱥᱤᱰᱩᱞ ᱨᱮᱱᱟᱜ ᱡᱮ ᱯᱨᱚᱵᱚᱫᱷᱟᱱ ᱢᱮᱱᱟᱜᱼᱟ, ᱚᱱᱟ ᱥᱟᱶᱛᱮ ᱤᱭᱩᱮᱱᱳ ᱡᱮ 1994 ᱥᱟᱞ ᱨᱮ 46 ᱨᱚᱠᱚᱢ ᱨᱮᱱᱟᱜ ᱡᱮ ᱦᱚᱠ ᱮᱵᱚᱝ ᱟᱹᱭᱫᱟᱹᱨ, 46ᱴᱤ, 46 ᱯᱨᱚᱠᱟᱨ ᱨᱮᱱᱟᱜ ᱡᱮ ᱦᱚᱠ ᱮᱵᱚᱝ ᱟᱹᱭᱫᱟᱹᱨ ᱮ ᱜᱷᱳᱥᱚᱱᱟ ᱟᱠᱟᱫ, ᱚᱱᱟ ᱨᱮᱱᱟᱜ ᱟᱭᱢᱟ ᱢᱤᱞ ᱢᱮᱱᱟᱜᱼᱟ᱾ ᱤᱭᱩᱮᱱᱳᱭ ᱢᱮᱱᱫᱟ ᱡᱮ ᱵᱤᱥᱥᱚ ᱨᱮᱱ ᱤᱱᱰᱤᱡᱤᱱᱟᱥ ᱯᱤᱯᱩᱞ ᱠᱚ ᱛᱤᱥ ᱨᱮᱦᱚᱸ ᱵᱷᱩᱢᱤᱦᱤᱱ ᱵᱟᱝ ᱠᱚ ᱛᱟᱦᱮᱸ ᱫᱟᱲᱮᱭᱟᱜᱼᱟ᱾ ᱪᱮᱫᱟᱜ? ᱠᱟᱨᱚᱱ ᱵᱷᱩᱢᱤ ᱫᱚ ᱯᱚᱭᱫᱟ ᱠᱟᱫᱟ ᱠᱚ ᱩᱱᱠᱩ᱾ ᱵᱷᱟᱨᱚᱛ ᱵᱚᱨᱥᱚ ᱨᱮ ᱡᱩᱫᱤ ᱡᱟᱹᱥᱛᱤ ᱵᱷᱩᱢᱤᱦᱤᱱ ᱢᱮᱱᱟᱜ ᱠᱚᱣᱟ, ᱛᱟᱦᱞᱮ ᱚᱱᱟ ᱵᱷᱤᱛᱨᱤ ᱤᱱᱰᱤᱡᱤᱱᱟᱥ ᱯᱤᱯᱩᱞ 1 ᱱᱚᱢᱵᱚᱨ ᱨᱮ ᱢᱮᱱᱟᱜ ᱠᱚᱣᱟ᱾ ᱨᱮ ᱡᱩᱫᱤ ᱡᱟᱦᱟᱸᱭ ᱵᱷᱩᱢᱤᱦᱤᱱ ᱢᱮᱱᱟᱜ ᱠᱚᱣᱟ, ᱵᱷᱩᱠᱢᱟᱨᱤ ᱨᱮ ᱢᱮᱱᱟᱜ ᱠᱚᱣᱟ, ᱛᱟᱦᱞᱮ ᱩᱱᱠᱩ ᱤᱱᱰᱤᱡᱤᱱᱟᱥ ᱯᱤᱯᱚᱞ ᱢᱤᱫ ᱱᱚᱢᱵᱚᱨ ᱨᱮ ᱦᱮᱱᱟᱜ ᱠᱚᱣᱟ᱾ ᱪᱮᱫ ᱱᱚᱣᱟ ᱛᱚᱛᱛᱷᱚ ᱫᱚ, ᱨᱤᱯᱳᱨᱴ ᱫᱚ ᱩᱱᱠᱩ ᱴᱷᱮᱱ ᱵᱟᱹᱱᱩᱜᱼᱟ? ᱢᱮᱱᱟᱜᱼᱟ᱾ ᱠᱤᱱᱛᱩ ᱨᱤᱯᱳᱨᱴ ᱛᱟᱦᱮᱸ ᱛᱩᱞᱩᱡ ᱦᱚᱸ ᱱᱚᱣᱟ ᱛᱮᱦᱮᱧ ᱛᱚᱯᱟ ᱠᱟᱛᱮ ᱱᱚᱣᱟ ᱡᱟᱛᱮ ᱱᱚᱣᱟ ᱫᱤᱥᱚᱢ ᱨᱮᱱ ᱦᱚᱲ ᱵᱟᱝ ᱠᱚ ᱪᱚᱨᱪᱟᱭ, ᱚᱱᱟ ᱠᱷᱟᱹᱛᱤᱨ ᱛᱮᱜᱮ ᱟᱵᱚ ᱠᱚᱨᱮᱱ ᱜᱮ ᱰᱚᱠᱴᱚᱨ, ᱩᱠᱤᱞ, ᱢᱟᱥᱴᱟᱨ, ᱤᱧᱡᱤᱱᱤᱭᱟᱨ ᱤᱫᱤ ᱠᱟᱛᱮ 10 ᱛᱟᱹᱨᱤᱠᱷ, ᱯᱨᱚᱛᱮᱠ ᱵᱚᱪᱷᱚᱨ 10ᱤ ᱟᱜᱚᱥᱴ ᱩᱱᱠᱩ ᱢᱟᱫᱽᱫᱷᱚᱢ ᱛᱮᱠᱚ ᱦᱚᱲ ᱠᱚ ᱵᱷᱩᱞᱟᱹᱣᱮᱫ ᱠᱚᱣᱟ, ᱫᱟᱵᱟᱣ ᱫᱚᱦᱚ ᱠᱚ᱾ ᱛᱚ ᱡᱟᱦᱟᱸᱭ ᱟᱵᱚᱨᱮᱱ ᱤᱱᱰᱤᱡᱤᱱᱟᱥ ᱯᱤᱯᱞᱥ ᱠᱚ, ᱵᱩᱫᱽᱫᱷᱤᱡᱤᱵᱤ ᱠᱚ, ᱡᱟᱦᱟᱸᱭ ᱢᱩᱠᱠᱷᱚᱢᱚᱱᱛᱨᱤ, ᱯᱨᱚᱫᱷᱟᱱ ᱢᱚᱱᱛᱨᱤ ᱥᱮ ᱠᱚᱝᱜᱨᱮᱥ, ᱵᱤᱡᱮᱯᱤ, ᱥᱤᱯᱤᱮᱢ, ᱴᱤᱮᱢᱥᱤ ᱵᱤᱵᱷᱤᱱᱱᱚ ᱡᱟᱭᱜᱟ ᱨᱮ ᱥᱚᱵᱷᱟ ᱠᱚ ᱠᱚᱨᱟᱣᱮᱫ ᱠᱟᱱ ᱮᱵᱚᱝ ᱱᱚᱣᱟ ᱨᱮᱱᱟᱜ ᱫᱟᱞᱟᱞᱤ ᱟᱵᱚᱨᱮᱱ ᱤᱱᱰᱤᱡᱤᱱᱟᱥ ᱦᱚᱲ ᱠᱚ ᱠᱚᱨᱟᱣᱮᱫ ᱠᱟᱱ, ᱩᱱᱠᱩ ᱞᱟᱡᱟᱣ ᱨᱮᱱᱟᱜ ᱩᱪᱤᱛ ᱠᱟᱱ ᱛᱟᱠᱚᱣᱟ᱾ ᱩᱱᱠᱩ ᱞᱟᱡᱟᱣ ᱨᱮᱱᱟᱜ ᱩᱪᱤᱛ ᱠᱟᱱ ᱛᱟᱠᱚᱣᱟ᱾ ᱡᱩᱫᱤ ᱩᱱᱠᱩ ᱠᱚ ᱢᱟᱹᱱᱢᱤ ᱠᱟᱱᱟ, ᱛᱟᱦᱞᱮ ᱚᱵᱚᱥᱥᱳᱭ ᱡᱟᱛᱮ ᱠᱚ ᱞᱟᱡᱟᱜ ᱢᱟ᱾ ᱡᱩᱫᱤ ᱩᱱᱠᱩ ᱟᱠᱚ ᱡᱟᱱᱣᱟᱨ ᱢᱮᱱᱛᱮ ᱩᱯᱨᱩᱢ ᱠᱚ ᱪᱷᱟᱹᱴᱭᱟᱹᱨ ᱦᱚᱪᱚ ᱠᱟᱱᱟ, ᱛᱟᱦᱞᱮ ᱟᱠᱚᱣᱟᱜ ᱡᱟ ᱤᱪᱪᱷᱟ ᱚᱱᱟ ᱠᱚ ᱠᱚᱨᱟᱣ ᱢᱟ᱾ ᱡᱩᱫᱤ ᱩᱱᱠᱩ ᱠᱚ ᱢᱟᱹᱱᱢᱤ ᱠᱟᱱᱟ ᱢᱮᱱᱛᱮ ᱵᱤᱵᱮᱠ ᱡᱟᱱᱟᱢ ᱟᱠᱚ ᱠᱟᱱᱟ, ᱛᱟᱦᱞᱮ ᱱᱚᱣᱟ ᱠᱚ ᱞᱟᱡᱟᱜ ᱢᱟ ᱮᱵᱚᱝ ᱱᱚᱝᱠᱟᱱᱟᱜ ᱠᱨᱤᱭᱟ ᱠᱚᱞᱟᱯ ᱠᱷᱚᱱ ᱥᱟᱺᱜᱤᱧ ᱨᱮᱠᱚ ᱛᱟᱦᱮᱱ ᱢᱟ ᱵᱟᱨᱮ᱾ ᱡᱩᱫᱤ ᱢᱟᱹᱱᱢᱤ ᱵᱟᱝ ᱠᱟᱱᱟ ᱠᱚ, ᱱᱚᱝᱠᱟᱱᱟᱜ ᱩᱯᱨᱩᱢ ᱠᱚ ᱮᱢ ᱦᱚᱪᱚᱭᱟ, ᱛᱟᱦᱞᱮ ᱩᱱᱠᱩ ᱟᱠᱚ ᱪᱮᱫ ᱠᱚ ᱠᱚᱨᱟᱣ, ᱠᱚᱨᱟᱣ ᱦᱚᱪᱚᱱᱟ ᱠᱚ᱾ बाद में हम देख लेंगे, क्योंकि हम तो उन लोगों को छोड़ने वाला नहीं। बाद में हम उनसे हिसाब चुका लेंगे। ᱱᱤᱛᱚᱜ ᱩᱱᱠᱩᱣᱟᱜ ᱥᱚᱢᱚᱭ ᱪᱟᱞᱟᱜ ᱠᱟᱱᱟ, ᱯᱚᱨᱤᱥᱛᱷᱤᱛᱤ ᱪᱟᱞᱟᱜ ᱠᱟᱱᱟ, ᱨᱟᱡᱽ ᱦᱮᱱᱟᱜᱼᱟ, ᱩᱱᱠᱩ ᱡᱟ ᱤᱪᱪᱷᱟᱹ ᱠᱚ ᱠᱚᱨᱟᱣ ᱫᱟᱠᱚ, ᱠᱚᱨᱟᱣ ᱫᱟᱠᱚ᱾ ᱟᱜᱟᱢᱤ ᱫᱤᱱ ᱨᱮ ᱟᱵᱚᱣᱟᱜ ᱥᱚᱢᱚᱭ ᱦᱤᱡᱩᱜᱼᱟ, ᱟᱵᱚᱣᱟᱜ ᱯᱚᱨᱤᱥᱛᱷᱤᱛᱤ ᱦᱤᱡᱩᱜᱼᱟ, ᱟᱵᱚᱣᱟᱜ ᱥᱚᱠᱛᱤ ᱦᱤᱡᱩᱜᱼᱟ, ᱤᱱ ᱥᱚᱢᱚᱭ ᱦᱟᱸᱜ ᱟᱵᱚ ᱚᱱᱠᱟ ᱵᱚᱱ ᱠᱚᱨᱟᱣᱟ᱾ ᱠᱟᱨᱚᱱ ᱪᱮᱫ ᱫᱚ ᱩᱱᱠᱩ ᱴᱷᱮᱱ ᱠᱷᱚᱱ ᱜᱮᱵᱚᱱ ᱧᱟᱢ ᱮᱫᱟ᱾ ᱛᱤᱦᱤᱧ ᱩᱱᱠᱩ ᱚᱠᱟ ᱞᱮᱠᱟ ᱵᱮᱵᱚᱥᱛᱷᱟ ᱠᱚ ᱪᱟᱞᱟᱣ ᱮᱫᱟ, ᱟᱵᱚ ᱟᱜᱟᱢᱤ ᱫᱤᱱ ᱨᱮ ᱚᱱᱠᱟᱱ ᱵᱮᱵᱚᱥᱛᱷᱟ ᱵᱚᱱ ᱪᱟᱞᱟᱣᱟ᱾ তো তাই আমি আজকের এই মঞ্চ থেকে বলতে চাই, ভারতের যারা রাষ্ট্রনায়ক তথা বিভিন্ন রাজ্যের শাসকগণ সহ প্রধানমন্ত্রী, গৃহমন্ত্রী থেকে বিভিন্ন পরিচালক মণ্ডলী যারা ভারতের রাষ্ট্রনায়ক হিসেবে পরিচিত, তাদের উদ্দেশ্যে আমি বলতে চাই, देश चलाने की जो स्थिति, देश चलाने की जो प्रक्रिया आप लोगों से हमको सीखने के लिए मिलता है, तो आने वाला कल में हमारा जरूर विश्वास है, हमारा भी राज आएगा, हमारा भी सत्ता आएगा, जरूर आएगा। तो हम लोग वही करेंगे, हम लोग उस दिन वही करने के लिए मजबूर होंगे जो आप लोगों से सीखा है। उस दिन हम लोग वही करने के लिए मजबूर, आप लोग करते हैं, आप लोग ही करते हैं जो आप लोग आज चलाते हैं। ᱠᱟᱹᱴᱤᱡ ᱠᱟᱛᱷᱟ ᱵᱟᱝ ᱠᱟᱱᱟ, ᱠᱟᱹᱴᱤᱡ ᱠᱟᱛᱷᱟ ᱵᱟᱝ ᱠᱟᱱᱟ᱾ ᱚᱠᱚᱭᱮ ᱵᱩᱡᱷᱟᱹᱣ ᱫᱟ, ᱩᱱᱤᱭ ᱵᱩᱡᱷᱟᱹᱣ ᱫᱟ ᱵᱟᱝ? ᱚᱠᱚᱭᱮ ᱵᱩᱡᱷᱟᱹᱣ ᱫᱟ, ᱚᱠᱚᱭ ᱩᱫᱽᱫᱮᱥᱥᱚᱧ ᱢᱮᱱ ᱫᱟ, ᱩᱱᱤᱭ ᱵᱩᱡᱷᱟᱹᱣ ᱫᱟ, ᱩᱱᱤ ᱴᱷᱤᱠ ᱮ ᱵᱩᱡᱷᱟᱹᱣ ᱫᱟ᱾ ᱮᱵᱚᱝ ᱡᱮ ᱛᱮᱦᱮᱧ ᱞᱟᱭᱤᱵᱷ ᱯᱨᱳᱜᱨᱟᱢ ᱪᱟᱞᱟᱜ ᱠᱟᱱ, ᱚᱱᱟ ᱥᱩᱫᱷᱩ ᱟᱵᱚ ᱫᱤᱥᱚᱢ ᱫᱚ ᱵᱟᱝ, ᱤᱱᱴᱟᱨᱱᱮᱥᱱᱟᱞ᱾ ᱱᱚᱰᱮ ᱛᱮᱦᱮᱧ ᱟᱣᱟᱡᱽ ᱠᱟᱱ, ᱚᱱᱟ ᱟᱣᱟᱡᱽ UN ᱪᱟᱞᱟᱜᱼᱟ᱾ ᱱᱚᱰᱮ ᱛᱮᱦᱮᱧ ᱚᱠᱟᱴᱟᱜ ᱟᱣᱟᱡᱽ ᱨᱟᱠᱟᱵ ᱠᱟᱱ, ᱚᱱᱟ UN ᱨᱮ ᱛᱟᱨᱠᱚᱜᱼᱟ᱾ ᱱᱚᱝᱠᱟᱱ ᱟᱣᱟᱡᱽ ᱠᱟᱱᱟ᱾ ᱟᱹᱞᱞᱩ ᱜᱟᱹᱞᱞᱩ ᱱᱟᱹᱛᱛᱩ ᱜᱮᱨᱟ ᱫᱚ ᱵᱟᱝ ᱠᱟᱱᱟ᱾ ᱟᱹᱞᱞᱩ ᱜᱟᱹᱞᱞᱩ ᱱᱟᱹᱛᱛᱩ ᱜᱮᱨᱟ ᱠᱟᱹᱢᱤ ᱫᱚ ᱱᱚᱣᱟ ᱵᱟᱝ ᱠᱟᱱᱟ᱾ ᱛᱚ ᱤᱧ ᱱᱤᱭᱟᱹᱧ ᱢᱮᱱᱟ ᱡᱮ ᱟᱵᱚᱣᱟᱜ ᱦᱚᱠ ᱮᱵᱚᱝ ᱟᱹᱭᱫᱟᱹᱨ ᱞᱟᱹᱜᱤᱫ ᱵᱚᱱ ᱧᱮᱞ ᱠᱮᱫᱟ, ᱟᱵᱚᱨᱮᱱ ᱫᱤᱥᱚᱢ ᱨᱮᱱ ᱥᱚᱨᱠᱟᱨ 74 ᱵᱚᱪᱷᱚᱨ ᱫᱷᱚᱨᱮ ᱜᱚᱲᱚ ᱜᱚᱯᱚᱲᱚ ᱵᱟᱭ ᱮᱢᱟ ᱵᱚᱱᱟ, ᱥᱚᱝᱵᱤᱫᱷᱟᱱ ᱟᱵᱚ ᱯᱷᱮᱵᱟᱨ ᱨᱮ ᱚᱠᱟᱴᱟᱜ ᱦᱮᱱᱟᱜ ᱚᱱᱟ ᱦᱚᱸ ᱵᱟᱭ ᱞᱟᱹᱜᱩ ᱮᱫᱟ, ᱤᱱᱴᱟᱨᱱᱮᱥᱱᱟᱞ ᱠᱷᱚᱱ ᱚᱠᱟᱴᱟᱜ ᱜᱚᱲᱚ ᱜᱚᱯᱚᱲᱚ ᱦᱚᱸ ᱵᱟᱭ ᱧᱟᱢ ᱮᱫᱟ, ᱱᱚᱣᱟ ᱨᱮᱱᱟᱜ ᱰᱟᱦᱟᱨ ᱦᱚᱸᱭ ᱠᱮᱪᱮᱫ ᱜᱤᱰᱤ ᱠᱮᱫᱟ᱾ ᱛᱚ ᱱᱤᱭᱟᱹ ᱯᱚᱨ ᱜᱩᱱᱟᱹᱱᱚᱜ ᱯᱮ, ᱟᱵᱚ ᱴᱷᱮᱱ ᱟᱨ ᱪᱮᱫ ᱢᱮᱱᱟᱜᱼᱟ? ᱵᱟᱪᱟ ᱠᱷᱚᱪᱟ ᱡᱩᱫᱤ ᱡᱟᱦᱟᱱᱟᱜ ᱦᱮᱱᱟᱜ ᱠᱷᱟᱱ ᱪᱮᱫ ᱦᱮᱱᱟᱜᱼᱟ? তো ভারতের যারা সরকার, তারা কি চায়? তারা কি চায় যে ভারতে যাতে পুনরায় বিশৃঙ্খলা সৃষ্টি হোক? তারা কি চায়? তারা কি এটাই চায়? এটা চাওয়ারই সিম্বল বা লক্ষণ এটা দেখাচ্ছে স্বাধীনতার 74 বছর ধরে। যদি তারা চায়, पहले तो हम तैयार नहीं हैं वैसे करने की, क्योंकि वो जायज काम नहीं होता। अगर देश की चलाने वाले जो मंत्रियां हैं, जो मुख्यमंत्री है, प्राइम मिनिस्टर है, चीफ मिनिस्टर है, अगर उन लोग यही चाहते हैं, तो हम लोग मजबूरन वो करने के लिए मजबूर हो जाएंगे। वो अगर चाहते हैं, हमारा तो इच्छा नहीं है कि हम देश में अराजकता की स्थिति पैदा करें, हमारा तो ये इच्छा नहीं है। अगर वो चाहते हैं कि देश में फिर भी विशृंखला का परिस्थिति निर्माण हो, तो हम लोग करने के लिए, इस देश की इंडिजिनस पीपल करने के लिए तैयार हो जाएंगे, क्योंकि इसके अलावा तो कोई जगह ही नहीं छोड़ा है। हम लोग जैसे जिस तरह से सामने जा सके, उसकी कोई जगह ही तो बचा खुचा तक नहीं रखा है। तो अगर यही चाहते हैं वो लोग, तो हम लोग वो काम करने के लिए भी मजबूर हो जाएंगे। इच्छा तो नहीं है, फिर भी करने के लिए, क्योंकि हमारा जीने का संसाधन ही जो होते हैं वो समाप्त ही कर दिया है। जीने का जो संसाधन है हमारे, एज ए ह्यूमन बीइंग हम लोगों को जो जीने का जो साधन है वो ही समाप्त कर दिया। तो इस परिस्थिति में अगर वो लोग चाहते हैं कि देश में फिर भी अराजकता का परिस्थिति निर्माण हो, तो देश के आदिवासी वो परिस्थिति को मुकाबला करने के लिए तैयार है। তো তার জন্য আমি আজকের এই মঞ্চ থেকে বলতে চাই, আপনাদের কাছে অবসর আছে, অর্থাৎ যারা দেশ থেকে 74 বছর ধরে তারিখ থেকে আজকের তারিখ পর্যন্ত শোষণ করে আসছে, আপনাদের কাছে অপরচুনিটি আছে। আমার কথা মান্য করতে হবে সেটা বলছি না।